ᱟᱹᱞᱤᱧ ᱫᱚ ᱨᱟᱹᱥᱠᱟᱹ ᱥᱟᱶᱛᱮ ᱥᱟᱣᱟᱞ ᱞᱤᱧ, ᱱᱚᱣᱟ ᱞᱤᱧ ᱨᱟᱠᱟᱵᱮᱜᱼᱟ᱾ ᱟᱨ ᱫᱤᱥᱚᱢ ᱦᱚᱲ ᱵᱚᱱ ᱵᱤᱪᱟᱹᱨ ᱢᱟ ᱡᱮ ᱡᱷᱟᱲᱠᱷᱚᱸᱰ ᱯᱚᱱᱚᱛ ᱨᱮ ᱨᱟᱡᱽᱡᱚᱯᱟᱞᱮ ᱛᱟᱦᱮᱸ ᱠᱟᱱᱟ ᱟᱵᱚ ᱫᱨᱚᱯᱚᱫᱤ ᱢᱩᱨᱢᱩ, ᱤᱱᱟᱹᱠᱷᱟᱱ ᱱᱚᱣᱟ ᱠᱚᱢᱟ ᱨᱟᱫ ᱠᱟᱜ ᱫᱚᱨᱠᱟᱨ ᱠᱟᱱᱟ᱾ ᱱᱚᱣᱟ ᱥᱩᱯᱨᱤᱢ ᱠᱳᱨᱴ ᱟᱜ ᱟᱫᱮᱥᱟᱜ ᱠᱷᱤᱞᱟᱯ ᱨᱮ ᱦᱩᱭᱩᱜ ᱠᱟᱱᱟ, ᱥᱩᱯᱨᱤᱢ ᱠᱳᱨᱴ ᱟᱜ ᱟᱫᱮᱥᱟᱜ ᱱᱚᱣᱟ ᱵᱷᱟᱭᱳᱞᱮᱥᱚᱱ ᱦᱩᱭᱩᱜ ᱠᱟᱱᱟ᱾ ᱦᱮᱸ, ᱱᱚᱣᱟ ᱯᱟᱨᱞᱟᱢᱮᱱᱴ ᱨᱮᱱᱟᱜ ᱮᱠᱴ ᱠᱟᱱᱟ, ᱞᱮᱱᱰ ᱮᱠᱩᱡᱤᱥᱚᱱ ᱮᱠᱴ, ᱵᱷᱩᱢᱤ ᱚᱫᱷᱤᱜᱨᱚᱦᱚᱱ ᱠᱟᱹᱱᱩᱱ 2013 ᱨᱮ ᱵᱮᱱᱟᱣ ᱟᱠᱟᱱᱟ᱾ ᱛᱚ ᱤᱱᱟᱹ ᱠᱷᱟᱱ ᱨᱟᱡᱽᱡᱚᱯᱟᱞ ᱚᱞ ᱯᱟᱲᱦᱟᱣᱤᱡ ᱠᱟᱱᱟᱭ ᱟᱨ ᱵᱟᱭ ᱯᱨᱚᱴᱮᱠᱴ ᱫᱟᱲᱮᱭᱟᱵᱚᱱᱟᱭ, ᱵᱤᱥᱛᱷᱟᱯᱚᱱ ᱵᱟᱭ ᱫᱟᱲᱮᱭᱟᱵᱚᱱᱟᱭ, ᱟᱹᱫᱤᱵᱟᱹᱥᱤ ᱜᱮ ᱠᱷᱟᱱᱟᱱ ᱨᱮᱱᱟᱜ ᱚᱫᱷᱤᱠᱟᱨ ᱮ ᱮᱢ ᱫᱟᱲᱮᱭᱟᱠᱚᱣᱟ ᱚᱱᱟᱨᱮ? ᱡᱚᱦᱟᱨ ᱜᱮ ᱵᱟᱯᱤ, ᱴᱨᱟᱭᱤᱵᱽ ᱴᱤᱵᱷᱤ ᱨᱮᱭᱟᱜ ᱱᱚᱣᱟ ᱫᱚᱨᱵᱟᱨ ᱨᱮ ᱟᱯᱮ ᱥᱟᱱᱟᱢ ᱠᱚᱜᱮ ᱥᱟᱹᱜᱩᱱ ᱫᱟᱨᱟᱢ᱾ ᱱᱤᱛᱚᱜ ᱫᱤᱥᱚᱢ ᱨᱮ ᱢᱮᱱ ᱜᱟᱱᱚᱜᱼᱟ ᱡᱮ 11 ᱠᱳᱴᱤ ᱠᱷᱚᱱ ᱦᱚᱸ ᱡᱟᱹᱥᱛᱤ ᱟᱹᱫᱤᱵᱟᱹᱥᱤ ᱦᱚᱲ ᱢᱮᱱᱟᱜ ᱠᱟᱜ ᱠᱚᱣᱟ᱾ ᱟᱨ ᱟᱹᱫᱤᱵᱟᱹᱥᱤ ᱦᱚᱲ ᱱᱤᱛᱚᱜ ᱛᱟᱺᱜᱤ ᱨᱮ ᱢᱮᱱᱟᱜ ᱠᱟᱜ ᱠᱚᱣᱟ ᱡᱮ ᱛᱤᱱ ᱠᱚᱛᱮ ᱱᱤᱛᱚᱜ ᱨᱟᱥᱴᱨᱚᱯᱚᱛᱤ ᱦᱩᱫᱟᱹ ᱨᱮ ᱢᱮᱱᱫᱚ ᱫᱨᱚᱯᱚᱫᱤ ᱢᱩᱨᱢᱩ ᱫᱩᱲᱩᱵᱼᱟ᱾ ᱪᱮᱫᱟᱜ ᱥᱮ ᱱᱤᱛᱚᱜ ᱥᱟᱱᱟᱢ ᱦᱚᱲ ᱠᱚᱣᱟᱜ ᱱᱚᱣᱟ ᱟᱥ ᱢᱮᱱᱟᱜ ᱠᱟᱫᱟ ᱡᱮ ᱫᱨᱚᱯᱚᱫᱤ ᱢᱩᱨᱢᱩ ᱫᱟᱨᱟᱭ ᱠᱟᱱ ᱫᱤᱱ ᱨᱮ ᱫᱤᱥᱚᱢ ᱨᱮᱱ ᱨᱟᱥᱴᱨᱚᱯᱚᱛᱤ ᱦᱩᱭ ᱞᱮᱱᱠᱷᱟᱱ ᱩᱱᱠᱩᱣᱟᱜ ᱡᱟᱦᱟᱸ ᱛᱤᱱᱟᱹᱜ ᱜᱮ ᱮᱴᱠᱮᱴᱚᱬᱮ ᱢᱮᱱᱟᱜ ᱟᱠᱟᱫᱟ ᱚᱱᱟ ᱥᱚᱞᱦᱮᱜᱼᱟ᱾ ᱢᱮᱱ ᱜᱟᱱᱚᱜᱼᱟ ᱡᱮ ᱱᱤᱛᱚᱜ ᱫᱤᱥᱚᱢ ᱨᱮ ᱱᱤᱛᱚᱜ ᱡᱩᱫᱤ ᱢᱮᱱ ᱜᱟᱱᱚᱜᱼᱟ ᱡᱮ 28ᱴᱤ ᱯᱚᱱᱚᱛ ᱨᱮ ᱱᱤᱛᱚᱜ 400 ᱠᱷᱚᱱ ᱡᱟᱹᱥᱛᱤ ᱮᱢᱮᱞᱮ ᱢᱮᱱᱟᱜ ᱠᱟᱜ ᱠᱚᱣᱟ, ᱡᱟᱦᱟᱸ ᱫᱚ ᱴᱨᱟᱭᱤᱵᱽ ᱠᱟᱱᱟ ᱠᱚ᱾ ᱟᱨ ᱢᱮᱱ ᱜᱟᱱᱚᱜᱼᱟ ᱡᱮ ᱱᱤᱛᱚᱜ 47ᱴᱤ ᱮᱢᱯᱤ ᱢᱮᱱᱟᱜ ᱠᱟᱜ ᱠᱚᱣᱟ᱾ ᱛᱚ ᱱᱩᱠᱩ ᱡᱟᱦᱟᱸ ᱛᱤᱱᱟᱹᱜ ᱜᱮ ᱢᱮᱱᱟᱜ ᱠᱟᱜ ᱠᱚᱣᱟ ᱮᱢᱮᱞᱮ ᱟᱨ ᱮᱢᱯᱤ, ᱱᱩᱠᱩ ᱴᱷᱮᱱ ᱦᱚᱸ ᱡᱟᱦᱟᱸ ᱞᱮᱠᱟ ᱫᱨᱚᱯᱚᱫᱤ ᱢᱩᱨᱢᱩ ᱟᱡ ᱟᱨᱫᱟᱥ ᱟᱠᱟᱱᱟ ᱡᱮ ᱟᱡ ᱯᱟᱦᱴᱟ ᱨᱮᱜᱮ ᱡᱟᱛᱮ ᱥᱟᱯᱳᱨᱴ ᱠᱚ ᱮᱢᱟᱭ ᱢᱟ ᱟᱨ ᱫᱟᱨᱟᱭ ᱠᱟᱱ ᱫᱤᱱ ᱨᱮ ᱡᱟᱛᱮ ᱱᱚᱣᱟ ᱨᱟᱥᱴᱨᱚᱯᱚᱛᱤ ᱵᱟᱪᱷᱱᱟᱣ ᱡᱟᱦᱟᱸ ᱫᱚ ᱢᱮᱱᱟᱜ ᱟᱠᱟᱫᱟ 18 ᱡᱩᱞᱟᱭ ᱦᱤᱞᱳᱜ, ᱱᱚᱣᱟ ᱨᱮ ᱡᱟᱛᱮ ᱡᱤᱛᱠᱟᱹᱨᱚᱜ ᱢᱟ᱾ ᱪᱮᱫᱟᱜ ᱥᱮ ᱢᱮᱱ ᱜᱟᱱᱚᱜᱼᱟ ᱫᱨᱚᱯᱚᱫᱤ ᱢᱩᱨᱢᱩᱣᱟᱜ ᱡᱟᱦᱟᱸ ᱡᱤᱭᱚᱱ ᱨᱮ ᱢᱮᱱᱟᱜ ᱟᱠᱟᱫᱟ, ᱦᱩᱰᱤᱧ ᱩᱢᱮᱨ ᱠᱷᱚᱱ ᱜᱮ ᱡᱟᱦᱟᱸ ᱞᱮᱠᱟᱱᱟᱜ ᱟᱡ ᱮᱴᱠᱮᱴᱚᱬᱮ ᱥᱟᱦᱟᱣ ᱟᱹᱜᱩ ᱟᱠᱟᱫ ᱟᱨ ᱛᱤᱦᱤᱧ ᱜᱚᱴᱟ ᱫᱤᱥᱚᱢ ᱞᱟᱹᱜᱤᱫ ᱛᱮ, ᱢᱤᱫᱴᱟᱝ ᱜᱚᱴᱟ ᱡᱮᱜᱮᱛ ᱡᱟᱠᱟᱛ ᱞᱟᱹᱜᱤᱫ ᱛᱮ ᱡᱟᱦᱟᱸ ᱞᱮᱠᱟ ᱱᱟᱜᱟᱢ ᱚᱞ ᱞᱟᱹᱜᱤᱫ ᱛᱮ ᱱᱤᱛᱚᱜ ᱥᱟᱯᱲᱟᱣ ᱨᱮ ᱢᱮᱱᱟᱭ ᱠᱟᱫᱮᱭᱟ, ᱚᱱᱟ ᱞᱟᱹᱜᱤᱫ ᱛᱮ ᱱᱤᱛᱚᱜ ᱧᱮᱞ ᱜᱟᱱᱚᱜᱼᱟ ᱡᱮ ᱥᱟᱱᱟᱢ ᱟᱹᱫᱤᱢ ᱦᱚᱲ ᱠᱚᱜᱮ ᱱᱤᱛᱚᱜ ᱱᱚᱣᱟ ᱟᱥ ᱨᱮ ᱢᱮᱱᱟᱜ ᱠᱟᱜ ᱠᱚᱣᱟ ᱡᱮ ᱛᱤᱱ ᱠᱚᱛᱮ ᱨᱟᱥᱴᱨᱚᱯᱚᱛᱤ ᱦᱩᱫᱟᱹ ᱨᱮ ᱟᱡ ᱮ ᱥᱮᱴᱮᱨᱚᱜᱼᱟᱭ ᱟᱨ ᱛᱤᱱ ᱠᱚᱛᱮ ᱚᱱᱟ ᱢᱟᱹᱪᱤ ᱨᱮ ᱟᱡ ᱫᱩᱲᱩᱵᱼᱟᱭ᱾ ᱟᱨ ᱱᱚᱣᱟ ᱠᱚ ᱵᱟᱵᱚᱛ ᱛᱮ ᱥᱟᱢᱮᱞᱟ ᱥᱮᱫ ᱵᱟᱲᱟᱭᱟᱵᱚᱱ, ᱢᱤᱫᱴᱟᱝ ᱨᱮᱛᱮᱫ ᱵᱚᱱ ᱧᱮᱞ ᱞᱮᱜᱮ᱾ ᱫᱟᱨᱟᱭ ᱠᱟᱱᱟ 28 ᱡᱩᱞᱟᱭ ᱦᱩᱭᱩᱜ ᱞᱟᱹᱜᱤᱫ ᱨᱟᱥᱴᱨᱚᱯᱚᱛᱤ ᱵᱟᱪᱷᱱᱟᱣ᱾ ᱟᱨ ᱱᱚᱣᱟ ᱨᱟᱥᱴᱨᱚᱯᱚᱛᱤ ᱵᱟᱪᱷᱱᱟᱣ ᱞᱟᱹᱜᱤᱫ ᱛᱮ ᱮᱱᱰᱤᱮ ᱯᱟᱨᱴᱤ ᱯᱟᱦᱴᱟ ᱠᱷᱚᱱᱟᱜ ᱛᱤᱸᱜᱩ ᱟᱠᱟᱫᱮᱭᱟ ᱠᱚ ᱠᱮᱱᱰᱤᱰᱮᱴ ᱞᱮᱠᱟᱛᱮ ᱫᱨᱚᱯᱚᱫᱤ ᱢᱩᱨᱢᱩ᱾ ᱟᱨ ᱚᱯᱳᱡᱤᱥᱚᱱ ᱯᱟᱨᱴᱤ ᱯᱟᱦᱴᱟ ᱠᱷᱚᱱᱟᱜ ᱛᱤᱸᱜᱩ ᱟᱠᱟᱫᱮᱭᱟ ᱠᱚ ᱭᱚᱥᱣᱚᱱᱛ ᱥᱤᱱᱦᱟ᱾ NDA ᱯᱟᱦᱴᱟ ᱠᱷᱚᱱᱟᱜ ᱫᱨᱚᱯᱚᱫᱤ ᱢᱩᱨᱢᱩᱣᱟᱜ ᱧᱩᱛᱩᱢ ᱩᱪᱷᱟᱹᱱᱮᱱ ᱛᱟᱭᱚᱢ ᱜᱚᱴᱟ ᱫᱤᱥᱚᱢ ᱨᱮᱜᱮ ᱱᱤᱛᱚᱜ ᱪᱟᱨᱪᱟ ᱪᱟᱞᱟᱜ ᱠᱟᱱᱟ ᱡᱮ ᱫᱨᱚᱯᱚᱫᱤ ᱢᱩᱨᱢᱩ ᱦᱩᱭᱩᱜᱼᱟᱭ ᱨᱟᱥᱴᱨᱚᱯᱚᱛᱤ᱾ ᱫᱨᱚᱯᱚᱫᱤ ᱢᱩᱨᱢᱩ ᱜᱚᱲᱚ ᱨᱮ ᱱᱤᱛᱚᱜ ᱢᱮᱱᱟᱜ ᱟᱠᱟᱫ ᱠᱚᱣᱟ ᱳᱰᱤᱥᱟ ᱯᱚᱱᱚᱛ ᱨᱤᱱᱤᱡ ᱵᱤᱡᱩ ᱡᱚᱱᱛᱟ ᱫᱚᱞ, ᱩᱛᱛᱚᱨ ᱯᱨᱚᱫᱮᱥ ᱠᱷᱚᱱᱟᱜ ᱢᱟᱭᱟᱵᱚᱛᱤ, ᱟᱱᱫᱷᱨᱚ ᱯᱨᱚᱫᱮᱥ ᱠᱷᱚᱱᱟᱜ ᱨᱩᱞᱤᱝ ᱯᱟᱨᱴᱤ YSRCP, ᱥᱟᱶᱛᱮ ᱱᱤᱛ ᱛᱮ ᱛᱟᱺᱜᱤ ᱨᱮ ᱢᱮᱱᱟᱭ ᱟᱠᱟᱫᱮᱭᱟ ᱡᱷᱟᱲᱠᱷᱚᱸᱰ ᱯᱚᱱᱚᱛ ᱨᱤᱱᱤᱡ JMM ᱯᱟᱨᱴᱤᱭᱟᱜ ᱥᱟᱯᱳᱨᱴ᱾ ᱱᱚᱣᱟ ᱵᱟᱪᱷᱱᱟᱣ ᱞᱟᱹᱜᱤᱫ ᱛᱮ NDA party ᱯᱟᱦᱴᱟ ᱠᱷᱚᱱᱟᱜ ᱛᱤᱸᱜᱩ ᱟᱠᱟᱱᱟ ᱫᱨᱚᱯᱚᱫᱤ ᱢᱩᱨᱢᱩ᱾ ᱫᱨᱚᱯᱚᱫᱤ ᱢᱩᱨᱢᱩ ᱫᱤᱞᱞᱤ ᱠᱷᱚᱱᱟᱜ ᱠᱚᱝᱜᱨᱮᱥ ᱨᱤᱱᱤᱡ ᱢᱩᱠᱷᱤᱭᱟᱹ ᱥᱳᱱᱤᱭᱟ ᱜᱟᱱᱫᱷᱤ, ᱣᱮᱥᱴ ᱵᱮᱝᱜᱚᱞ ᱯᱚᱱᱚᱛ ᱨᱤᱱᱤᱡ ᱥᱤᱨᱟᱹ ᱢᱚᱱᱛᱨᱤ ᱢᱚᱢᱚᱛᱟ ᱵᱮᱱᱟᱨᱡᱤ ᱥᱟᱶᱛᱮ ᱟᱨᱦᱚᱸ ᱮᱢᱟᱱ ᱯᱟᱨᱴᱤ ᱨᱮᱱ ᱟᱹᱜᱩᱣᱟᱹᱱ ᱠᱚ ᱥᱟᱞᱟᱜ ᱯᱷᱳᱱ ᱛᱮ ᱨᱚᱯᱚᱲ ᱟᱠᱟᱱᱟᱭ᱾ ᱟᱨ ᱱᱚᱣᱟ ᱨᱚᱯᱚᱲ ᱨᱮᱭᱟᱜ ᱚᱡᱮ ᱫᱚ ᱱᱚᱣᱟ ᱦᱩᱭᱩᱜ ᱠᱟᱱᱟ ᱡᱮ ᱱᱚᱣᱟ ᱡᱟᱦᱟᱸ ᱨᱟᱥᱴᱨᱚᱯᱚᱛᱤ ᱵᱟᱪᱷᱱᱟᱣ ᱞᱟᱹᱜᱤᱫ ᱛᱮ ᱟᱡ ᱡᱟᱦᱟᱸ ᱛᱤᱸᱜᱩ ᱟᱠᱟᱱᱟ, ᱚᱱᱟ ᱞᱟᱹᱜᱤᱫ ᱛᱮ ᱥᱟᱯᱳᱨᱴ ᱮ ᱧᱟᱢ ᱢᱟᱭ᱾ ᱫᱟᱨᱟᱭ ᱠᱟᱱ ᱫᱤᱱ ᱨᱮ ᱟᱹᱫᱤᱵᱟᱹᱥᱤ ᱛᱤᱨᱞᱟᱹ ᱫᱤᱥᱚᱢ ᱨᱤᱱᱤᱡ ᱨᱟᱥᱴᱨᱚᱯᱚᱛᱤ ᱛᱮᱭᱟᱨᱚᱜ ᱠᱟᱱᱟᱭ᱾ ᱱᱚᱣᱟ ᱢᱟ ᱟᱹᱫᱤᱵᱟᱹᱥᱤ ᱥᱟᱱᱛᱟᱲ ᱜᱟᱛᱟᱠ ᱨᱮᱱ ᱦᱚᱲ ᱠᱚ ᱞᱟᱹᱜᱤᱫ ᱛᱮ ᱱᱟᱜᱟᱢ ᱚᱞ ᱞᱟᱹᱜᱤᱫ ᱛᱮ ᱥᱟᱯᱲᱟᱣ ᱨᱮ ᱢᱮᱱᱟᱭ ᱠᱟᱫᱮᱭᱟ᱾ ᱢᱮᱱ ᱜᱟᱱᱚᱜᱼᱟ ᱡᱮ ᱪᱮᱫᱟᱜ JMM party ᱵᱟᱭ ᱜᱚᱲᱚ ᱮᱢᱟᱭ ᱠᱟᱱᱟ, ᱱᱚᱣᱟ ᱨᱮᱭᱟᱜ ᱦᱚᱸ ᱚᱡᱮ ᱥᱟᱢᱮᱞᱟᱭ ᱥᱮᱫ ᱵᱚᱱ ᱵᱟᱲᱟᱭᱟ᱾ ᱱᱤᱛ ᱫᱤᱥᱚᱢ ᱨᱮᱱ ᱨᱟᱥᱴᱨᱚᱯᱚᱛᱤ ᱞᱮᱠᱟᱛᱮ ᱫᱨᱚᱯᱚᱫᱤ ᱢᱩᱨᱢᱩᱣᱟᱜ ᱧᱩᱛᱩᱢ ᱥᱟᱢᱟᱝ ᱨᱮ ᱦᱤᱡᱩᱜ ᱠᱟᱱᱟ ᱟᱨ ᱪᱚᱨᱪᱟ ᱦᱚᱸ ᱢᱮᱱᱟᱜ ᱟᱠᱟᱫᱟ᱾ ᱱᱚᱣᱟ ᱢᱩᱫᱽᱨᱮ ᱟᱹᱰᱤ ᱜᱟᱱ ᱟᱹᱫᱤᱢ ᱦᱚᱲ ᱠᱚᱣᱟᱜ ᱢᱚᱱᱮ ᱨᱮ ᱟᱸᱥ ᱦᱤᱡᱩᱜ ᱠᱟᱱᱟ ᱡᱮ ᱡᱟᱦᱟᱸ ᱯᱟᱨᱞᱟᱢᱮᱱᱴ ᱟᱹᱰᱤ ᱥᱮᱨᱢᱟ ᱠᱷᱚᱱᱟᱜ ᱟᱠᱚ ᱟᱠᱚᱣᱟᱜ ᱫᱟᱹᱵᱤ ᱤᱫᱤ ᱠᱟᱛᱮ ᱥᱚᱨᱠᱟᱨ ᱴᱷᱮᱱ ᱟᱨ ᱵᱟᱝ ᱯᱚᱱᱚᱛ ᱥᱚᱨᱠᱟᱨ ᱴᱷᱮᱱ ᱟᱠᱚ ᱥᱚᱫᱚᱨ ᱟᱠᱟᱫᱟ ᱠᱚ, ᱢᱮᱱᱠᱷᱟᱱ ᱚᱱᱟ ᱠᱚ ᱨᱮᱭᱟᱜ ᱡᱟᱦᱟᱸ ᱞᱮᱠᱟᱱᱟᱜ ᱚᱡᱮ ᱵᱟᱝ ᱩᱰᱩᱠ ᱠᱟᱱᱟ᱾ ᱟᱨ ᱚᱱᱟ ᱠᱚ ᱫᱟᱹᱵᱤ ᱠᱚ ᱱᱤᱛᱚᱜ ᱯᱟᱞᱮ ᱠᱷᱟᱱ ᱟᱵᱚᱨᱮᱱ ᱨᱟᱥᱴᱨᱚᱯᱚᱛᱤ ᱟᱸᱡᱚᱢᱟᱭ ᱟᱨ ᱚᱱᱟ ᱠᱚ ᱪᱮᱛᱟᱱ ᱨᱮ ᱮᱠᱥᱮᱱ ᱮ ᱦᱟᱛᱟᱣᱟᱭ᱾ ᱱᱚᱣᱟ ᱠᱚ ᱟᱸᱥ ᱤᱫᱤ ᱠᱟᱛᱮ ᱜᱮ ᱱᱤᱛᱚᱜ ᱫᱤᱥᱚᱢ ᱨᱮᱱ ᱟᱹᱰᱤ ᱜᱟᱱ ᱟᱹᱫᱤᱵᱟᱹᱥᱤ ᱦᱚᱲ ᱠᱚ ᱟᱸᱥ ᱨᱮ ᱢᱮᱱᱟᱜ ᱟᱠᱟᱫ ᱠᱚᱣᱟ ᱡᱮ ᱫᱤᱥᱚᱢ ᱨᱮᱱ ᱨᱟᱥᱴᱨᱚᱯᱚᱛᱤ ᱞᱮᱠᱟᱛᱮ ᱡᱟᱛᱮ ᱫᱨᱚᱯᱚᱫᱤ ᱢᱩᱨᱢᱩ ᱜᱮ ᱵᱮᱱᱟᱜ ᱢᱟᱭ᱾ ᱡᱚᱦᱟᱨ᱾ ᱤᱧ ᱜᱮ ᱥᱩᱨᱡᱚ ᱥᱤᱝ ᱵᱮᱥᱨᱟ, ᱡᱷᱟᱲᱠᱷᱚᱸᱰ ᱯᱚᱱᱚᱛ ᱠᱷᱚᱱᱤᱧ ᱱᱮᱦᱚᱨ ᱮᱫᱟ᱾ ᱟᱵᱚ ᱥᱟᱱᱟᱢ ᱫᱤᱥᱚᱢ ᱦᱚᱲ ᱵᱚᱱ ᱵᱟᱲᱟᱭᱟ, ᱵᱷᱟᱨᱚᱛ ᱫᱤᱥᱚᱢ ᱨᱮᱭᱟᱜ ᱡᱟᱦᱟᱸ ᱥᱚᱝᱵᱤᱫᱷᱟᱱ ᱨᱮᱭᱟᱜ ᱡᱚᱛᱚ ᱠᱷᱚᱱ ᱢᱟᱨᱟᱝ ᱯᱚᱫ, ᱨᱟᱥᱴᱨᱚᱯᱚᱛᱤ ᱯᱚᱫ ᱨᱮᱭᱟᱜ ᱵᱟᱪᱷᱱᱟᱣ ᱫᱟᱨᱟ ᱠᱟᱱᱟ᱾ ᱱᱚᱣᱟ ᱵᱟᱪᱷᱱᱟᱣ ᱨᱮ ᱛᱤᱸᱜᱩ ᱟᱠᱟᱱᱟ ᱠᱤᱱ ᱢᱟᱹᱱᱤᱡ ᱫᱨᱳᱯᱚᱫᱤ ᱢᱩᱨᱢᱩ, ᱡᱟᱦᱟᱸᱭ ᱫᱚ ᱡᱷᱟᱲᱠᱷᱚᱸᱰ ᱯᱚᱱᱚᱛ ᱨᱤᱱ ᱨᱟᱡᱽᱡᱚᱯᱟᱞ, ᱜᱚᱵᱷᱚᱨᱱᱚᱨ ᱮ ᱛᱟᱦᱮᱸ ᱞᱮᱱᱟ, ᱟᱨ ᱱᱤᱛᱚᱝ ᱫᱚ ᱨᱟᱥᱴᱨᱚᱯᱚᱛᱤ ᱞᱟᱹᱜᱤᱫ ᱩᱱᱤ ᱵᱟᱪᱷᱱᱟᱣ ᱞᱟᱹᱜᱤᱫ ᱩᱱᱤᱭᱟᱜ ᱧᱩᱛᱩᱢ ᱯᱨᱚᱥᱛᱟᱵ ᱟᱠᱟᱱᱟ᱾ ᱤᱧᱟᱹᱜ ᱱᱮᱦᱚᱨ ᱫᱚ ᱱᱚᱣᱟ ᱜᱮ ᱡᱮ ᱟᱵᱚ ᱥᱟᱱᱟᱢ ᱠᱚ ᱵᱷᱟᱨᱚᱛ ᱫᱤᱥᱚᱢ ᱨᱮ 20 ᱠᱨᱳᱲ ᱟᱵᱚ ᱢᱟᱹᱱᱢᱤ ᱦᱚᱲ ᱦᱚᱯᱚᱱ ᱢᱮᱱᱟᱜ ᱟᱠᱟᱫ ᱵᱚᱱᱟ ᱟᱹᱫᱤᱢ ᱠᱚ, ᱟᱨ ᱚᱱᱟ ᱢᱩᱫᱽᱨᱮ ᱥᱟᱱᱛᱟᱲ, ᱞᱟᱲᱠᱟ, ᱢᱟᱦᱞᱮ, ᱢᱩᱰᱟᱹ, ᱜᱳᱸᱰ, ᱵᱷᱤᱞ, ᱜᱟᱨᱳ, ᱠᱷᱟᱥᱤ, ᱢᱤᱱᱟ, ᱱᱟᱱᱟᱱ ᱯᱨᱚᱠᱟᱨ ᱱᱚᱣᱟ ᱡᱟᱹᱛᱤ ᱥᱚᱢᱩᱫᱟᱭ 781, 781, ᱚᱱᱟ ᱠᱚ ᱛᱟᱞᱟᱨᱮ ᱟᱵᱚᱣᱟᱜ ᱞᱳᱠᱥᱚᱵᱷᱟ ᱠᱷᱚᱱ ᱨᱤᱡᱟᱨᱵᱷ ᱥᱤᱴ ᱠᱷᱚᱱ ᱠᱚ ᱫᱟᱲᱮᱜ ᱠᱟᱱᱟ ᱵᱤᱵᱷᱤᱱᱱᱚ ᱨᱟᱡᱽᱱᱤᱛᱤᱠ ᱯᱟᱨᱴᱤ ᱠᱷᱚᱡᱟᱜ᱾ ᱩᱱᱠᱩ ᱫᱚᱠᱚ ᱦᱩᱭᱩᱜ ᱠᱟᱱᱟ ᱮᱢᱯᱤ, 47 ᱮᱢᱯᱤ ᱢᱮᱱᱟᱜ ᱠᱚᱣᱟ, ᱴᱨᱟᱭᱵᱮᱞ ᱮᱢᱯᱤ, ᱟᱨ 28ᱴᱤ ᱨᱟᱡᱽᱡᱚ ᱨᱮ ᱨᱤᱡᱟᱨᱵᱷ ᱥᱤᱴ ᱠᱷᱚᱱ ᱠᱚ ᱫᱟᱲᱮ ᱦᱮᱡ ᱟᱠᱟᱱᱟ ᱠᱚ ᱢᱳᱨ ᱫᱮᱱ 400, 400 ᱠᱷᱚᱡᱟᱜ ᱡᱟᱹᱥᱛᱤ᱾ ᱩᱱᱠᱩ ᱥᱟᱱᱟᱢ ᱴᱷᱮᱱᱤᱧ ᱱᱮᱦᱚᱨ ᱵᱤᱱᱛᱤᱭᱮᱫᱟ ᱡᱮ ᱟᱵᱚ ᱫᱟᱣ ᱵᱚ ᱧᱟᱢ ᱟᱠᱟᱫᱟ ᱵᱷᱟᱨᱚᱛ ᱫᱤᱥᱚᱢ ᱨᱮᱭᱟᱜ ᱯᱷᱩᱨᱜᱟᱹᱞ ᱠᱷᱚᱡᱟᱜ 75 ᱥᱟᱞ ᱛᱟᱭᱚᱢ, ᱟᱨ ᱥᱟᱱᱛᱟᱲ ᱦᱩᱞ ᱦᱩᱭ ᱞᱮᱱᱟ 30 ᱡᱩᱱ 1855᱾ ᱢᱮᱱᱠᱷᱟᱡ ᱚᱱᱟ ᱨᱮᱭᱟᱜ ᱢᱟᱹᱱ ᱟᱨ ᱥᱚᱢᱢᱟᱱ ᱞᱮᱠᱟᱛᱮ ᱟᱵᱚ ᱫᱟᱣ ᱵᱚ ᱧᱟᱢ ᱟᱠᱟᱫᱼᱟ ᱢᱟᱹᱱᱤᱡ ᱫᱨᱳᱯᱚᱫᱤ ᱢᱩᱨᱢᱩ, ᱡᱟᱦᱟᱸᱭ ᱵᱟᱝ ᱟᱵᱚ ᱛᱤᱨᱞᱟᱹ ᱦᱚᱯᱚᱱ, ᱡᱟᱦᱟᱸᱭ ᱥᱟᱱᱛᱟᱲ ᱵᱤᱨᱟᱹᱫ ᱨᱤᱱ, ᱡᱟᱦᱟᱸᱭ ᱡᱷᱟᱲᱠᱷᱚᱸᱰ ᱯᱚᱱᱚᱛ ᱨᱮ ᱡᱟᱦᱟᱸᱭ ᱜᱚᱵᱷᱚᱨᱱᱚᱨ ᱮ ᱛᱟᱦᱮᱸ ᱞᱮᱱᱟ᱾ ᱟᱨ ᱱᱤᱭᱟᱹ ᱫᱷᱟᱣ ᱟᱵᱚᱣᱟᱜ ᱟᱲᱟᱝ, ᱟᱵᱚᱣᱟᱜ ᱨᱚᱲ, ᱟᱵᱚᱣᱟᱜ ᱤᱭᱟᱹ ᱠᱚ, ᱱᱮᱦᱚᱨ ᱵᱤᱱᱛᱤ ᱠᱚ ᱢᱟᱱᱟᱣ ᱵᱟᱛᱟᱣ ᱟᱠᱟᱫᱟ ᱡᱮ ᱵᱟᱝᱢᱟ ᱱᱤᱭᱟᱹ ᱫᱷᱟᱣ ᱯᱳᱭᱞᱳ ᱵᱟᱨ ᱜᱮ ᱵᱷᱟᱨᱚᱛ ᱫᱤᱥᱚᱢ ᱯᱷᱩᱨᱜᱟᱹᱞ ᱛᱟᱭᱚᱢ ᱱᱚᱣᱟ ᱛᱤᱨᱞᱟᱹ ᱦᱚᱯᱚᱱ ᱥᱟᱱᱛᱟᱲ ᱵᱤᱨᱟᱹᱫ ᱨᱮ ᱟᱵᱚ ᱨᱟᱥᱴᱨᱚᱯᱚᱛᱤ᱾ ᱱᱮᱦᱚᱨ ᱠᱚᱣᱟᱹᱧ ᱱᱚᱜᱼᱚᱭ ᱡᱷᱟᱲᱠᱷᱚᱸᱰ ᱢᱩᱠᱛᱤ ᱢᱳᱨᱪᱟ ᱨᱤᱱ ᱦᱮᱢᱚᱱᱛ ᱥᱚᱨᱮᱱ, ᱡᱮ ᱩᱱᱤ ᱦᱚᱸ ᱡᱮᱢᱚᱱ ᱱᱚᱣᱟ ᱱᱤᱥᱣᱟᱨᱛᱷ ᱵᱷᱟᱵᱽᱛᱮ ᱱᱩᱭ ᱵᱷᱳᱴ ᱮᱢ ᱠᱟᱛᱮ ᱠᱚ ᱡᱤᱛᱠᱟᱹᱨᱮ ᱢᱟ, ᱤᱧ ᱥᱟᱨᱦᱟᱣᱮᱭᱟᱹᱧ᱾ ᱦᱮᱸ, ᱱᱚᱵᱤᱱ ᱯᱚᱴᱱᱟᱭᱮᱠ, ᱩᱲᱤᱥᱥᱟ ᱨᱤᱱ ᱪᱤᱯ ᱢᱤᱱᱤᱥᱴᱟᱨ, ᱩᱱᱤ ᱟᱡ ᱮ ᱥᱟᱨᱦᱟᱣ ᱠᱮᱫᱮᱭᱟ ᱟᱨ ᱥᱚᱢᱚᱨᱛᱷᱚᱱᱮ ᱮᱢ ᱠᱮᱫᱮᱭᱟ᱾ ᱚᱱᱠᱟᱜᱮ ᱟᱱᱫᱷᱨᱚ ᱯᱨᱚᱫᱮᱥ ᱨᱤᱱ ᱢᱩᱠᱠᱷᱚᱢᱚᱱᱛᱨᱤ, ᱚᱱᱠᱟᱜᱮ ᱵᱤᱦᱟᱨ ᱨᱤᱱᱤᱡ ᱱᱤᱛᱤᱥ ᱠᱩᱢᱟᱨ, ᱟᱨ ᱱᱚᱵᱤᱱ ᱯᱚᱴᱱᱟᱭᱮᱠ ᱠᱷᱚᱱ ᱮᱦᱚᱵ ᱠᱟᱛᱮ ᱵᱤᱦᱟᱨ ᱱᱤᱛᱤᱥ ᱠᱩᱢᱟᱨ, ᱢᱟᱭᱟᱵᱚᱛᱤ, ᱱᱩᱠᱩ ᱥᱟᱱᱟᱢ ᱠᱚ ᱱᱚᱣᱟ ᱠᱚ ᱥᱚᱢᱚᱨᱛᱷᱚᱱ ᱠᱚ ᱮᱢ ᱟᱠᱟᱫᱟ᱾ ᱚᱱᱠᱟᱜᱮ ᱡᱷᱟᱲᱠᱷᱚᱸᱰ ᱢᱩᱠᱛᱤ ᱢᱳᱨᱪᱟ ᱦᱚᱸ ᱥᱚᱢᱚᱨᱛᱷᱚᱱ ᱮᱢ ᱠᱟᱛᱮ ᱩᱱᱤ ᱡᱤᱛᱠᱟᱹᱨ ᱠᱟᱛᱮ ᱟᱵᱚᱣᱟᱜ ᱢᱟᱹᱱ ᱥᱚᱢᱢᱟᱱ, ᱟᱹᱫᱤᱵᱟᱹᱥᱤᱭᱟᱜ ᱢᱟᱹᱱ ᱠᱚ ᱵᱟᱲᱦᱟᱣ ᱢᱟ᱾ ᱱᱤᱛ ᱵᱚᱱ ᱜᱟᱞᱢᱟᱨᱟᱣᱟ ᱡᱮ ᱡᱮᱮᱢᱮᱢ ᱯᱟᱨᱴᱤ ᱱᱤᱛ ᱦᱟᱹᱵᱤᱡ ᱛᱮ ᱪᱮᱫᱟᱜ ᱫᱨᱚᱯᱚᱫᱤ ᱢᱩᱨᱢᱩ ᱜᱚᱲᱚ ᱵᱟᱭ ᱮᱢ ᱟᱠᱟᱫᱮᱭᱟ᱾ 26 ᱛᱟᱹᱨᱤᱠᱷ ᱦᱤᱞᱳᱜ ᱡᱷᱟᱲᱠᱷᱚᱸᱰ ᱢᱩᱠᱛᱤ ᱢᱳᱨᱪᱟᱣᱟᱜ ᱨᱟᱸᱪᱤ ᱨᱮ ᱢᱤᱫᱴᱟᱝ ᱫᱩᱯᱲᱩᱵ ᱦᱩᱭᱱᱟ᱾ ᱱᱚᱣᱟ ᱫᱩᱯᱲᱩᱵ ᱨᱮ ᱦᱚᱲ ᱠᱚ ᱟᱸᱥ ᱞᱮᱱᱟ ᱡᱮ ᱡᱮᱮᱢᱮᱢ ᱯᱟᱨᱴᱤ ᱯᱟᱦᱴᱟ ᱠᱷᱚᱱᱟᱜ ᱫᱨᱚᱯᱚᱫᱤ ᱢᱩᱨᱢᱩ ᱨᱟᱥᱴᱨᱚᱯᱚᱛᱤ ᱵᱟᱪᱷᱱᱟᱣ ᱞᱟᱹᱜᱤᱫ ᱛᱮ ᱥᱟᱯᱳᱨᱴ ᱠᱚ ᱮᱢᱟᱭᱟ᱾ ᱟᱨ ᱚᱱᱟ ᱞᱟᱹᱜᱤᱫ ᱛᱮᱜᱮ JMM ᱟᱜ ᱫᱩᱯᱲᱩᱵ ᱦᱩᱭᱩᱜ ᱠᱟᱱᱟ᱾ ᱱᱚᱣᱟ ᱫᱩᱯᱲᱩᱵ ᱦᱩᱭᱮᱱ ᱛᱟᱭᱚᱢ ᱡᱟᱦᱟᱱ ᱚᱡᱮ ᱫᱚ ᱵᱟᱝ ᱩᱰᱩᱠ ᱞᱮᱱᱟ, ᱢᱮᱱᱠᱷᱟᱱ ᱢᱤᱫᱴᱟᱝ ᱠᱟᱛᱷᱟ ᱵᱟᱲᱟᱭ ᱧᱟᱢ ᱠᱟᱱ ᱛᱟᱦᱮᱱᱟ ᱡᱮ 27 ᱡᱩᱱ ᱦᱤᱞᱳᱜ ᱦᱮᱢᱚᱱᱛ ᱥᱚᱨᱮᱱ ᱫᱤᱞᱞᱤ ᱛᱮ ᱪᱟᱞᱟᱜ ᱟᱭ ᱟᱨ ᱚᱸᱰᱮ ᱤᱭᱩᱱᱤᱭᱚᱱ ᱦᱳᱢ ᱢᱤᱱᱤᱥᱴᱟᱨ ᱚᱢᱤᱛ ᱥᱟᱦ ᱥᱟᱞᱟᱜ ᱧᱟᱯᱟᱢᱟᱭ᱾ ᱦᱚᱞᱟ ᱚᱢᱤᱛ ᱥᱟᱦ ᱟᱨ ᱡᱷᱟᱲᱠᱷᱚᱸᱰ ᱯᱚᱱᱚᱛ ᱨᱤᱱ ᱥᱤᱨᱟᱹ ᱢᱚᱱᱛᱨᱤ ᱦᱮᱢᱚᱱᱛ ᱥᱚᱨᱮᱱ ᱛᱟᱹᱠᱤᱱᱟᱜ ᱜᱟᱯᱟᱞᱢᱟᱨᱟᱣ ᱦᱩᱭᱱᱟ᱾ ᱱᱚᱣᱟ ᱜᱟᱯᱟᱞᱢᱟᱨᱟᱣ ᱨᱮ ᱪᱮᱫ ᱠᱚ ᱦᱩᱭ ᱟᱠᱟᱱᱟ, ᱱᱚᱣᱟ ᱥᱟᱢᱤᱞᱟᱭ ᱥᱟᱹᱦᱤᱡ ᱵᱚᱱ ᱵᱟᱲᱟᱭ ᱞᱟᱹᱜᱤᱫ᱾ ᱠᱷᱚᱵᱚᱨ ᱞᱮᱠᱟᱛᱮ ᱱᱚᱣᱟ ᱵᱟᱲᱟᱭᱚᱜ ᱠᱟᱱᱟ ᱡᱮ ᱦᱮᱢᱚᱱᱛ ᱥᱚᱨᱮᱱ ᱦᱚᱞᱟ ᱚᱢᱤᱛ ᱥᱟᱦ ᱥᱟᱞᱟᱜ ᱧᱟᱯᱟᱢ ᱠᱟᱛᱮ ᱟᱹᱰᱤ ᱜᱟᱱ ᱠᱟᱛᱷᱟᱭ ᱫᱚᱦᱚ ᱞᱮᱜᱼᱟ᱾ ᱱᱚᱣᱟ ᱢᱩᱫᱽᱨᱮ BJP ᱨᱮᱱ ᱵᱷᱟᱱᱩ ᱯᱨᱚᱛᱟᱯ ᱥᱟᱦᱤᱭᱟᱜ ᱢᱤᱫᱴᱟᱝ ᱴᱩᱭᱤᱴ ᱦᱤᱡᱩᱜ ᱠᱟᱱᱟ, ᱡᱟᱦᱟᱸ ᱴᱩᱭᱤᱴ ᱨᱮ ᱚᱞ ᱟᱠᱟᱫᱟ ᱡᱮ "ᱵᱟᱠᱥ ᱫᱚ ᱪᱟᱪᱟ, ᱜᱟᱞᱛᱤ ᱦᱳ ᱜᱟᱭᱤ᱾" ᱢᱮᱱ ᱫᱚ ᱱᱚᱣᱟ ᱦᱩᱭᱩᱜ ᱠᱟᱱᱟ ᱡᱮ ᱱᱤᱛᱚᱜ ᱡᱟᱦᱟᱸ ᱞᱮᱠᱟ ᱢᱟᱭᱱᱤᱝ ᱞᱤᱡ ᱤᱫᱤ ᱠᱟᱛᱮ ᱦᱮᱢᱚᱱᱛ ᱥᱚᱨᱮᱱ ᱤᱞᱮᱠᱥᱚᱱ ᱠᱚᱢᱤᱥᱚᱱᱟᱨ ᱵᱟᱨ ᱵᱟᱨ ᱛᱚᱞᱚᱵ ᱤᱫᱤ ᱠᱟᱱᱟᱭ, ᱚᱱᱟ ᱞᱟᱹᱜᱤᱫ ᱛᱮ ᱡᱟᱛᱮ BJP party ᱯᱟᱦᱴᱟ ᱠᱷᱚᱱᱟᱜ ᱡᱟᱦᱟᱸ ᱞᱮᱠᱟᱱᱟᱜ ᱮᱴᱠᱮᱴᱚᱬᱮ ᱟᱞᱚ ᱠᱚ ᱠᱚᱨᱟᱣ ᱢᱟᱭ, ᱚᱱᱟ ᱞᱟᱹᱜᱤᱫ ᱛᱮ ᱚᱢᱤᱛ ᱥᱟᱦ ᱦᱮᱢᱚᱱᱛ ᱥᱚᱨᱮᱱ ᱥᱟᱞᱟᱜ ᱧᱟᱯᱟᱢ ᱟᱠᱟᱱᱟᱭ᱾ ᱱᱚᱣᱟ ᱜᱮᱭ ᱢᱮᱱ ᱦᱚᱪᱚ ᱟᱠᱟᱫᱟᱭ ᱵᱷᱟᱱᱩ ᱯᱨᱚᱛᱟᱯ ᱥᱟᱦᱤ ᱟᱡᱟᱜ ᱴᱩᱭᱤᱴᱟᱨ ᱦᱮᱱᱰᱮᱞ ᱛᱟᱞᱟᱛᱮ᱾ ᱥᱟᱶ ᱥᱟᱶᱛᱮ ᱱᱚᱣᱟ ᱫᱩᱯᱲᱩᱵ ᱨᱮᱭᱟᱜ ᱟᱨ ᱢᱤᱫ ᱠᱟᱛᱷᱟ ᱥᱟᱢᱟᱝ ᱨᱮ ᱥᱚᱫᱚᱨᱚᱜ ᱠᱟᱱᱟ ᱡᱮ ᱦᱮᱢᱚᱱᱛ ᱥᱚᱨᱮᱱ ᱟᱹᱫᱤᱵᱟᱹᱥᱤ ᱠᱚ ᱡᱟᱦᱟᱸ ᱟᱭᱢᱟ ᱫᱤᱱ ᱠᱷᱚᱱᱟᱜ ᱥᱟᱨᱱᱟ ᱠᱳᱰ ᱞᱟᱹᱜᱤᱫ ᱛᱮ ᱞᱟᱹᱲᱦᱟᱹᱭ ᱟᱹᱜᱩᱭᱮᱫ ᱠᱟᱱᱟ ᱠᱚ ᱥᱮ ᱟᱹᱰᱤ ᱫᱷᱟᱣ ᱦᱩᱞᱥᱟᱹᱭ ᱠᱚ ᱥᱟᱯᱲᱟᱣ ᱟᱠᱟᱫᱟ, ᱚᱱᱟ ᱡᱟᱛᱮ ᱫᱨᱚᱯᱚᱫᱤ ᱢᱩᱨᱢᱩ ᱨᱟᱥᱴᱨᱚᱯᱚᱛᱤ ᱵᱟᱪᱷᱱᱟᱣ ᱨᱮ ᱡᱤᱛᱠᱟᱹᱨ ᱛᱟᱭᱚᱢ ᱱᱚᱣᱟ ᱨᱮᱭᱟᱜ ᱵᱟᱦᱟᱞ ᱦᱩᱭᱩᱜ ᱢᱟ᱾ ᱢᱮᱱ ᱜᱟᱱᱚᱜᱼᱟ ᱡᱮ ᱱᱤᱛᱚᱜ ᱡᱟᱦᱟᱸ ᱞᱮᱠᱟ ᱵᱟᱲᱟᱭᱚᱜ ᱠᱟᱱᱟ ᱡᱮ ᱨᱟᱥᱴᱨᱚᱯᱚᱛᱤ ᱞᱮᱠᱟᱛᱮ ᱵᱟᱪᱷᱱᱟᱜ ᱟᱭ ᱫᱨᱚᱯᱚᱫᱤ ᱢᱩᱨᱢᱩ ᱜᱮ, ᱚᱱᱟ ᱞᱟᱹᱜᱤᱫ ᱛᱮ ᱟᱹᱰᱤ ᱜᱟᱱ ᱟᱹᱫᱤᱵᱟᱹᱥᱤ ᱦᱚᱲ ᱟᱠᱚᱣᱟᱜ ᱫᱟᱹᱵᱤ ᱦᱚᱸᱠᱚ ᱥᱟᱯᱲᱟᱣ ᱫᱚᱦᱚ ᱠᱟᱜᱼᱟ᱾ ᱜᱟᱞᱢᱟᱨᱟᱣ ᱞᱮᱠᱷᱟᱱ ᱟᱹᱫᱤᱢ ᱠᱚᱫᱚ ᱱᱤᱡᱮᱨᱟᱜ ᱦᱟᱥᱟ, ᱵᱷᱟᱥᱟ, ᱡᱟᱹᱛᱤ ᱵᱟᱧᱪᱟᱣ ᱫᱚᱦᱚᱭ ᱞᱟᱹᱜᱤᱫ ᱛᱮ ᱟᱠᱚ ᱟᱹᱰᱤ ᱫᱷᱟᱣ ᱜᱮ ᱱᱚᱝᱠᱟᱱᱟᱜ ᱦᱩᱞᱥᱟᱹᱭ ᱟᱨ ᱵᱟᱝ ᱟᱹᱰᱤ ᱫᱷᱟᱣ ᱟᱠᱚᱣᱟᱜ ᱟᱲᱟᱝ ᱨᱟᱠᱟᱵ ᱟᱠᱟᱱᱟ᱾ ᱢᱮᱱ ᱜᱟᱱᱚᱜᱼᱟ ᱡᱮ ᱱᱤᱛᱚᱜ ᱡᱩᱫᱤ ᱢᱮᱱ ᱞᱮᱠᱷᱟᱱ ᱡᱷᱟᱲᱠᱷᱚᱸᱰ ᱯᱚᱱᱚᱛ ᱨᱮᱭᱟᱜ ᱱᱮᱛᱟᱨᱦᱟᱴ ᱯᱷᱤᱞᱰ ᱯᱷᱟᱭᱨᱤᱝ ᱦᱩᱭ ᱟᱨ ᱵᱟᱝ ᱪᱷᱚᱛᱛᱤᱥᱜᱚᱲ ᱨᱮᱭᱟᱜ ᱦᱟᱥᱫᱮᱣ ᱯᱷᱚᱨᱮᱥᱴ ᱦᱩᱭᱩᱜ, ᱱᱚᱣᱟ ᱠᱚ ᱵᱟᱧᱪᱟᱣ ᱞᱟᱹᱜᱤᱫ ᱛᱮ ᱡᱟᱦᱟᱸ ᱛᱤᱱᱟᱹᱜ ᱜᱮ ᱟᱹᱫᱤᱵᱟᱹᱥᱤ ᱠᱚ ᱦᱩᱞᱥᱟᱹᱭᱮᱫ ᱠᱟᱱᱟ, ᱚᱱᱟ ᱞᱟᱹᱜᱤᱫ ᱛᱮ ᱟᱠᱚᱣᱟᱜ ᱟᱨᱫᱟᱥ ᱡᱟᱛᱮ ᱨᱟᱥᱴᱨᱚᱯᱚᱛᱤ ᱟᱸᱡᱚᱢ ᱢᱟᱭ, ᱚᱱᱟ ᱞᱟᱹᱜᱤᱫ ᱛᱮ ᱱᱤᱛᱚᱜ ᱥᱟᱱᱟᱢ ᱦᱚᱲ ᱜᱮ ᱱᱚᱣᱟ ᱟᱥ ᱨᱮ ᱢᱮᱱᱟᱜ ᱟᱠᱟᱫ ᱠᱚᱣᱟ ᱡᱮ ᱫᱟᱨᱟᱭ ᱠᱟᱱ ᱫᱤᱱ ᱨᱮ ᱨᱟᱥᱴᱨᱚᱯᱚᱛᱤ ᱜᱮ ᱵᱟᱪᱷᱱᱟᱣ ᱨᱮ ᱡᱤᱛᱠᱟᱹᱨᱚᱜ ᱢᱟᱭ ᱟᱨ ᱫᱤᱥᱚᱢ ᱨᱮᱱ ᱨᱟᱥᱴᱨᱚᱯᱚᱛᱤ ᱞᱮᱠᱟ ᱛᱮᱜᱮ ᱦᱩᱭᱩᱜ ᱢᱟ᱾ ᱮᱸᱰᱮᱠᱷᱟᱱ ᱟᱹᱰᱤ ᱜᱟᱱ ᱟᱹᱫᱤᱢ ᱦᱚᱲ ᱠᱚᱣᱟᱜ ᱠᱟᱛᱷᱟ ᱥᱚᱨᱟᱥᱚᱨᱤ ᱨᱟᱥᱴᱨᱚᱯᱚᱛᱤ ᱴᱷᱮᱱ ᱥᱮᱴᱮᱨᱚᱜᱼᱟ᱾ ᱱᱚᱣᱟ ᱡᱟᱦᱟᱸ 18 ᱛᱟᱹᱨᱤᱠᱷ ᱦᱤᱞᱳᱜ ᱡᱟᱦᱟᱸ ᱱᱚᱣᱟ ᱯᱨᱮᱥᱤᱰᱮᱱᱴ ᱵᱟᱪᱷᱱᱟᱣ ᱦᱩᱭᱩᱜ ᱞᱟᱹᱜᱤᱫ, ᱱᱚᱣᱟ ᱵᱟᱪᱷᱱᱟᱣ ᱞᱟᱹᱜᱤᱫ ᱛᱮ ᱫᱤᱥᱚᱢ ᱨᱮᱱ ᱦᱚᱲ ᱱᱤᱛᱚᱜ ᱱᱚᱣᱟ ᱛᱟᱺᱜᱤ ᱨᱮ ᱢᱮᱱᱟᱜ ᱠᱟᱜ ᱠᱚᱣᱟ ᱡᱮ ᱛᱤᱱ ᱠᱚᱛᱮ ᱫᱨᱚᱯᱚᱫᱤ ᱢᱩᱨᱢᱩ ᱱᱚᱣᱟ ᱡᱟᱦᱟᱸ ᱯᱨᱮᱥᱤᱰᱮᱱᱴ ᱨᱮᱭᱟᱜ ᱡᱟᱦᱟᱸ ᱦᱩᱫᱟᱹ ᱢᱮᱱᱟᱜ ᱠᱟᱫᱟ, ᱚᱱᱟ ᱨᱮ ᱫᱩᱲᱩᱵ ᱢᱟᱭ᱾ ᱪᱮᱫᱟᱜ ᱥᱮ ᱱᱤᱛᱚᱜ ᱡᱟᱦᱟᱸ ᱞᱮᱠᱟ ᱢᱮᱱ ᱜᱟᱱᱚᱜᱼᱟ ᱡᱮ ᱡᱟᱦᱟᱸ ᱳᱰᱤᱥᱟ ᱯᱟᱦᱴᱟ ᱠᱷᱚᱱᱟᱜ ᱡᱟᱦᱟᱸ ᱵᱤᱡᱮᱰᱤ ᱟᱡ ᱜᱚᱲᱚᱭ ᱮᱢ ᱠᱟᱫᱟ, ᱥᱟᱶᱛᱮ ᱢᱟᱭᱟᱵᱚᱛᱤ ᱱᱤᱛᱚᱜ ᱜᱚᱲᱚᱭ ᱮᱢ ᱠᱟᱫᱟ, ᱥᱟᱶᱛᱮ ᱟᱨᱦᱚᱸ ᱟᱹᱰᱤ ᱜᱟᱱ ᱯᱟᱨᱴᱤ ᱠᱚ ᱜᱚᱲᱚ ᱠᱚ ᱮᱢ ᱠᱟᱜ ᱠᱚᱣᱟ᱾ ᱢᱮᱱᱠᱷᱟᱱ ᱢᱮᱱ ᱜᱟᱱᱚᱜᱼᱟ ᱱᱤᱛᱚᱜ ᱢᱤᱫᱴᱟᱝ ᱟᱹᱫᱤᱵᱟᱹᱥᱤ ᱛᱤᱨᱞᱟᱹ ᱦᱩᱭ ᱠᱟᱛᱮ ᱡᱟᱦᱟᱸ ᱱᱟᱜᱟᱢ ᱚᱞ ᱞᱟᱹᱜᱤᱫ ᱛᱮ ᱟᱡ ᱢᱟᱲᱟᱝ ᱥᱮᱫ ᱞᱟᱦᱟᱣ ᱠᱟᱱᱟᱭ, ᱚᱱᱟ ᱞᱟᱹᱜᱤᱫ ᱛᱮ ᱪᱮᱫᱟᱜ ᱱᱤᱛ ᱦᱟᱹᱵᱤᱡ ᱛᱮ ᱡᱮᱮᱢᱮᱢ ᱯᱟᱨᱴᱤᱭᱟᱜ ᱥᱟᱯᱳᱨᱴ ᱵᱟᱝ ᱧᱟᱢ ᱟᱠᱟᱱᱟ? ᱡᱟᱦᱟᱸ ᱞᱮᱠᱟ ᱯᱟᱨᱞᱟᱢᱮᱱᱴ ᱵᱟᱨ ᱫᱤᱱ ᱢᱟᱲᱟᱝ ᱡᱟᱦᱟᱸ ᱞᱮᱠᱟ ᱫᱩᱲᱩᱵ ᱦᱩᱭ ᱞᱮᱱᱟ ᱨᱟᱸᱪᱤ ᱨᱮ ᱡᱮᱮᱢᱮᱢ ᱟᱹᱜᱩᱣᱟᱹᱱ ᱠᱚ ᱛᱟᱞᱟᱛᱮ, ᱤᱱᱟᱹ ᱛᱟᱭᱚᱢ ᱱᱚᱣᱟ ᱠᱷᱚᱵᱚᱨ ᱵᱟᱲᱟᱭ ᱧᱟᱢ ᱠᱟᱱ ᱛᱟᱦᱮᱱᱟ ᱡᱮ ᱦᱮᱢᱚᱱᱛ ᱥᱚᱨᱮᱱ ᱪᱟᱞᱟᱜᱼᱟᱭ ᱫᱤᱞᱞᱤ ᱟᱨ ᱫᱤᱞᱞᱤ ᱨᱮ ᱚᱢᱤᱛ ᱥᱟᱦ ᱥᱟᱶ ᱧᱟᱯᱟᱢᱟᱭ ᱟᱨ ᱱᱚᱣᱟ ᱵᱟᱵᱚᱛ ᱛᱮ ᱪᱮᱫ ᱰᱤᱥᱤᱡᱚᱱ ᱠᱚ ᱦᱟᱛᱟᱣᱟ ᱱᱚᱣᱟ ᱥᱟᱢᱮᱞᱟᱭ ᱥᱟᱹᱦᱤᱡ ᱛᱮ ᱯᱚᱨᱮ ᱛᱮᱠᱚ ᱞᱟᱹᱭᱟ᱾ ᱢᱮᱱᱠᱷᱟᱱ ᱱᱤᱛᱚᱜ ᱧᱮᱞᱚᱜ ᱠᱟᱱᱟ ᱡᱮ ᱡᱮᱮᱢᱮᱢ ᱯᱟᱨᱴᱤ ᱨᱮᱱ ᱢᱩᱠᱷᱤᱭᱟᱹ ᱡᱟᱦᱟᱸᱭ ᱢᱮᱱᱟᱭ ᱠᱟᱫᱮᱭᱟ ᱥᱤᱵᱩ ᱥᱚᱨᱮᱱ, ᱩᱱᱤ ᱜᱮ ᱞᱟᱹᱭᱟ ᱡᱮ ᱱᱚᱣᱟ ᱨᱮᱭᱟᱜ ᱪᱮᱫ ᱰᱤᱥᱤᱡᱚᱱ ᱠᱚ ᱦᱟᱛᱟᱣ ᱠᱟᱫᱟ ᱟᱨ ᱟᱠᱚ ᱯᱟᱦᱴᱟ ᱠᱷᱚᱱᱟᱜ ᱪᱮᱫ ᱜᱚᱲᱚ ᱠᱚ ᱮᱢᱚᱜ ᱠᱟᱱᱟ, ᱪᱮᱫ ᱞᱮᱠᱟᱱᱟᱜ ᱥᱟᱯᱳᱨᱴ ᱠᱚ ᱮᱢᱚᱜ ᱠᱟᱱᱟ᱾ ᱢᱮᱱ ᱜᱟᱱᱚᱜᱼᱟ ᱱᱚᱣᱟ ᱠᱚ ᱵᱟᱵᱚᱛ ᱛᱮ ᱪᱮᱫ ᱞᱮᱠᱟᱱᱟᱜ ᱮᱴᱠᱮᱴᱚᱬᱮ ᱱᱤᱛ ᱢᱟ ᱢᱮᱱᱟᱜ ᱟᱠᱟᱫ ᱜᱮᱭᱟ, ᱥᱟᱶᱛᱮ ᱧᱮᱞᱚᱜ ᱠᱟᱱᱟ ᱡᱮ ᱡᱟᱦᱟᱸ ᱞᱮᱠᱟ ᱟᱥ ᱫᱚᱦᱚ ᱟᱠᱟᱫ ᱛᱟᱦᱮᱱᱟ ᱠᱚ ᱡᱮ ᱱᱤᱛᱚᱜ ᱫᱨᱚᱯᱚᱫᱤ ᱢᱮᱰᱟᱢ ᱫᱟᱨᱟᱭ ᱠᱟᱱ ᱫᱤᱱ ᱨᱮ ᱢᱟᱹᱪᱤ ᱨᱮ ᱫᱩᱲᱩᱵ ᱞᱮᱱᱠᱷᱟᱱ, ᱨᱟᱥᱴᱨᱚᱯᱚᱛᱤ ᱢᱟᱹᱪᱤ ᱨᱮ ᱫᱩᱲᱩᱵ ᱞᱮᱱᱠᱷᱟᱱ ᱥᱮ ᱚᱱᱟ ᱦᱩᱫᱟᱹ ᱧᱟᱢ ᱞᱮᱠᱷᱟᱱ ᱪᱮᱫ ᱞᱮᱠᱟᱱᱟᱜ ᱟᱹᱫᱤᱵᱟᱹᱥᱤ ᱠᱚᱣᱟᱜ ᱡᱟᱦᱟᱸ ᱩᱛᱱᱟᱹᱣ ᱨᱮᱭᱟᱜ ᱠᱟᱛᱷᱟ ᱥᱮ ᱟᱹᱰᱤᱜᱟᱱ ᱟᱹᱫᱤᱵᱟᱹᱥᱤ ᱱᱤᱛ ᱠᱚ ᱫᱟᱹᱵᱤ ᱠᱚ ᱫᱚᱦᱚ ᱟᱠᱟᱫ ᱥᱮ ᱱᱤᱛ ᱦᱟᱹᱵᱤᱡ ᱛᱮ ᱡᱟᱦᱟᱸ ᱞᱮᱠᱟᱱᱟᱜ ᱠᱟᱛᱷᱟ ᱛᱮ ᱟᱨ ᱟᱠᱚ ᱱᱤᱛ ᱦᱟᱹᱵᱤᱡ ᱛᱮ ᱡᱟᱦᱟᱸ ᱞᱮᱠᱟᱱᱟᱜ ᱦᱩᱞᱥᱟᱹᱭ ᱠᱚ ᱥᱟᱯᱲᱟᱣ ᱟᱹᱜᱩ ᱟᱠᱟᱫᱟ ᱟᱠᱚᱣᱟᱜ ᱦᱚᱠ ᱟᱨ ᱟᱠᱚᱣᱟᱜ ᱟᱹᱭᱫᱟᱹᱨ ᱞᱟᱹᱜᱤᱫ ᱛᱮ, ᱛᱚ ᱚᱱᱟ ᱱᱟᱯᱟᱭ ᱥᱟᱺᱦᱤᱡ ᱛᱮ ᱵᱟᱝ ᱠᱚ ᱧᱟᱢᱮᱫ ᱠᱟᱱᱟ᱾ ᱵᱟᱝ ᱯᱚᱱᱚᱛ ᱥᱚᱨᱠᱟᱨ ᱟᱸᱡᱚᱢᱮᱫ ᱛᱟᱠᱚᱣᱟᱭ ᱥᱮ ᱵᱟᱝ ᱛᱟᱞᱢᱟ ᱥᱚᱨᱠᱟᱨ ᱟᱸᱡᱚᱢᱮᱫ ᱛᱟᱠᱚᱣᱟ᱾ ᱱᱚᱣᱟ ᱠᱚ ᱟᱹᱰᱤᱜᱟᱱ ᱫᱟᱹᱵᱤ ᱟᱛᱮ ᱜᱮ ᱟᱹᱰᱤᱜᱟᱱ ᱟᱹᱫᱤᱢ ᱦᱚᱲ ᱢᱮᱱᱟᱜ ᱟᱠᱟᱫ ᱠᱚᱣᱟ᱾ ᱱᱚᱣᱟ ᱠᱚ ᱵᱟᱵᱚᱛ ᱛᱮᱜᱮ ᱥᱟᱢᱮᱞᱟᱭ ᱥᱟᱺᱦᱤᱡ ᱛᱮ ᱛᱮᱦᱮᱧ ᱵᱚᱱ ᱜᱟᱞᱢᱟᱨᱟᱜᱼᱟ᱾ ᱤᱧ ᱥᱟᱶᱛᱮ ᱱᱤᱛᱚᱜ ᱡᱟᱢᱥᱮᱫᱽᱯᱩᱨ ᱠᱷᱚᱱᱟᱜ ᱵᱟᱨᱭᱟ ᱯᱮᱲᱟ ᱠᱤᱱ ᱡᱚᱯᱲᱟᱣ ᱠᱟᱱᱟ, ᱩᱱᱠᱩ ᱥᱟᱶᱛᱮ ᱵᱚᱱ ᱥᱚᱨᱟᱥᱚᱨᱤ ᱵᱚᱱ ᱜᱟᱞᱢᱟᱨᱟᱜᱼᱟ᱾ ᱵᱟᱱᱟᱨ ᱯᱮᱲᱟᱧ ᱥᱟᱹᱜᱩᱱ ᱫᱟᱨᱟᱢ ᱠᱮᱭᱟ᱾ ᱯᱳᱭᱞᱳ ᱫᱚ ᱤᱧ ᱠᱨᱤᱥᱱᱟ ᱦᱟᱸᱥᱫᱟ ᱜᱚᱢᱠᱮᱧ ᱥᱟᱹᱜᱩᱱ ᱫᱟᱨᱟᱢᱮᱭᱟ, ᱡᱟᱦᱟᱸ ᱫᱚ ᱥᱟᱶᱛᱟ ᱥᱩᱥᱟᱹᱨᱤᱭᱟᱹ ᱠᱟᱱᱟ, ᱥᱟᱶᱛᱮ ᱤᱧ ᱜᱚᱞᱨᱟᱢ ᱢᱮᱰᱟᱢ ᱤᱧ ᱥᱟᱹᱜᱩᱱ ᱫᱟᱨᱟᱢᱮᱭᱟ ᱫᱚᱨᱵᱟᱨ ᱨᱮ᱾ ᱡᱚᱦᱟᱨ ᱢᱮᱰᱟᱢ᱾ ᱡᱚᱦᱟᱨ ᱜᱚᱢᱠᱮ᱾ ᱡᱚᱦᱟᱨ᱾ ᱡᱚᱦᱟᱨ, ᱡᱚᱦᱟᱨ᱾ ᱡᱚᱦᱟᱨ ᱜᱮ, ᱡᱚᱦᱟᱨ ᱜᱮ᱾ ᱮᱠᱟᱞ᱾ ᱡᱚᱦᱟᱨ ᱜᱮ, ᱡᱚᱦᱟᱨ᱾ ᱤᱧ ᱠᱨᱤᱥᱱᱟ ᱜᱚᱢᱠᱮ ᱴᱷᱮᱱᱤᱧ ᱪᱟᱞᱟᱜᱼᱟ ᱯᱳᱭᱞᱳ᱾ ᱠᱨᱤᱥᱱᱟ ᱜᱚᱢᱠᱮ, ᱱᱤᱛᱚᱜ ᱢᱟ ᱥᱟᱱᱟᱢ ᱦᱚᱲᱟᱜ ᱟᱥ ᱟᱨ ᱵᱟᱝ ᱥᱟᱱᱟᱢ ᱦᱚᱲᱟᱜ ᱱᱚᱣᱟ ᱩᱭᱦᱟᱹᱨ ᱢᱮᱱᱟᱜ ᱟᱠᱟᱫᱟ ᱡᱮ ᱫᱟᱨᱟᱭ ᱠᱟᱱ ᱫᱤᱱ ᱨᱮ ᱨᱟᱥᱴᱨᱚᱯᱚᱛᱤ ᱞᱮᱠᱟᱛᱮ ᱡᱩᱫᱤ ᱫᱨᱚᱯᱚᱫᱤ ᱢᱩᱨᱢᱩ ᱢᱮᱰᱟᱢ ᱡᱩᱫᱤ ᱵᱮᱱᱟᱣ ᱮᱱᱟᱭ, ᱤᱱᱟᱹᱠᱷᱟᱱ ᱟᱹᱰᱤ ᱢᱟᱨᱟᱝ ᱱᱟᱜᱟᱢ ᱢᱤᱫᱴᱟᱝ ᱛᱮᱭᱟᱨᱚᱜᱼᱟ᱾ ᱟᱨ ᱥᱟᱶ ᱥᱟᱶᱛᱮ ᱟᱹᱫᱤᱵᱟᱹᱥᱤ ᱠᱚᱣᱟᱜ ᱱᱚᱣᱟ ᱦᱚᱸ ᱢᱤᱫᱴᱟᱝ ᱫᱟᱹᱵᱤ ᱨᱟᱠᱟᱵᱚᱜ ᱠᱟᱱᱟ ᱡᱮ ᱟᱹᱰᱤᱜᱟᱱ ᱡᱟᱦᱟᱸ ᱫᱟᱹᱵᱤ ᱱᱤᱛ ᱦᱟᱹᱵᱤᱡ ᱛᱮ ᱵᱟᱝ ᱯᱚᱱᱚᱛ ᱥᱚᱨᱠᱟᱨ ᱥᱮ ᱵᱟᱝ ᱛᱟᱞᱢᱟ ᱥᱚᱨᱠᱟᱨ ᱯᱩᱨᱟᱹᱣ ᱫᱟᱭ, ᱚᱱᱟ ᱱᱤᱛᱚᱜ ᱯᱩᱨᱟᱹᱜᱼᱟ᱾ ᱢᱮᱱ ᱜᱟᱱᱚᱜᱼᱟ, ᱥᱚᱵ ᱠᱷᱚᱱ ᱯᱳᱭᱞᱳ ᱫᱚ ᱦᱤᱡᱩᱜ ᱠᱟᱱᱟ ᱥᱟᱨᱱᱟ ᱫᱷᱚᱨᱚᱢ ᱠᱳᱰ ᱤᱫᱤ ᱠᱟᱛᱮ, ᱡᱟᱦᱟᱸ ᱞᱮᱠᱟᱱᱟᱜ ᱱᱤᱛᱚᱜ ᱟᱠᱚ ᱯᱟᱦᱴᱟ ᱠᱷᱚᱱᱟᱜ ᱡᱟᱦᱟᱸ ᱞᱮᱠᱟᱱᱟᱜ ᱫᱟᱹᱵᱤ ᱢᱮᱱᱟᱜ ᱟᱠᱟᱫᱟ᱾ ᱜᱚᱢᱠᱮ᱾ ᱥᱟᱱᱟᱢ ᱠᱚ ᱞᱟᱦᱟᱛᱮ ᱟᱹᱵᱤᱱ ᱴᱨᱟᱭᱤᱵᱥ ᱴᱤᱵᱷᱤ ᱨᱮᱱ ᱥᱟᱱᱟᱢ ᱠᱟᱹᱢᱤᱭᱟᱹ ᱠᱚ ᱟᱨ ᱱᱚᱣᱟ ᱨᱮᱱ ᱡᱟᱦᱟᱸᱭ ᱠᱚ ᱡᱩᱲᱟᱹᱣ ᱟᱠᱟᱱᱟ, ᱥᱟᱱᱟᱢ ᱠᱚᱜᱮ ᱟᱹᱞᱤᱧ ᱯᱟᱦᱴᱟ ᱥᱮᱫ ᱠᱷᱚᱱ ᱞᱟᱥᱟᱲᱦᱮᱫ ᱡᱚᱦᱟᱨ᱾ ᱟᱨ ᱛᱮᱦᱮᱧᱟᱜ ᱡᱟᱦᱟᱸ ᱪᱟᱨᱪᱟ ᱵᱤᱥᱚᱭ ᱠᱟᱱᱟ ᱡᱮ ᱫᱨᱚᱯᱚᱫᱤ ᱢᱩᱨᱢᱩ ᱡᱟᱦᱟᱸ ᱡᱮ ᱦᱤᱡᱩᱜ ᱠᱟᱱ ᱫᱤᱱ 18 ᱡᱩᱞᱟᱭ ᱨᱮ ᱱᱚᱰᱮ ᱵᱷᱟᱨᱚᱛ ᱡᱟᱠᱟᱛ ᱨᱤᱱᱤᱡ, ᱵᱷᱟᱨᱚᱛ ᱨᱤᱱᱤᱡ ᱨᱟᱥᱴᱨᱚᱯᱚᱛᱤ ᱞᱮᱠᱟᱛᱮ ᱵᱟᱪᱷᱚᱱᱚᱜ ᱞᱟᱹᱜᱤᱫ ᱮ, ᱮᱱᱰᱤᱮ ᱯᱟᱥᱴᱟ ᱥᱮᱫ ᱠᱷᱚᱱ ᱩᱱᱤ ᱠᱚ ᱥᱟᱢᱟᱝ ᱟᱠᱟᱫᱮᱭᱟ ᱟᱨ ᱵᱤᱯᱚᱠᱷ ᱯᱟᱥᱴᱟ ᱥᱮᱫ ᱠᱷᱚᱱ ᱭᱚᱥᱣᱚᱱᱛ ᱥᱤᱱᱦᱟ ᱠᱚ ᱥᱟᱢᱟᱝ ᱟᱠᱟᱫᱮᱭᱟ᱾ ᱟᱫᱚ ᱟᱹᱞᱤᱧᱟᱜ ᱫᱚ ᱱᱚᱣᱟ ᱜᱮ ᱢᱮᱱ, ᱱᱟᱜᱟᱢ ᱫᱚ ᱵᱮᱱᱟᱜᱼᱟ, ᱱᱮᱜᱮᱴᱤᱵᱷ ᱦᱚᱸ ᱯᱚᱡᱮᱴᱤᱵᱷ ᱦᱚᱸ᱾ ᱛᱚ ᱠᱟᱛᱷᱟ ᱦᱩᱭᱩᱜ ᱠᱟᱱᱟ ᱟᱡ ᱪᱮᱛᱟᱱ ᱨᱮ ᱰᱤᱯᱮᱱᱰᱟᱭ᱾ ᱚᱱᱟ ᱫᱚ ᱡᱩᱫᱤ ᱫᱨᱚᱯᱚᱫᱤ ᱢᱩᱨᱢᱩ ᱱᱟᱜᱟᱢ, ᱟᱹᱫᱤᱵᱟᱹᱥᱤ ᱠᱚᱣᱟᱜ ᱱᱟᱯᱟᱭ ᱱᱟᱜᱟᱢ ᱟᱡ ᱡᱩᱫᱤ ᱵᱮᱱᱟᱣ ᱤᱪᱪᱷᱟ ᱢᱮᱱᱟᱜᱼᱟ, ᱱᱟᱯᱟᱭ ᱡᱩᱫᱤ ᱩᱭᱦᱟᱹᱨ ᱢᱮᱱᱟᱜᱼᱟ, ᱮᱱᱠᱷᱟᱱ ᱢᱟ ᱱᱟᱯᱟᱭᱚᱜᱼᱟ᱾ ᱟᱨ ᱡᱩᱫᱤ ᱚᱸᱰᱮ ᱢᱮᱱ ᱜᱟᱱᱚᱜᱼᱟ, ᱡᱩᱫᱤ ᱨᱟᱵᱟᱨ ᱥᱴᱟᱢᱯ ᱞᱮᱠᱟ ᱡᱩᱫᱤ ᱵᱮᱱᱟᱜ ᱟᱭ, ᱮᱱᱠᱷᱟᱱ ᱫᱚ ᱚᱱᱟ ᱱᱮᱜᱮᱴᱤᱵᱷᱤᱴᱤ, ᱢᱤᱫᱴᱤᱡ ᱵᱟᱹᱲᱤᱡ ᱱᱟᱜᱟᱢ ᱦᱚᱸ ᱵᱮᱱᱟᱜᱼᱟ᱾ ᱡᱩᱫᱤ ᱥᱟᱨᱱᱟ ᱵᱟᱭ ᱵᱮᱱᱟᱜᱼᱟ, ᱟᱹᱫᱤᱵᱟᱹᱥᱤ ᱠᱚ ᱦᱚᱠ ᱟᱹᱭᱫᱟᱹᱨᱤ ᱵᱟᱠᱚ ᱧᱟᱢᱟ, ᱡᱮᱢᱚᱱ ᱱᱤᱛᱚᱜ ᱨᱟᱢᱱᱟᱛᱷ ᱠᱳᱵᱤᱱᱫ ᱢᱮᱱᱟᱭᱟ, ᱨᱟᱢᱱᱟᱛᱷ ᱠᱳᱵᱤᱱᱫ ᱢᱮᱱᱟᱭᱟ ᱨᱟᱥᱴᱨᱚᱯᱚᱛᱤ᱾ ᱛᱚ ᱟᱹᱵᱤᱱ ᱧᱮᱞ ᱵᱤᱱ, ᱤᱭᱩᱯᱤ ᱨᱮ ᱥᱟᱱᱟᱢ ᱟᱹᱰᱤᱜᱟᱱ ᱫᱚᱞᱤᱛ ᱠᱚᱣᱟᱜ ᱵᱟᱞᱟᱛᱠᱟᱨ ᱦᱩᱭᱮᱱᱟ, ᱫᱚᱞᱤᱛ ᱪᱮᱛᱟᱱ ᱨᱮ ᱚᱛᱛᱟᱪᱟᱨ ᱦᱩᱭᱮᱱᱟ᱾ ᱛᱚ ᱥᱟᱣᱟᱞ ᱦᱩᱭᱩᱜ ᱠᱟᱱᱟ, ᱛᱚ ᱫᱚᱞᱤᱛ ᱠᱚᱣᱟᱜ ᱡᱩᱫᱤ ᱫᱚᱞᱤᱛ ᱨᱟᱥᱴᱨᱚᱯᱚᱛᱤ ᱛᱟᱦᱮᱸ ᱠᱟᱛᱮ ᱫᱚᱞᱤᱛ ᱠᱚ ᱱᱮᱭᱟᱭ ᱵᱟᱠᱚ ᱧᱟᱢᱟ, ᱤᱱᱟᱹᱠᱷᱟᱱ ᱵᱮᱨᱛᱷᱚ ᱜᱮᱭᱟ᱾ ᱚᱱᱟ ᱢᱤᱫᱴᱤᱡ ᱱᱮᱜᱮᱴᱤᱵᱷ ᱤᱛᱤᱦᱟᱥ ᱵᱮᱱᱟᱣ ᱮᱱᱟ ᱡᱮ ᱫᱚᱞᱤᱛ ᱨᱟᱥᱴᱨᱚᱯᱚᱛᱤ ᱵᱮᱱᱟᱣ ᱠᱟᱛᱮ ᱦᱚᱸ ᱫᱚᱞᱤᱛ ᱠᱚ ᱱᱮᱭᱟᱭ ᱵᱟᱠᱚ ᱧᱟᱢᱟ᱾ ᱛᱚ ᱟᱹᱞᱤᱧᱟᱜ ᱢᱮᱱ ᱫᱚ ᱟᱹᱫᱤᱵᱟᱹᱥᱤ ᱵᱮᱱᱟᱜᱼᱟ, ᱟᱹᱰᱤ ᱨᱟᱹᱥᱠᱟᱹ ᱨᱮᱱᱟᱜ ᱠᱟᱛᱷᱟ ᱠᱟᱱᱟ, ᱤᱛᱤᱦᱟᱥ ᱵᱮᱱᱟᱜᱼᱟ, ᱱᱟᱜᱟᱢ ᱵᱮᱱᱟᱜᱼᱟ ᱛᱟᱵᱚᱱ, ᱡᱮ ᱥᱟᱱᱛᱟᱲ, ᱡᱮ 732 ᱴᱤ ᱡᱚᱱᱡᱟᱛᱤ ᱵᱷᱤᱛᱨᱤ, 732 ᱡᱚᱱᱡᱟᱛᱤ ᱵᱷᱤᱛᱨᱤ ᱨᱮ ᱡᱩᱫᱤ ᱥᱟᱱᱛᱟᱲ ᱡᱟᱹᱛᱤ ᱜᱮ ᱛᱮᱦᱮᱧ ᱡᱩᱫᱤ ᱥᱤᱨᱟᱹ ᱟᱵᱮᱱ ᱨᱟᱥᱴᱨᱚᱯᱚᱛᱤ ᱵᱮᱱᱟᱜ ᱟᱭ, ᱢᱤᱫᱴᱤᱡ ᱟᱹᱰᱤ ᱢᱟᱨᱟᱝ ᱠᱟᱛᱷᱟ ᱠᱟᱱᱟ ᱡᱮ ᱥᱣᱚᱛᱚᱱᱛᱨᱚ ᱵᱷᱟᱨᱚᱛ ᱨᱮ ᱛᱮᱦᱮᱧ ᱥᱟᱹᱫᱷᱤᱱ ᱦᱩᱭ ᱠᱟᱛᱮ 74 ᱵᱚᱪᱷᱚᱨ ᱦᱩᱭ ᱯᱟᱨᱚᱢ ᱮᱱᱟ, ᱚᱠᱚᱭ ᱦᱚᱸ ᱵᱟᱝ ᱠᱚ ᱩᱭᱦᱟᱹᱨ ᱞᱮᱫ ᱵᱚᱱᱟ᱾ ᱡᱟᱭᱦᱳᱠ, ᱮᱱᱰᱤᱮ ᱡᱟᱦᱟᱸ ᱜᱮ ᱟᱡᱟᱜ ᱩᱭᱦᱟᱹᱨ ᱱᱚᱣᱟ ᱯᱟᱹᱪᱷᱞᱟᱹ ᱨᱮ ᱟᱹᱰᱤᱜᱟᱱ ᱩᱭᱦᱟᱹᱨ ᱦᱩᱭ ᱫᱟᱲᱮᱭᱟᱜᱼᱟ, ᱚᱱᱟ ᱦᱚᱸ ᱵᱤᱪᱟᱹᱨ ᱦᱩᱭᱩᱜᱼᱟ ᱡᱮ ᱟᱹᱠᱷᱤᱨ ᱫᱨᱚᱯᱚᱫᱤ ᱢᱩᱨᱢᱩ ᱜᱮ ᱪᱮᱫᱟᱜ? ᱱᱚᱣᱟ ᱦᱚᱸ ᱢᱤᱫᱴᱤᱡ ᱠᱚᱥᱪᱮᱱ ᱦᱤᱡᱩᱜᱼᱟ᱾ ᱟᱫᱚ ᱚᱱᱟ ᱞᱟᱹᱜᱤᱫ ᱩᱭᱦᱟᱹᱨ ᱦᱩᱭᱩᱜᱼᱟ ᱡᱮ ᱡᱷᱟᱲᱠᱷᱚᱸᱰ ᱨᱮ ᱛᱟᱦᱮᱸ ᱠᱟᱱᱟᱭ, ᱛᱚ ᱟᱹᱰᱤᱜᱟᱱ ᱵᱮᱥ ᱦᱚᱸ ᱠᱟᱹᱢᱤ ᱟᱠᱟᱫ ᱟᱭ, ᱟᱹᱰᱤᱜᱟᱱ ᱚᱱᱠᱟᱱᱟᱜ ᱱᱮᱜᱮᱴᱤᱵᱷᱤᱴᱤ ᱠᱟᱹᱢᱤ ᱦᱚᱸ ᱛᱟᱭ ᱢᱮᱱᱟᱜᱼᱟ᱾ ᱟᱫᱚ ᱛᱟᱦᱮᱱ ᱛᱩᱞᱩᱡ ᱦᱚᱸ ᱡᱮᱢᱚᱱ ᱵᱷᱟᱨᱚᱛ ᱨᱮᱱᱟᱜ ᱥᱚᱝᱵᱤᱫᱷᱟᱱ ᱡᱩᱫᱤ ᱵᱚᱱ ᱧᱮᱞᱟ, ᱟᱹᱫᱤᱢ ᱠᱚ ᱞᱟᱹᱜᱤᱫ ᱥᱚᱝᱵᱤᱫᱷᱟᱱ ᱡᱟᱦᱟᱸ ᱚᱞ ᱟᱠᱟᱱᱟ, ᱚᱱᱩᱪᱷᱮᱫ 153 ᱫᱚ ᱨᱟᱥᱴᱨᱚᱯᱚᱛᱤᱭᱟᱜ ᱠᱟᱨᱭᱚᱯᱟᱞᱤᱠᱟ ᱥᱚᱠᱛᱤ ᱢᱮᱱᱟᱜᱼᱟ᱾ ᱟᱨ 154 ᱨᱮᱫᱚ ᱦᱩᱭᱩᱜ ᱠᱟᱱᱟ ᱨᱟᱡᱽᱡᱚᱯᱟᱞᱟᱜ ᱥᱚᱠᱛᱤ, ᱫᱟᱲᱮ, ᱟᱡᱟᱜ ᱮᱠᱡᱤᱠᱤᱭᱩᱴᱤᱵᱷ ᱯᱟᱣᱟᱨ᱾ ᱛᱚ ᱛᱮᱦᱮᱧ ᱵᱷᱟᱨᱚᱛ ᱡᱟᱠᱟᱛ ᱨᱮ ᱪᱮᱫᱟᱜ ᱨᱟᱥᱴᱨᱚᱯᱚᱛᱤ ᱪᱟᱦᱮ ᱨᱟᱡᱽᱡᱚᱯᱟᱞ ᱵᱟᱝ ᱠᱚ ᱠᱟᱹᱢᱤ ᱫᱟᱲᱮᱭᱟᱜ ᱠᱟᱱᱟ, ᱚᱱᱟ ᱫᱚ ᱦᱩᱭᱩᱜ ᱠᱟᱱᱟ ᱟᱨᱴᱤᱠᱮᱞ 153 ᱟᱨ ᱟᱨᱴᱤᱠᱮᱞ 154᱾ ᱛᱚ ᱚᱱᱟ ᱥᱚᱝᱵᱤᱫᱷᱟᱱ ᱨᱮᱱᱟᱜ ᱚᱱᱩᱪᱷᱮᱫ ᱡᱟᱦᱟᱸᱭ ᱨᱚᱲ ᱮᱫᱟᱭ, ᱚᱱᱟ ᱥᱚᱝᱵᱤᱫᱷᱟᱱ ᱨᱮᱱᱟᱜ ᱚᱱᱩᱪᱷᱮᱫ ᱟᱫᱷᱟᱨ ᱛᱮᱫᱚ ᱯᱷᱤᱯᱛᱷ ᱥᱤᱰᱩᱞ ᱮᱨᱤᱭᱟ ᱨᱮ ᱞᱟᱹᱜᱤᱫ ᱫᱚ ᱨᱟᱥᱴᱨᱚᱯᱚᱛᱤ ᱟᱨ ᱨᱟᱡᱽᱡᱚᱯᱟᱞ ᱵᱟᱱᱟᱨ ᱜᱮᱭᱟᱜ ᱜᱮ ᱮᱠᱡᱤᱠᱤᱭᱩᱴᱤᱵᱷ ᱯᱟᱣᱟᱨ ᱛᱟᱹᱠᱤᱱ ᱮᱠᱥᱴᱮᱱᱥᱚᱱ ᱵᱟᱹᱱᱩᱜ ᱟᱱᱟᱝ, ᱢᱟᱱᱮ ᱵᱟᱹᱠᱤᱱ ᱠᱟᱹᱢᱤ ᱫᱟᱲᱮᱭᱟᱜᱼᱟ᱾ ᱠᱚᱛᱚ ᱜᱟᱱ ᱡᱤᱱᱤᱥ ᱫᱚᱠᱤᱱ ᱠᱟᱹᱢᱤ ᱫᱟᱲᱮᱭᱟᱜᱼᱟ, ᱡᱮᱢᱚᱱ ᱟᱵᱚᱣᱟᱜ ᱱᱤᱛᱚᱜ ᱥᱟᱨᱱᱟ ᱠᱚᱞᱚᱢ ᱠᱳᱰ ᱨᱮᱱᱟᱜ ᱢᱟᱢᱞᱟ ᱢᱮᱱᱟᱜᱼᱟ᱾ ᱥᱟᱨᱱᱟ ᱠᱚᱞᱚᱢ ᱠᱳᱰ ᱨᱮᱱᱟᱜ ᱡᱩᱫᱤ ᱟᱹᱠᱤᱱ ᱯᱚᱡᱤᱴᱤᱵᱷᱤᱴᱤ ᱢᱤᱫᱴᱤᱡ ᱠᱤᱱ ᱠᱟᱹᱢᱤ ᱫᱟᱲᱮᱭᱟᱜᱼᱟ, ᱤᱱᱟᱹ ᱠᱷᱟᱱ ᱫᱚ ᱥᱟᱱᱛᱟᱲ ᱥᱚᱢᱟᱡᱽ ᱠᱚ ᱦᱟᱢᱮᱥᱟ ᱠᱚ ᱩᱭᱦᱟᱹᱨ ᱠᱤᱱᱟ ᱡᱮ ᱵᱟᱝᱟ, ᱱᱚᱣᱟ ᱟᱹᱰᱤ ᱥᱮᱫᱟᱭ ᱨᱮᱱᱟᱜ ᱠᱩᱠᱢᱩ ᱛᱟᱦᱮᱸ ᱠᱟᱱᱟ, ᱟᱨ ᱱᱚᱣᱟ ᱠᱩᱠᱢᱩ ᱡᱟᱭᱦᱳᱠ ᱥᱟᱱᱛᱟᱲ ᱢᱤᱫᱴᱤᱡ ᱨᱟᱥᱴᱨᱚᱯᱚᱛᱤ ᱵᱮᱱᱟᱣ ᱠᱟᱛᱮ ᱱᱚᱣᱟ ᱠᱩᱠᱢᱩ ᱥᱟᱹᱛ ᱮᱱᱟ, ᱟᱨ ᱱᱚᱣᱟ ᱤᱛᱤᱦᱟᱥ ᱵᱮᱱᱟᱜᱼᱟ ᱡᱮ ᱵᱟᱝᱟ ᱥᱟᱱᱛᱟᱲ ᱵᱮᱱᱟᱣ ᱮᱱᱟᱭ ᱢᱮᱱᱛᱮ ᱜᱟᱱ ᱮᱱᱟ, ᱟᱨ ᱵᱟᱝᱠᱷᱟᱱ ᱦᱩᱱᱟᱹᱝ ᱵᱟᱭ ᱜᱟᱱ ᱠᱚᱜᱼᱟ᱾ ᱟᱫᱚ ᱱᱚᱣᱟ ᱡᱤᱱᱤᱥ ᱡᱩᱫᱤ ᱵᱟᱭ ᱜᱟᱱ ᱟᱠᱟᱫᱼᱟᱭ, ᱮᱱᱠᱷᱟᱱ ᱢᱟ ᱱᱚᱣᱟ ᱱᱮᱜᱮᱴᱤᱵᱷᱤᱴᱤ ᱟᱹᱰᱤ ᱢᱤᱫᱴᱤᱡ ᱢᱟᱱᱮ ᱫᱩᱨᱵᱷᱟᱜᱽᱭᱚ ᱨᱮᱱᱟᱜ ᱤᱛᱤᱦᱟᱥ ᱵᱮᱱᱟᱜᱼᱟ᱾ ᱟᱨ ᱱᱚᱝᱠᱟᱱᱟᱜ ᱤᱛᱤᱦᱟᱥ ᱫᱚ, ᱢᱟᱱᱮ ᱵᱟᱠᱚ ᱢᱮᱱᱟ, ᱱᱚᱣᱟ ᱠᱟᱞᱟᱝᱠ ᱫᱚ ᱢᱟᱱᱮ ᱢᱩᱪᱟᱹᱫ ᱢᱩᱥᱠᱤᱞᱚᱜᱼᱟ ᱵᱚᱱ᱾ ᱟᱫᱚ ᱚᱱᱟᱛᱮ ᱟᱹᱞᱤᱧ ᱫᱚ ᱨᱟᱹᱥᱠᱟᱹ ᱥᱟᱶᱛᱮ ᱱᱚᱣᱟ ᱦᱚᱸ ᱪᱤᱱᱛᱟᱹ ᱛᱟᱦᱮᱱᱟ ᱡᱮ, ᱨᱟᱹᱥᱠᱟᱹ ᱥᱟᱶᱛᱮ ᱪᱤᱱᱛᱟᱹ ᱦᱚᱸ ᱱᱚᱣᱟ ᱛᱟᱦᱮᱱᱟ ᱡᱮ ᱟᱵᱚ ᱟᱹᱫᱤᱵᱟᱹᱥᱤ ᱢᱟ, ᱟᱫᱚ ᱟᱹᱞᱤᱧ ᱢᱟ ᱱᱚᱣᱟ ᱵᱷᱟᱨᱚᱛ ᱨᱮᱱᱟᱜ ᱥᱚᱝᱵᱤᱫᱷᱟᱱ ᱛᱮ ᱪᱟᱞᱟᱜᱼᱟ ᱛᱚ ᱱᱚᱣᱟ ᱫᱤᱥᱚᱢ ᱢᱟ᱾ ᱟᱫᱚ ᱥᱚᱝᱵᱤᱫᱷᱟᱱ ᱛᱮ ᱡᱩᱫᱤ ᱫᱤᱥᱚᱢ ᱪᱟᱞᱟᱜᱼᱟ, ᱤᱱᱟᱹ ᱠᱷᱟᱱ ᱥᱚᱝᱵᱤᱫᱷᱟᱱ ᱨᱮ ᱚᱱᱟ ᱫᱟᱲᱮ ᱵᱟᱹᱱᱩᱜ ᱟᱱᱟ᱾ ᱥᱚᱝᱵᱤᱫᱷᱟᱱ ᱨᱮ ᱚᱱᱟ ᱫᱟᱲᱮ ᱜᱮ ᱵᱟᱭ ᱮᱢ ᱟᱠᱟᱣᱟᱫᱮᱭᱟ ᱨᱟᱥᱴᱨᱚᱯᱚᱛᱤᱭᱟᱜ ᱡᱟᱦᱟᱸ ᱮᱠᱡᱤᱠᱤᱭᱩᱴᱤᱵᱷ ᱯᱟᱣᱟᱨ, 153 ᱚᱱᱩᱪᱷᱮᱫ ᱡᱟᱦᱟᱸ ᱢᱮᱱᱟᱜᱼᱟ, ᱱᱚᱣᱟ ᱚᱱᱩᱪᱷᱮᱫ ᱟᱫᱷᱟᱨ ᱛᱮ ᱨᱟᱥᱴᱨᱚᱯᱚᱛᱤᱭᱟᱜ ᱛᱟᱭ ᱮᱠᱡᱤᱠᱤᱭᱩᱴᱤᱵᱷ ᱯᱟᱣᱟᱨ ᱵᱟᱹᱱᱩᱜ ᱟᱱᱟ᱾ ᱡᱮ ᱡᱟᱦᱟᱱᱟᱜ ᱟᱹᱭᱤᱱ ᱠᱚ ᱮᱢᱟᱱ ᱠᱚ ᱟᱡᱟᱜ ᱮᱠᱟᱫᱷᱤᱠᱟᱨ, ᱟᱡᱟᱜ ᱰᱟᱭᱨᱮᱠᱥᱚᱱ ᱮ ᱮᱢ ᱫᱟᱲᱮᱭᱟᱜᱼᱟ, ᱠᱮᱵᱤᱱᱮᱴ ᱨᱮ ᱮᱢ ᱫᱟᱲᱮᱭᱟᱠᱚᱣᱟ, ᱚᱱᱟ ᱛᱟᱭ ᱵᱟᱹᱱᱩᱜ ᱟᱱᱟ᱾ ᱟᱨ ᱥᱮᱢ ᱚᱱᱠᱟ ᱜᱮ ᱟᱨᱴᱤᱠᱮᱞ 154 ᱨᱮ ᱨᱟᱡᱽᱡᱚᱯᱟᱞᱟᱜ ᱚᱫᱷᱤᱠᱟᱨ ᱛᱟᱭ ᱢᱮᱱᱟᱜᱼᱟ᱾ ᱚᱱᱟ ᱨᱮᱦᱚᱸ ᱟᱹᱵᱤᱱ ᱧᱮᱞ ᱟᱹᱵᱤᱱ ᱡᱮ ᱛᱮᱦᱮᱧ ᱦᱟᱹᱨᱤᱡ ᱡᱩᱫᱤ ᱵᱷᱟᱨᱚᱛ ᱥᱟᱫᱷᱤᱱ ᱯᱚᱨᱮ ᱡᱩᱫᱤ ᱵᱟᱝ ᱠᱚ ᱠᱟᱹᱢᱤ ᱫᱟᱲᱮ ᱟᱠᱟᱣᱟᱫ ᱠᱷᱟᱱ, ᱠᱟᱨᱚᱱ ᱦᱩᱭᱩᱜ ᱠᱟᱱᱟ ᱟᱨᱴᱤᱠᱮᱞ 154᱾ ᱟᱨᱴᱤᱠᱮᱞ 154 ᱠᱟᱨᱚᱱ ᱛᱮ ᱜᱚᱵᱷᱚᱨᱱᱚᱨ ᱛᱮᱦᱮᱧ ᱟᱠᱚᱣᱟᱜ ᱯᱟᱣᱟᱨ ᱰᱟᱭᱨᱮᱠᱴᱞᱤ ᱵᱟᱠᱚ ᱤᱭᱩᱴᱤᱞᱟᱭᱤᱡᱽ ᱫᱟᱲᱮᱭᱟᱜᱼᱟ᱾ ᱚᱱᱟᱛᱮ ᱡᱮᱛᱮ ᱥᱴᱮᱴ ᱨᱮᱜᱮ ᱡᱟᱦᱟᱸ ᱨᱮ ᱴᱨᱟᱭᱵᱟᱞ ᱢᱮᱱᱟᱜ ᱠᱚᱣᱟ ᱟᱨ ᱵᱟᱹᱱᱩᱜ ᱠᱚ, ᱡᱟᱦᱟᱸ ᱨᱮ ᱴᱨᱟᱭᱵᱟᱞ ᱡᱩᱫᱤ ᱠᱚᱢ ᱦᱚᱸᱠᱚ ᱛᱟᱦᱮᱱᱟ 25% ᱦᱚᱸ, ᱤᱱᱟᱹ ᱠᱷᱟᱱ ᱚᱸᱰᱮ ᱫᱚ TAC ᱨᱮᱱᱟᱜ, ᱚᱸᱰᱮ ᱫᱚ ᱢᱤᱫᱴᱤᱡ ᱠᱚᱢᱤᱴᱤ ᱵᱮᱱᱟᱜᱼᱟ ᱟᱨ ᱩᱱᱤ ᱠᱚᱢᱤᱴᱤ ᱩᱱᱠᱩ ᱢᱟᱫᱽᱫᱷᱚᱢ ᱛᱮ ᱜᱚᱵᱷᱚᱨᱱᱚᱨ ᱮ ᱠᱟᱹᱢᱤᱭᱟ᱾ ᱟᱫᱚ ᱚᱱᱟ ᱡᱤᱱᱤᱥ ᱜᱮ ᱟᱵᱚ ᱵᱟᱵᱚᱱ ᱵᱩᱡᱷᱟᱹᱣ ᱫᱟᱲᱮ ᱠᱟᱣᱟ᱾ ᱟᱨ ᱟᱵᱚ ᱵᱚᱱ, ᱱᱤᱛᱚᱜ ᱜᱮ ᱟᱹᱞᱤᱧ ᱡᱟᱦᱟᱸ ᱟᱹᱵᱤᱱᱟᱜ ᱨᱮᱛᱮᱡ ᱞᱤᱧ ᱧᱮᱞᱮᱫ ᱛᱟᱦᱮᱱᱚᱜ, ᱡᱮ ᱵᱮᱥᱨᱟ ᱜᱚᱢᱠᱮ ᱢᱮᱱᱮᱫᱼᱟᱭ ᱡᱮ ᱡᱮᱛᱮ ᱦᱚᱲ ᱠᱚ ᱜᱚᱲᱚ ᱟᱭᱟ, ᱞᱮᱠᱤᱱ ᱱᱚᱣᱟ ᱡᱟᱦᱟᱸ ᱜᱮ ᱛᱮᱦᱮᱧ ᱦᱮᱢᱟᱱᱛ ᱥᱚᱨᱮᱱ ᱵᱟᱭ ᱢᱮᱱᱮᱫᱼᱟᱭ ᱠᱤ ᱩᱱᱤᱭᱟᱜ ᱦᱚᱸᱛᱚ ᱥᱣᱟᱨᱛᱷ ᱛᱟᱭ ᱢᱮᱱᱟᱜᱼᱟ, ᱨᱟᱡᱽᱱᱤᱛᱤ ᱦᱚᱲ ᱠᱟᱱᱟᱭ᱾ ᱛᱚ ᱛᱮᱦᱮᱧ ᱨᱟᱡᱽᱱᱤᱛᱤ ᱟᱡᱟᱜ ᱥᱣᱟᱨᱛᱷ ᱛᱟᱭ ᱢᱮᱱᱟᱜᱼᱟ, ᱡᱩᱫᱤ ᱟᱡ ᱚᱱᱟᱛᱮ ᱞᱟᱵᱷ ᱵᱟᱭ ᱧᱟᱢᱟᱭ, ᱛᱮᱦᱮᱧ ᱵᱟᱠᱚ ᱢᱮᱱᱟ, ᱡᱩᱫᱤ ᱞᱳᱦᱟ ᱜᱚᱨᱚᱢ ᱛᱟᱦᱮᱱᱟ ᱩᱱ ᱡᱚᱠᱷᱚᱱ ᱜᱮ ᱡᱮᱛᱮ ᱦᱚᱲ ᱠᱚ ᱠᱚᱴᱮᱡᱟ᱾ ᱟᱫᱚ ᱛᱮᱦᱮᱧ ᱵᱤᱡᱮᱯᱤ ᱴᱷᱮᱱ ᱱᱚᱣᱟ ᱢᱤᱫᱴᱤᱡ ᱫᱟᱣ ᱢᱮᱱᱟᱜᱼᱟ, ᱵᱤᱡᱮᱯᱤ ᱡᱮᱮᱢᱮᱢ ᱴᱷᱮᱱ ᱫᱟᱣ ᱢᱮᱱᱟᱜᱼᱟ ᱡᱮ ᱵᱷᱟᱨᱚᱛ ᱨᱮᱱ ᱡᱩᱫᱤ ᱟᱹᱫᱤᱵᱟᱹᱥᱤ ᱠᱮ ᱦᱚᱠ ᱟᱹᱭᱫᱟᱹᱨᱤ ᱟᱢ ᱴᱷᱤᱠ ᱜᱮᱭᱟ, ᱟᱞᱮ ᱟᱹᱫᱤᱵᱟᱹᱥᱤ ᱱᱩᱭ ᱨᱟᱥᱴᱨᱚᱯᱚᱛᱤᱢ ᱵᱮᱱᱟᱣᱮᱭᱟ, ᱤᱱᱟᱹᱠᱷᱟᱱ ᱤᱧ ᱪᱮᱫ ᱞᱟᱵᱷ ᱤᱧ ᱧᱟᱢᱟ? ᱵᱮᱠᱛᱤᱜᱚᱛ ᱱᱚᱣᱟ ᱧᱮᱞᱟᱭ ᱛᱚ ᱤᱧᱟᱹᱜ ᱯᱟᱨᱴᱤ ᱪᱮᱫ ᱞᱟᱵᱷ ᱮ ᱧᱟᱢᱟᱭ, ᱤᱱᱟᱹᱠᱷᱟᱱ ᱟᱡ ᱫᱚᱭ ᱥᱚᱣᱫᱟᱭᱟᱭ ᱡᱮ ᱤᱧᱟᱹᱜ ᱱᱚᱣᱟ ᱡᱟᱦᱟᱸ ᱜᱮ, ᱟᱢᱟᱜ ᱤᱞᱮᱠᱥᱚᱱ ᱠᱚᱢᱤᱥᱚᱱ ᱡᱟᱦᱟᱸ ᱜᱮ ᱱᱚᱣᱟ ᱱᱳᱴᱤᱥ ᱟᱠᱟᱣᱟᱫᱮᱭᱟ, ᱚᱱᱟ ᱤᱰᱤᱭᱟᱜ ᱡᱟᱸᱪ, ᱱᱚᱣᱟ ᱠᱚᱨᱮ ᱠᱷᱚᱱ ᱤᱧ ᱢᱩᱠᱛᱤ ᱤᱢᱟᱹᱧ ᱢᱮ᱾ ᱫᱚᱥᱟᱨ ᱦᱩᱭᱩᱜ ᱠᱟᱱᱟ ᱤᱧ ᱥᱟᱨᱱᱟ ᱡᱟᱦᱟᱸ ᱜᱮ ᱥᱟᱱᱛᱟᱲ ᱠᱚ ᱢᱮᱱᱟᱜ ᱠᱚᱣᱟ ᱵᱷᱟᱨᱚᱛ ᱡᱟᱠᱟᱛ ᱨᱮ, ᱩᱱᱠᱩ ᱠᱚ ᱞᱟᱹᱜᱤᱫ ᱤᱧ ᱥᱟᱨᱱᱟ ᱫᱷᱚᱨᱚᱢ ᱤᱧ ᱠᱚᱞᱟᱢ ᱠᱳᱰ ᱤᱢᱟᱹᱧ ᱢᱮ᱾ ᱤᱧ ᱵᱟᱨᱭᱟ ᱯᱮᱭᱟ, ᱱᱩᱭ ᱱᱚᱣᱟ ᱥᱚᱣᱫᱟ ᱫᱟᱲᱮᱭᱟᱜᱼᱟᱭ᱾ ᱟᱫᱚ ᱛᱮᱦᱮᱧ ᱤᱧ ᱫᱚ ᱱᱤᱭᱟᱹ ᱜᱮ, ᱟᱹᱞᱤᱧ ᱫᱚ ᱯᱨᱚᱛᱷᱚᱢ ᱨᱮ ᱟᱹᱵᱤᱱ ᱡᱟᱦᱟᱸ ᱵᱤᱱ ᱠᱩᱞᱤ ᱟᱠᱟᱫ ᱞᱤᱧᱟ ᱡᱮ ᱟᱵᱚ ᱡᱮ ᱱᱩᱭ ᱨᱟᱥᱴᱨᱚᱯᱚᱛᱤ ᱵᱮᱱᱟᱣ ᱞᱮᱱᱠᱷᱟᱱ ᱫᱚ ᱟᱹᱰᱤ ᱱᱟᱯᱟᱭᱚᱜ ᱜᱮᱭᱟ, ᱱᱟᱯᱟᱭ ᱫᱚ, ᱞᱮᱠᱤᱱ ᱟᱹᱞᱤᱧᱟᱜ ᱱᱚᱣᱟ ᱪᱤᱱᱛᱟᱹ ᱢᱮᱱᱟᱜᱼᱟ ᱯᱟᱪᱷᱮᱫ ᱵᱤᱡᱮᱯᱤ ᱱᱩᱭ ᱠᱚ ᱢᱤᱥᱤᱭᱩᱡᱮᱭᱟ, ᱵᱤᱡᱮᱯᱤ ᱱᱩᱭ ᱠᱚ ᱢᱤᱥᱤᱭᱩᱡᱮᱭᱟ᱾ ᱟᱨ ᱢᱤᱥᱤᱭᱩᱡᱽ ᱠᱟᱛᱮᱫ ᱟᱵᱚᱣᱟᱜ ᱵᱤᱨᱳᱫᱷ ᱨᱮ ᱯᱟᱪᱷᱮᱫ ᱚᱱᱠᱟᱱᱟᱜ ᱡᱟᱦᱟᱸ ᱛᱤᱱᱟᱹᱜ ᱟᱹᱭᱤᱱ ᱟᱨ ᱚᱫᱷᱤᱠᱟᱨ ᱢᱮᱱᱟᱜᱼᱟ, ᱱᱚᱣᱟ ᱯᱟᱪᱷᱮᱫ ᱠᱚ ᱪᱟᱵᱟᱭᱟ, ᱱᱚᱣᱟ ᱦᱚᱸ ᱵᱚᱛᱚᱨ ᱦᱤᱡᱩᱜ ᱠᱟᱱᱟ᱾ ᱟᱫᱚ ᱱᱚᱝᱠᱟᱱᱟᱜ ᱡᱤᱱᱤᱥ ᱟᱵᱚ ᱪᱤᱱᱛᱟᱹ ᱵᱤᱪᱟᱹᱨ ᱦᱩᱭ ᱟᱵᱚᱱᱟ᱾ ᱥᱚᱢᱟᱡᱽ ᱨᱟᱹᱥᱠᱟᱹ ᱥᱟᱶᱛᱮ ᱫᱚ ᱵᱟᱭ ᱪᱟᱞᱟᱜᱼᱟ᱾ ᱛᱮᱦᱮᱧ ᱨᱟᱹᱥᱠᱟᱹᱭᱮᱱᱟ ᱵᱚᱱ, ᱡᱷᱟᱲᱠᱷᱚᱸᱰ ᱨᱮ ᱨᱟᱡᱽᱡᱚᱯᱟᱞᱮ ᱛᱟᱦᱮᱸᱭᱮᱱᱟ, ᱛᱚ ᱨᱟᱡᱽᱡᱚᱯᱟᱞ ᱛᱟᱦᱮᱸ ᱠᱟᱛᱮ ᱦᱚᱸ ᱛᱚ ᱱᱚᱰᱮ ᱟᱡᱟᱜ ᱛᱟᱭ ᱚᱫᱷᱤᱠᱟᱨ ᱡᱟᱦᱟᱸ ᱜᱮ ᱛᱟᱦᱮᱸ ᱠᱟᱱᱟ, ᱦᱩᱱᱟᱹᱝ ᱪᱩᱱᱟᱣ ᱠᱚ ᱮᱢᱟᱱ ᱠᱚ ᱟᱡ ᱮ ᱨᱩᱠᱷᱟᱹᱣ ᱫᱟᱲᱮᱭᱟᱜᱼᱟ᱾ ᱞᱮᱠᱤᱱ ᱪᱮᱫᱟᱜ ᱱᱚᱣᱟ ᱵᱟᱭ ᱦᱩᱭ ᱞᱮᱱᱟ, ᱥᱟᱣᱟᱞ ᱱᱚᱣᱟ ᱦᱚᱸ ᱦᱤᱡᱩᱜ ᱠᱟᱱᱟ ᱛᱚ ᱟᱹᱰᱤ ᱜᱟᱱ᱾ ᱛᱮᱦᱮᱧ ᱢᱟ ᱚᱱᱟ ᱨᱮᱛᱮᱡ ᱛᱮᱫ ᱟᱨᱦᱚᱸ ᱵᱟᱹᱵᱤᱱ ᱧᱮᱞ ᱞᱮᱜᱼᱟ, ᱫᱮᱠᱷᱟᱣ ᱞᱮᱜᱼᱟ, ᱡᱮ ᱚᱱᱮ ᱡᱮ ᱩᱲᱤᱥᱥᱟ ᱨᱮ ᱟᱡᱟᱜ ᱟᱹᱛᱩ ᱨᱮ ᱮᱢᱮᱞᱮ ᱛᱟᱦᱮᱸ ᱠᱟᱛᱮᱫ, ᱢᱚᱱᱛᱨᱤ ᱛᱟᱦᱮᱸ ᱠᱟᱛᱮᱫ ᱦᱚᱸ ᱱᱤᱛᱚᱜ ᱦᱟᱹᱨᱤᱡ ᱟᱡ ᱵᱤᱡᱽᱞᱤ ᱟᱡᱟᱜ ᱟᱹᱛᱩ ᱨᱮ ᱵᱟᱭ ᱥᱮᱱ ᱟᱠᱟᱱᱟ᱾ ᱤᱱᱟᱹᱠᱷᱟᱱ ᱟᱹᱞᱤᱧ ᱟᱹᱰᱤ ᱠᱮᱴᱮᱡ ᱟᱭ ᱢᱮᱱᱛᱮ, ᱟᱹᱰᱤ ᱵᱟᱠᱚ ᱢᱮᱱᱟ ᱰᱮᱰᱤᱠᱮᱴᱮᱰ ᱢᱮᱱᱛᱮ ᱚᱱᱠᱟ ᱵᱟᱹᱞᱤᱧ ᱯᱟᱹᱛᱭᱟᱹᱜ ᱠᱟᱱᱟ᱾ ᱪᱮᱫᱟᱜ ᱥᱮ ᱟᱡᱟᱜ ᱚᱱᱟ ᱨᱮᱛᱮᱡ ᱜᱮᱠᱚ ᱞᱟᱹᱭᱮᱜᱼᱟ ᱛᱚ, ᱩᱲᱤᱥᱥᱟ ᱨᱮᱱᱟᱜ ᱡᱟᱦᱟᱸ ᱱᱤᱭᱩᱡᱽ ᱦᱤᱡᱩᱜ ᱠᱟᱱᱟ, ᱱᱤᱛᱚᱜ ᱯᱷᱮᱥᱵᱩᱠ ᱨᱮ ᱦᱤᱡᱩᱜ ᱠᱟᱱᱟ ᱡᱮ ᱩᱲᱤᱥᱥᱟ ᱨᱮ ᱟᱡᱟᱜ ᱟᱹᱛᱩ ᱨᱮᱜᱮ ᱞᱟᱭᱤᱱ ᱛᱟᱭ ᱵᱟᱹᱱᱩᱜ ᱟᱱᱟ᱾ ᱢᱟᱱᱮ ᱵᱟᱹᱲᱤ ᱫᱩᱨᱵᱷᱟᱜᱽᱭᱚ ᱨᱮᱱᱟᱜ ᱠᱟᱛᱷᱟ ᱠᱟᱱᱟ᱾ ᱢᱤᱫᱴᱤᱡ ᱮᱢᱮᱞᱮ, ᱢᱚᱱᱛᱨᱤ ᱛᱟᱦᱮᱸ ᱠᱟᱛᱮᱫ, ᱜᱚᱵᱷᱚᱨᱱᱚᱨ ᱛᱟᱦᱮᱸ ᱠᱟᱛᱮᱫ ᱦᱚᱸ ᱟᱡᱟᱜ ᱟᱹᱛᱩ ᱨᱮ ᱡᱩᱫᱤ ᱱᱚᱝᱠᱟ ᱱᱤᱛᱚᱜ ᱱᱚᱣᱟ ᱟᱡᱟᱜ ᱯᱚᱨᱤᱥᱛᱷᱤᱛᱤ ᱛᱟᱦᱮᱱᱟ, ᱡᱮ ᱠᱚ ᱢᱮᱱᱮᱜᱼᱟ ᱨᱟᱥᱴᱨᱚᱯᱚᱛᱤ ᱨᱮᱱᱟᱜ ᱠᱮᱱᱰᱤᱰᱮᱴ ᱦᱩᱭᱮᱱ ᱠᱷᱟᱱ ᱜᱮ ᱟᱡᱟᱜ ᱟᱹᱛᱩ ᱨᱮ ᱞᱟᱭᱤᱱ ᱦᱮᱡ ᱮᱱᱟ᱾ ᱢᱟᱱᱮ ᱛᱤᱱᱟᱹᱜ ᱤᱱᱟᱹ ᱠᱷᱟᱱ ᱟᱵᱚ ᱥᱟᱞᱟᱜ ᱫᱩᱨᱵᱷᱟᱵᱽᱱᱟ ᱪᱟᱞᱟᱜ ᱠᱟᱱᱟ, ᱢᱟᱱᱮ ᱟᱵᱚ ᱥᱟᱶ ᱯᱟᱨᱥᱟᱞᱤᱴᱤ ᱪᱟᱞᱟᱜ ᱠᱟᱱᱟ᱾ ᱮᱠᱟᱞ᱾ ᱟᱫᱚ ᱟᱹᱞᱤᱧ ᱫᱚ ᱪᱚᱞᱚ ᱢᱮᱱᱟᱞᱤᱧ ᱴᱷᱤᱠ ᱜᱮᱭᱟ, ᱥᱟᱱᱛᱟᱲᱮ ᱵᱮᱱᱟᱜ ᱠᱟᱱᱟ, ᱵᱮᱱᱟᱣ ᱫᱚᱨᱠᱟᱨ, ᱯᱨᱚᱫᱷᱟᱱ ᱢᱚᱱᱛᱨᱤ ᱦᱚᱸ ᱵᱮᱱᱟᱣ ᱫᱚᱨᱠᱟᱨ᱾ ᱯᱨᱚᱫᱷᱟᱱ ᱢᱚᱱᱛᱨᱤ ᱪᱮᱫᱟᱜ ᱵᱟᱠᱚ ᱠᱮᱱᱰᱤᱰᱮᱴ ᱮᱫ ᱠᱚᱣᱟ? ᱠᱟᱛᱷᱟ ᱦᱩᱭᱩᱜ ᱠᱟᱱᱟ, ᱠᱮᱵᱤᱱᱮᱴᱟᱜ ᱡᱟᱦᱟᱸ ᱫᱟᱲᱮ ᱢᱮᱱᱟᱜᱼᱟ ᱱᱚᱣᱟ ᱯᱨᱚᱡᱟᱛᱚᱱᱛᱨᱚ ᱫᱤᱥᱚᱢ ᱨᱮ, ᱨᱟᱥᱴᱨᱚᱯᱚᱛᱤ ᱟᱨ ᱨᱟᱡᱽᱯᱟᱞᱟᱜ ᱫᱚ ᱚᱱᱟ ᱫᱟᱲᱮ ᱫᱚ ᱵᱟᱹᱱᱩᱜ ᱛᱟᱹᱠᱤᱱᱟ᱾ ᱟᱹᱞᱤᱧᱟᱜ ᱫᱚ ᱱᱚᱣᱟ ᱵᱟᱲᱟᱭ ᱢᱮᱱᱟᱜᱼᱟ, ᱟᱨᱴᱤᱠᱮᱞ 153, ᱟᱨᱴᱤᱠᱮᱞ 154, ᱱᱚᱣᱟ ᱠᱟᱨᱚᱱ ᱛᱮ ᱟᱹᱠᱤᱱ ᱵᱟᱹᱠᱤᱱ ᱠᱟᱹᱢᱤ ᱫᱟᱲᱮᱭᱟᱜᱼᱟ᱾ ᱚᱱᱟᱛᱮ ᱟᱹᱠᱤᱱ ᱫᱚ ᱚᱱᱟᱜᱮ ᱟᱹᱞᱤᱧ ᱫᱚ ᱥᱤᱫᱷᱟᱹ ᱞᱤᱧ ᱢᱮᱱᱟ, ᱨᱟᱵᱟᱨ ᱥᱴᱟᱢᱯ ᱦᱚᱸ ᱦᱩᱭ ᱫᱟᱲᱮᱭᱟᱜᱼᱟ᱾ ᱮᱠᱟᱞ, ᱡᱟᱦᱟᱸ ᱞᱮᱠᱟ ᱜᱚᱢᱠᱮ ᱢᱮᱱ ᱠᱮᱜᱼᱟ, ᱢᱮᱱ ᱜᱟᱱᱚᱜᱼᱟ ᱡᱮ ᱡᱩᱫᱤ ᱡᱟᱦᱟᱱ ᱦᱩᱫᱟᱹ ᱨᱮ ᱡᱩᱫᱤ ᱮᱢᱮᱞᱮ ᱪᱟᱞᱟᱜ ᱠᱟᱱᱟ ᱥᱮ ᱮᱢᱯᱤ ᱪᱟᱞᱟᱜ ᱠᱟᱱᱟ ᱥᱮ ᱢᱮᱱ ᱜᱟᱱᱚᱜᱼᱟ ᱡᱮ ᱡᱟᱦᱟᱸ ᱛᱤᱱᱟᱹᱜ ᱜᱮ ᱦᱩᱫᱟᱹ ᱨᱮ, ᱡᱟᱦᱟᱸ ᱛᱤᱱᱟᱹᱜ ᱜᱮ ᱴᱨᱟᱭᱤᱵᱽ ᱠᱚᱠᱚ ᱪᱟᱞᱟᱜ ᱠᱟᱱᱟ ᱥᱮ ᱟᱹᱫᱤᱵᱟᱹᱥᱤ ᱠᱚ ᱪᱟᱞᱟᱜ ᱠᱟᱱᱟ, ᱩᱱᱠᱩ ᱚᱱᱟ ᱦᱩᱫᱟᱹ ᱠᱚ ᱛᱟᱦᱮᱸ ᱠᱟᱛᱮ ᱟᱹᱫᱤᱢ ᱠᱚᱣᱟᱜ ᱡᱟᱛᱮ ᱩᱛᱱᱟᱹᱣ ᱦᱩᱭᱩᱜᱼᱟ, ᱱᱚᱣᱟ ᱯᱟᱹᱣᱲᱤ ᱮᱠᱟᱞ ᱜᱮ ᱞᱟᱦᱟᱭ ᱞᱟᱹᱠᱛᱤ ᱠᱟᱱᱟ᱾ ᱤᱧ ᱱᱤᱛᱚᱜ ᱤᱧ ᱜᱚᱰᱮᱛ ᱢᱮᱰᱟᱢ ᱴᱷᱮᱱ ᱪᱟᱞᱟᱜᱼᱟ᱾ ᱢᱮᱰᱟᱢ, ᱢᱮᱱ ᱜᱟᱱᱚᱜᱼᱟ ᱡᱮ ᱱᱤᱛᱚᱜ ᱡᱟᱦᱟᱸ ᱛᱤᱱᱟᱹᱜ ᱜᱮ ᱫᱤᱥᱚᱢ ᱨᱮ ᱟᱹᱫᱤᱢ ᱦᱚᱲ ᱢᱮᱱᱟᱜ ᱠᱟᱜ ᱠᱚᱣᱟ, ᱛᱚ ᱩᱱᱠᱩ ᱠᱚᱣᱟᱜ ᱱᱤᱡᱮᱨᱟᱜ ᱥᱟᱱᱟᱢ ᱵᱤᱠᱟᱥ ᱞᱟᱹᱜᱤᱫ ᱛᱮ ᱟᱠᱚ ᱫᱚ ᱵᱟᱝ ᱠᱚ ᱠᱷᱚᱡᱽ ᱠᱟᱱᱟ, ᱢᱮᱱᱠᱷᱟᱱ ᱡᱟᱦᱟᱸ ᱛᱤᱱᱟᱹᱜ ᱜᱮ ᱢᱮᱱ ᱜᱟᱱᱚᱜᱼᱟ ᱡᱮ ᱱᱤᱛᱚᱜ ᱧᱮᱞᱚᱜ ᱠᱟᱱᱟ ᱡᱮ ᱦᱟᱥᱟ ᱢᱮᱱᱟᱜ ᱠᱟᱫᱟ, ᱦᱟᱥᱟ ᱢᱮᱱᱟᱜ ᱠᱟᱫᱟ, ᱵᱩᱨᱩ ᱢᱮᱱᱟᱜ ᱠᱟᱫᱟ, ᱥᱟᱶᱛᱮ ᱡᱟᱦᱟᱸ ᱛᱤᱱᱟᱹᱜ ᱜᱮ ᱫᱟᱨᱮ ᱱᱟᱹᱲᱤ ᱢᱮᱱᱟᱜ ᱠᱟᱫᱟ, ᱱᱚᱣᱟ ᱵᱟᱧᱪᱟᱣ ᱞᱟᱹᱜᱤᱫ ᱛᱮ ᱟᱠᱚ ᱯᱟᱦᱴᱟ ᱠᱷᱚᱱ ᱟᱹᱰᱤ ᱜᱮ ᱠᱩᱨᱩᱢᱩᱴᱩᱭᱮᱫᱟ᱾ ᱱᱚᱣᱟ ᱢᱩᱫᱽᱨᱮ ᱢᱮᱱ ᱜᱟᱱᱚᱜᱼᱟ ᱡᱮ ᱪᱷᱚᱛᱛᱤᱥᱜᱚᱲ ᱨᱮᱭᱟᱜ ᱡᱟᱦᱟᱸ ᱦᱟᱥᱫᱮᱵ ᱢᱮᱱᱟᱜ ᱠᱟᱫᱟ, ᱚᱱᱟ ᱨᱮᱦᱚᱸ ᱧᱮᱞᱚᱜ ᱠᱟᱱᱟ ᱡᱮ ᱟᱹᱰᱤ ᱜᱟᱱ ᱦᱟᱥᱟ ᱪᱟᱞᱟᱜ ᱠᱟᱱᱟ᱾ ᱢᱮᱱ ᱜᱟᱱᱚᱜᱼᱟ ᱡᱮ ᱚᱸᱰᱮ 1741 ᱮᱠᱚᱨ ᱨᱮᱭᱟᱜ ᱦᱟᱥᱟ ᱪᱟᱞᱟᱜ ᱠᱟᱱᱟ᱾ ᱟᱨ ᱚᱱᱟ ᱦᱟᱥᱫᱮᱵ ᱞᱟᱹᱜᱤᱫ ᱛᱮ ᱡᱟᱦᱟᱸ ᱛᱤᱱᱟᱹᱜ ᱜᱮ ᱚᱱᱟ ᱴᱚᱴᱷᱟ ᱨᱮᱱ ᱟᱹᱫᱤᱵᱟᱹᱥᱤ ᱢᱮᱱᱟᱜ ᱠᱟᱜ ᱠᱚᱣᱟ, ᱩᱱᱠᱩ ᱠᱚ ᱯᱨᱚᱴᱮᱥᱴ ᱮᱫ ᱠᱟᱱᱟ᱾ ᱩᱱᱠᱩ ᱠᱚᱣᱟᱜ ᱱᱤᱛᱚᱜ ᱧᱮᱞᱚᱜ ᱠᱟᱱᱟ ᱡᱟᱦᱟᱸ ᱞᱮᱠᱟ ᱚᱸᱰᱮ ᱢᱮᱱ ᱜᱟᱱᱚᱜᱼᱟ ᱡᱮ ᱚᱸᱰᱮ ᱱᱤᱛ ᱦᱚᱸ ᱱᱚᱝᱠᱟᱱᱟᱜ ᱮᱴᱠᱮᱴᱚᱬᱮ ᱢᱮᱱᱟᱜ ᱠᱟᱫᱟ ᱡᱮ ᱱᱤᱛ ᱦᱚᱸ ᱚᱸᱰᱮ ᱟᱹᱰᱤ ᱜᱟᱱ 200 ᱠᱷᱚᱱ ᱦᱚᱸ ᱡᱟᱹᱥᱛᱤ ᱫᱟᱨᱮ ᱠᱚ ᱱᱤᱛ ᱠᱚ ᱢᱟᱜ ᱨᱮᱭᱟᱜ ᱚᱨᱰᱟᱨ ᱢᱮᱱᱟᱜ ᱠᱟᱫᱟ᱾ ᱛᱚ ᱢᱮᱱ ᱜᱟᱱᱚᱜᱼᱟ ᱡᱮ ᱱᱚᱝᱠᱟᱱ ᱵᱤᱨ ᱴᱚᱴᱷᱟ ᱨᱮ ᱡᱟᱦᱟᱸ ᱟᱹᱫᱤᱵᱟᱹᱥᱤ ᱨᱩᱠᱷᱤᱭᱟᱹ ᱫᱚᱦᱚᱭ ᱞᱟᱹᱜᱤᱫ ᱛᱮ ᱟᱹᱫᱤᱵᱟᱹᱥᱤ ᱠᱚ ᱞᱟᱦᱟᱜ ᱠᱟᱱᱟ, ᱱᱤᱡᱮᱨᱟᱜ ᱦᱟᱥᱟ ᱠᱚ ᱡᱚᱜᱟᱣ ᱡᱚᱛᱚᱱ ᱞᱟᱹᱜᱤᱫ ᱛᱮ ᱟᱠᱚ ᱠᱚ ᱞᱟᱦᱟᱜ ᱠᱟᱱᱟ᱾ ᱛᱚ ᱪᱮᱫ ᱱᱚᱝᱠᱟᱱᱟᱜ ᱯᱟᱹᱣᱲᱤ ᱨᱮ ᱪᱮᱛᱟᱱ ᱨᱮ ᱪᱮᱫ ᱨᱟᱥᱴᱨᱚᱯᱚᱛᱤ ᱵᱮᱱᱟᱣ ᱞᱮᱱᱠᱷᱟᱱ ᱟᱡ ᱯᱟᱦᱴᱟ ᱠᱷᱚᱱᱟᱜ ᱯᱟᱹᱣᱲᱤ ᱞᱟᱦᱟᱭᱟᱭ, ᱢᱮᱰᱟᱢ? ᱟᱹᱰᱤ ᱟᱹᱰᱤ ᱥᱟᱨᱦᱟᱣ ᱟᱨ ᱡᱚᱦᱟᱨ ᱡᱮ ᱛᱮᱦᱮᱧ ᱱᱚᱰᱮ ᱟᱵᱚ ᱪᱤᱱᱛᱟᱹᱱ ᱢᱟᱱᱟᱱ ᱞᱟᱹᱜᱤᱫ ᱛᱮᱵᱚᱱ ᱡᱚᱴᱟᱣ ᱟᱠᱟᱱᱟ᱾ ᱟᱨ ᱱᱚᱣᱟ ᱟᱹᱰᱤ ᱨᱟᱹᱥᱠᱟᱹ ᱨᱮᱱ ᱠᱟᱛᱷᱟ ᱡᱮ ᱟᱵᱚ ᱥᱟᱢᱟᱝ ᱨᱮ ᱢᱮᱰᱟᱢ ᱛᱮᱦᱮᱧ ᱨᱟᱥᱴᱨᱚᱯᱚᱛᱤ ᱯᱚᱫ ᱞᱟᱹᱜᱤᱫ ᱫᱟᱣᱮᱫᱟᱨ ᱵᱮᱱᱟᱣ ᱟᱠᱟᱱᱟᱭ᱾ ᱟᱨ ᱥᱟᱹᱨᱤᱜᱮ ᱱᱚᱣᱟ ᱫᱚ ᱟᱹᱰᱤ ᱨᱟᱹᱥᱠᱟᱹ ᱨᱮᱱᱟᱜ, ᱟᱵᱚ ᱟᱹᱫᱤᱵᱟᱹᱥᱤ ᱥᱚᱢᱩᱫᱟᱭ ᱞᱟᱹᱜᱤᱫ ᱛᱮ ᱨᱟᱹᱥᱠᱟᱹ ᱨᱮᱱᱟᱜ ᱠᱟᱛᱷᱟ ᱡᱮ ᱛᱮᱦᱮᱧ ᱟᱵᱚ ᱥᱟᱢᱟᱝ ᱠᱷᱚᱱ ᱜᱮ ᱢᱤᱫᱴᱤᱡ ᱟᱹᱫᱤᱵᱟᱹᱥᱤ ᱢᱚᱦᱤᱞᱟ ᱩᱱᱟᱹᱜ ᱪᱮᱛᱟᱱ ᱯᱳᱥᱴ ᱨᱮ ᱪᱟᱞᱟᱣ ᱮᱱᱟᱭ᱾ ᱟᱨ ᱱᱚᱣᱟ ᱱᱤᱛᱚᱜ ᱛᱮᱦᱮᱧ ᱟᱵᱚ ᱟᱹᱫᱤᱵᱟᱹᱥᱤ ᱡᱟᱦᱟᱸ ᱛᱤᱱᱟᱹᱜ ᱜᱮ ᱟᱹᱫᱤᱵᱟᱹᱥᱤ ᱥᱚᱢᱩᱫᱟᱭ ᱢᱮᱱᱟᱜ ᱵᱚᱣᱟ, ᱥᱚᱢᱯᱨᱚᱫᱟᱭ ᱢᱮᱱᱟᱜ ᱵᱚᱣᱟ, ᱟᱵᱚ ᱱᱚᱣᱟ ᱪᱤᱱᱛᱟᱹᱱ ᱢᱟᱱᱟᱱ ᱫᱚᱨᱠᱟᱨ ᱡᱮ ᱟᱵᱚᱣᱟᱜ ᱡᱟᱦᱟᱱᱟᱜ ᱡᱚᱞ ᱡᱚᱝᱜᱚᱞ ᱟᱨ ᱡᱟᱢᱤᱱ ᱢᱮᱱᱟᱜᱼᱟ, ᱮᱴᱟᱜ ᱦᱚᱲ ᱠᱚ, ᱫᱤᱠᱩ ᱠᱚᱠᱚ ᱟᱹᱛᱠᱤᱨᱮᱜᱼᱟ, ᱚᱱᱟ ᱫᱚ ᱪᱮᱫ ᱞᱮᱠᱟᱛᱮ ᱟᱵᱚ ᱵᱚᱱ ᱵᱟᱧᱪᱟᱣᱟ? ᱡᱩᱫᱤ ᱟᱵᱚ ᱟᱹᱫᱤᱵᱟᱹᱥᱤ ᱥᱚᱢᱩᱫᱟᱭ ᱢᱤᱫ ᱡᱩᱴ ᱦᱩᱭᱩᱜ ᱟᱵᱚᱱ, ᱢᱤᱫ ᱵᱤᱪᱟᱨ ᱫᱷᱟᱨᱟ, ᱢᱤᱫ ᱢᱚᱱᱮ ᱦᱩᱭᱩᱜᱼᱟ, ᱛᱚᱵᱮ ᱜᱮ ᱟᱵᱚ ᱱᱚᱣᱟ ᱟᱵᱚᱣᱟᱜ ᱡᱟᱦᱟᱸ ᱥᱚᱢᱯᱚᱛᱤ ᱢᱮᱱᱟᱜᱼᱟ, ᱱᱚᱣᱟ ᱫᱚᱵᱚᱱ ᱵᱟᱧᱪᱟᱣ ᱫᱟᱲᱮᱭᱟᱜᱼᱟ᱾ ᱟᱨ ᱛᱮᱦᱮᱧ ᱡᱟᱦᱟᱸ ᱞᱮᱠᱟ ᱠᱨᱤᱥᱱᱟ ᱡᱤ ᱞᱟᱹᱭ ᱠᱮᱜᱼᱟᱭ ᱡᱮ ᱵᱟᱝ, ᱥᱟᱹᱨᱤᱜᱮ ᱟᱵᱚ ᱟᱹᱫᱤᱵᱟᱹᱥᱤ ᱢᱚᱦᱤᱞᱟ ᱡᱟᱦᱟᱸᱭ ᱛᱮᱦᱮᱧ ᱵᱚᱱ ᱛᱤᱸᱜᱩ ᱟᱠᱟᱫᱮᱭᱟ, ᱵᱷᱟᱡᱽᱯᱟ ᱯᱟᱦᱴᱟ ᱠᱷᱚᱱ ᱛᱮ ᱱᱩᱭ ᱠᱚ ᱢᱤᱫᱴᱤᱡ ᱤᱭᱟᱹ ᱞᱮᱠᱟ, ᱪᱮᱫ ᱵᱚᱱ ᱢᱮᱱᱟ, इसको हमारे आदिवासी समुदाय में किस प्रकार से हम इनके द्वारा से आदिवासी समुदाय में या उनके वन संपदा के अधिकार को उनसे हम उनके अधिकार से वंचित करें। यदि इस तरह की सोच और भावना रखते हैं और हम आदिवासी समुदाय के लोग यदि एकजुट और एकचित अगर नहीं होते हैं तो सही में आने वाले समय में इस तरह की संभावनाएं हो सकती है। पर आज जरूरत है हम आदिवासी समुदाय को एकजुटता का परिचय देना होगा, तभी हम अपने इस वन संपदा को, जो भी हमारी संपत्ति है, खनिज संपदा है, इसको हम बचाए रख सकते हैं और बरकरार रख सकते हैं। आज हम अपने अड़ोस पड़ोस में ही देखें, हमारे जो भाई बहन, हमारे आदिवासी भाई बहन हैं, जिनका संपत्ति जा रही है, हम यही धारणा रखते हैं कि मेरा क्या, ये तो उनका है। यदि हम इस तरह की सोच और विचारधारा रखेंगे तो हम अपने संपत्ति को नहीं बचा सकते। आज जरूरत है हम सभी आदिवासी समुदाय को एक एक जन के संपत्ति, जो भी संपत्ति है, चाहे वो जमीन जायदाद हो, जल हो, जंगल हो, जो भी प्रकृति संपदा हो, आज हमको उसको बचाने की जरूरत है। हमको आज जरूरत है कि हम कैसे एक स्ट्रेटेजी प्लान के तहत हम उनको बचाने का प्रयास करें। और आज हमारी मैडम जो इस उच्च पोस्ट पे आसीन होने जा रही है, ये गौरव की बात तो है ही, पर हम सबों को उनको भी बीच-बीच में फॉलो अप करना होगा, जरूरत है, फॉलो अप करना होगा। और आज जो हम संविधान की बात करते हैं, आर्टिकल की बात करते हैं, मे बी हो सकता है आज वो शिक्षित है, समझदार है, हर चीज को समझती है, पर काफी लोग उनके इर्द गिर्द रहेंगे, जब ये इन्हें उनके लक्ष्य की ओर या गोल की ओर जाने से, सही गोल की ओर जाने से इनको रोकने का प्रयास करेंगे। और जरूरत है हम सबों को भी कि हम सभी मिलकर, चाहे वो महिला हो, पुरुष हो, बच्चे हो, जो भी हो, आज हमें आदिवासी समुदाय का एकजुटता का परिचय देने की जरूरत है। और आज जरूरत है कि जितने भी हमारे शिक्षित भाई बहन हैं, उनसे अनुरोध है कि हम सभी मिलकर के अपने इस जल, जंगल, जमीन, हमारी इस माटी को हम कैसे बचा सकते हैं, हम क्या स्ट्रेटेजी तय करें, रणनीति तय करें कि सभी का एक विचार हो, एक मत हो, ताकि हम अपने इस संपदा को बचा पाएँ, बरकरार रख पाएँ, ताकि हमारी संपदा को, जो हमारी प्रकृति संपदा है, झारखंड में अक्षुण्य है, इनको हम किस तरह से संजो कर रख सकते हैं, ताकि आने वाले समय में जो पीढ़ी होंगी, वो इन्हीं प्रकृति संपदा के माध्यम से ही हमारे झारखंड राज्य पे अपना राज्य कायम रखने पाएंगे। ᱡᱤ, ᱵᱤᱞᱠᱩᱞ ᱥᱟᱹᱦᱤ, ᱡᱟᱦᱟᱸ ᱞᱮᱠᱟ ᱢᱮᱰᱟᱢ ᱮ ᱞᱟᱹᱭ ᱠᱮᱜᱼᱟ, ᱢᱮᱱ ᱜᱟᱱᱚᱜᱼᱟ ᱡᱮ ᱱᱤᱛᱚᱜ ᱢᱟ ᱥᱟᱹᱨᱤ ᱠᱟᱛᱷᱟ ᱠᱟᱱ ᱜᱮᱭᱟ, ᱡᱟᱦᱟᱸ ᱛᱤᱱᱟᱹᱜ ᱜᱮ ᱵᱤᱨ ᱫᱟᱨᱮ ᱱᱟᱹᱲᱤ ᱢᱮᱱᱟᱜ ᱟᱠᱟᱫᱟ, ᱚᱱᱟ ᱱᱤᱛᱚᱜ ᱧᱮᱞᱚᱜ ᱠᱟᱱᱟ ᱡᱮ ᱠᱷᱟᱥ ᱠᱟᱨᱠᱮ ᱡᱟᱦᱟᱸ ᱛᱤᱱᱟᱹᱜ ᱜᱮ ᱟᱹᱫᱤᱵᱟᱹᱥᱤ ᱢᱮᱱᱟᱜ ᱟᱠᱟᱫ ᱠᱚᱣᱟ, ᱱᱩᱠᱩ ᱜᱮ ᱟᱠᱚ ᱠᱚ ᱨᱩᱠᱷᱤᱭᱟᱹ ᱫᱚᱦᱚ ᱟᱠᱟᱫᱟ᱾ ᱛᱚ ᱢᱮᱱᱠᱷᱟᱱ ᱱᱚᱣᱟ ᱡᱮ ᱱᱤᱛᱚᱜ ᱡᱩᱫᱤ ᱢᱤᱫᱴᱟᱝ ᱯᱷᱮᱠᱴᱨᱤ ᱵᱮᱱᱟᱜ ᱠᱟᱱᱟ ᱥᱮ ᱢᱤᱫᱴᱟᱝ ᱠᱷᱟᱫᱟᱱ ᱵᱮᱱᱟᱜ ᱠᱟᱱᱟ, ᱠᱷᱟᱱ ᱟᱹᱫᱤᱵᱟᱹᱥᱤᱭᱟᱜ ᱦᱟᱥᱟ ᱨᱮᱜᱮ ᱪᱮᱫᱟᱜ ᱵᱮᱱᱟᱜ ᱠᱟᱱᱟ? ᱱᱚᱣᱟ ᱠᱚ ᱵᱟᱵᱚᱛ ᱛᱮ ᱟᱨᱦᱚᱸ ᱥᱟᱢᱤᱞᱟᱭ ᱥᱟᱶ ᱵᱚᱱ ᱜᱟᱞᱢᱟᱨᱟᱜᱼᱟ᱾ ᱤᱧ ᱠᱨᱤᱥᱱᱟ ᱦᱟᱸᱥᱫᱟ ᱜᱚᱢᱠᱮ ᱴᱷᱮᱱ ᱪᱟᱞᱟᱜᱼᱟ, ᱢᱮᱱᱠᱷᱟᱱ ᱱᱤᱛᱚᱜ ᱦᱩᱭᱩᱜ ᱠᱟᱱᱟ ᱦᱩᱰᱤᱧ ᱢᱟᱪᱷᱟ ᱡᱤᱨᱟᱹᱣ, ᱡᱤᱨᱟᱹᱣ ᱛᱟᱭᱚᱢ ᱫᱚᱦᱲᱟ ᱛᱤᱧ ᱪᱟᱞᱟᱜᱼᱟ᱾ ᱡᱤᱨᱟᱹᱣ ᱛᱟᱭᱚᱢ ᱛᱮ ᱫᱚᱦᱲᱟ ᱛᱮ ᱟᱯᱮ ᱥᱟᱱᱟᱢ ᱠᱚᱜᱮ ᱥᱟᱹᱜᱩᱱ ᱫᱟᱨᱟᱢ᱾ ᱟᱵᱚ ᱵᱚᱱ ᱜᱟᱞᱢᱟᱨᱟᱜ ᱠᱟᱱᱟ ᱡᱟᱦᱟᱸ ᱞᱮᱠᱟ ᱱᱤᱛᱚᱜ ᱫᱟᱨᱟᱭ ᱠᱟᱱ ᱫᱤᱱ ᱨᱮ ᱯᱨᱮᱥᱤᱰᱮᱱᱴ ᱦᱩᱫᱟᱹ ᱨᱮ ᱫᱨᱚᱯᱚᱫᱤ ᱢᱩᱨᱢᱩ ᱱᱤᱛᱚᱜ ᱫᱩᱯᱲᱩᱵ ᱞᱟᱹᱜᱤᱫ ᱛᱮ ᱥᱟᱯᱲᱟᱣ ᱨᱮ ᱢᱮᱱᱟᱭ ᱠᱟᱫᱮᱭᱟ᱾ ᱟᱨ ᱱᱚᱣᱟ ᱠᱚ ᱵᱟᱵᱚᱫ ᱛᱮᱜᱮ ᱤᱧ ᱥᱟᱶᱛᱮ ᱱᱤᱛᱚᱜ ᱠᱨᱤᱥᱱᱟ ᱦᱟᱸᱥᱫᱟ ᱜᱚᱢᱠᱮ ᱥᱟᱶᱛᱮ ᱚᱲᱤᱭᱟ ᱢᱮᱰᱟᱢ ᱤᱧ ᱥᱟᱶᱛᱮ ᱢᱮᱱᱟᱭ ᱠᱟᱫᱮᱭᱟ᱾ ᱱᱤᱛᱚᱜ ᱤᱧ ᱠᱨᱤᱥᱱᱟ ᱦᱟᱸᱥᱫᱟ ᱜᱚᱢᱠᱮ ᱴᱷᱮᱱ ᱪᱟᱞᱟᱜ᱾ ᱠᱨᱤᱥᱱᱟ ᱦᱟᱸᱥᱫᱟ ᱜᱚᱢᱠᱮ, ᱢᱮᱱ ᱜᱟᱱᱚᱜᱼᱟ ᱡᱮ ᱫᱤᱥᱚᱢ ᱨᱮᱭᱟᱜ ᱪᱤᱛᱟᱹᱨ ᱡᱩᱫᱤ ᱛᱟᱭᱚᱢ ᱥᱮᱫ ᱧᱮᱞ ᱵᱚᱱ ᱪᱟᱞᱟᱜ ᱠᱷᱟᱱ ᱫᱚ ᱱᱚᱣᱟ ᱡᱤᱱᱤᱥ ᱧᱮᱞᱚᱜ ᱠᱟᱱᱟ ᱡᱮ ᱱᱤᱛᱚᱜ ᱡᱟᱦᱟᱸ ᱞᱮᱠᱟᱱᱟᱜ ᱪᱤᱛᱟᱹᱨ ᱵᱟᱨ ᱵᱟᱨ ᱦᱤᱡᱩᱜ ᱠᱟᱱᱟ, ᱡᱮ ᱱᱚᱝᱠᱟᱱᱟᱜ ᱪᱤᱛᱟᱹᱨ ᱧᱮᱞ ᱧᱟᱢᱚᱜ ᱠᱟᱱᱟ ᱡᱮ ᱡᱟᱦᱟᱸ ᱛᱤᱱᱟᱹᱜ ᱜᱮ ᱮᱴᱠᱮᱴᱚᱬᱮ ᱪᱤᱛᱟᱹᱨ ᱧᱮᱞ ᱧᱟᱢᱚᱜ ᱠᱟᱱᱟ, ᱥᱟᱱᱟᱢ ᱟᱹᱫᱤᱢ ᱠᱚᱣᱟᱜ ᱮᱴᱠᱮᱴᱚᱬᱮ ᱜᱮ ᱧᱮᱞ ᱧᱟᱢᱚᱜ ᱠᱟᱱᱟ᱾ ᱛᱚ ᱱᱚᱣᱟ ᱠᱷᱟᱥ ᱠᱟᱨᱛᱮ ᱡᱩᱫᱤ ᱢᱮᱱ ᱜᱟᱱᱚᱜᱼᱟ ᱡᱮ ᱡᱟᱦᱟᱸ ᱛᱤᱱᱟᱹᱜ ᱜᱮ ᱱᱚᱝᱠᱟᱱᱟᱜ ᱮᱴᱠᱮᱴᱚᱬᱮ ᱧᱮᱞ ᱧᱟᱢᱚᱜ ᱠᱟᱱᱟ ᱥᱮ ᱱᱚᱝᱠᱟᱱᱟᱜ ᱡᱟᱦᱟᱸ ᱛᱤᱱᱟᱹᱜ ᱜᱮ ᱮᱴᱠᱮᱴᱚᱬᱮ ᱦᱩᱭᱩᱜ ᱠᱟᱱᱟ, ᱚᱱᱟ ᱮᱴᱠᱮᱴᱚᱬᱮ ᱨᱮ ᱩᱱᱠᱩ ᱟᱹᱫᱤᱢ ᱠᱚᱣᱟᱜ ᱦᱟᱥᱟ ᱜᱮ ᱠᱷᱟᱥ ᱠᱟᱨᱛᱮ ᱡᱟᱹᱥᱛᱤ ᱠᱟᱭᱛᱮ ᱪᱟᱞᱟᱜ ᱠᱟᱱᱟ᱾ ᱛᱚ ᱱᱚᱣᱟ ᱨᱮ ᱪᱮᱫᱟᱜ ᱱᱚᱝᱠᱟᱱᱟᱜ ᱮᱴᱠᱮᱴᱚᱬᱮ ᱵᱟᱨ ᱵᱟᱨ ᱦᱤᱡᱩᱜ ᱠᱟᱱᱟ? ᱢᱮᱱ ᱜᱟᱱᱚᱜᱼᱟ, ᱱᱤᱛᱚᱜ ᱡᱩᱫᱤ ᱟᱵᱚ ᱵᱚᱱ ᱢᱮᱱᱠᱷᱟᱱ ᱫᱚ, ᱱᱤᱛᱚᱜ ᱡᱟᱦᱟᱸ ᱞᱮᱠᱟ ᱫᱟᱨᱟᱭ ᱠᱟᱱ ᱫᱤᱱ ᱨᱮ ᱯᱨᱮᱥᱤᱰᱮᱱᱴ ᱦᱩᱫᱟᱹ ᱨᱮᱭᱟᱜ ᱡᱟᱦᱟᱸ ᱱᱤᱛᱚᱜ ᱦᱩᱫᱟᱹ ᱨᱮ ᱱᱤᱛᱚᱜ ᱨᱟᱥᱴᱨᱚᱯᱚᱛᱤ ᱫᱩᱲᱩᱵ ᱞᱟᱹᱜᱤᱫ ᱛᱮ ᱱᱤᱛᱚᱜ ᱠᱩᱨᱩᱢᱩᱴᱩ ᱨᱮ ᱢᱮᱱᱟᱭ ᱠᱟᱫᱮᱭᱟ, ᱟᱨ ᱱᱤᱛᱚᱜ ᱡᱟᱦᱟᱸ ᱞᱮᱠᱟ ᱥᱟᱯᱲᱟᱣ ᱨᱮ ᱢᱮᱱᱟᱭ ᱠᱟᱫᱮᱭᱟ, ᱛᱚ ᱱᱚᱣᱟ ᱠᱚ ᱢᱩᱫᱽ ᱨᱮᱜᱮ ᱤᱧ ᱥᱟᱶᱛᱮ ᱱᱤᱛᱚᱜ ᱜᱚᱰᱤᱭᱟ ᱢᱮᱰᱟᱢ ᱢᱮᱱᱟᱭ ᱠᱟᱫᱮᱭᱟ, ᱩᱱᱤ ᱥᱮᱫ ᱤᱧ ᱪᱟᱞᱟᱜᱼᱟ᱾ ᱢᱮᱰᱟᱢ, ᱢᱮᱱ ᱜᱟᱱᱚᱜᱼᱟ ᱡᱮ ᱱᱤᱛᱚᱜ ᱫᱟᱨᱟᱭ ᱠᱟᱱ ᱫᱤᱱ ᱨᱮ ᱡᱩᱫᱤ ᱩᱱᱤ ᱨᱟᱥᱴᱨᱚᱯᱚᱛᱤ ᱦᱩᱫᱟᱹ ᱨᱮ ᱫᱩᱲᱩᱵ ᱮᱱᱟᱭ ᱟᱨ ᱫᱩᱲᱩᱵ ᱠᱟᱛᱮ ᱪᱮᱫ ᱞᱮᱠᱟ ᱟᱹᱫᱤᱢ ᱠᱚᱣᱟᱜ ᱡᱟᱦᱟᱸ ᱮᱴᱠᱮᱴᱚᱬᱮ ᱢᱮᱱᱟᱜ ᱠᱟᱫᱟ ᱥᱮ ᱛᱤᱨᱞᱟᱹ ᱠᱚ ᱢᱟᱲᱟᱝ ᱥᱮᱫ ᱞᱟᱦᱟ ᱨᱮᱭᱟᱜ ᱠᱩᱨᱩᱢᱩᱴᱩᱭᱟ, ᱱᱚᱣᱟ ᱛᱤᱱᱟᱹᱜ ᱜᱟᱱ ᱡᱚᱛᱷᱟᱛᱟ ᱢᱮᱰᱟᱢ? ᱱᱤᱛᱚᱜ ᱱᱚᱣᱟ ᱫᱚ ᱢᱮᱰᱟᱢᱟᱜ ᱛᱤ ᱨᱮᱜᱮ ᱢᱮᱱᱟᱜᱼᱟ ᱡᱮ ᱢᱮᱰᱟᱢ ᱱᱚᱣᱟ ᱯᱳᱥᱴ ᱨᱮ ᱦᱮᱡ ᱠᱟᱛᱮ ᱡᱟᱦᱟᱸ ᱛᱮᱭᱟᱨᱤᱭᱮᱫᱼᱟᱭ, ᱯᱳᱥᱴ ᱡᱩᱫᱤ ᱧᱟᱢ ᱠᱮᱜᱼᱟᱭ, ᱟᱫᱚ ᱢᱮᱰᱟᱢᱟᱜ ᱪᱮᱛᱟᱱ ᱨᱮ ᱢᱮᱱᱟᱜᱼᱟ ᱡᱮ ᱩᱱᱤ ᱟᱭᱟᱜ ᱢᱚᱱᱮ ᱛᱮᱜᱮ, मेरे कहने का मतलब, मैडम अपने बलबूते पे कितने अपने देश के लिए या अपने समुदाय के लिए कर पा रही है, उनकी जो सोच है, उनकी जो विचारधारा है, उनकी जो भावनाएं हैं, जैसे हम सभी सुनते आ रहे हैं या देखते आ रहे हैं, उन्होंने काफी संघर्ष के बाद आज इस पद में उन्हें विराजने का मौका मिल रहा है। और जब वो इतनी संघर्ष कर चुकी है और दर्द को जब वो खुद अनुभव कर रही है, तो मुझे आशा और विश्वास है कि हमारी जो भावी राष्ट्रपति मैडम द्रौपदी मुर्मू बनने जा रही है, वे अपने समाज के लिए, विशेषकर हम जैसी महिलाओं की जो समस्याएं हैं, उनसे वो भी जूझी है। उसने खुद महिलाओं के समस्याओं को करीब से देखा और उन समस्याओं से वो खुद संघर्ष करते आ रही है, संघर्ष कर चुकी है। जैसे हम सभी जानते हैं, सबसे पहले वे अपने पति को खो चुकी है, अपने बच्चों को भी, बेटों को खो चुकी है। इसके बावजूद उन्होंने अपनी हिम्मत नहीं हारी। उनके अंदर जो दिली इच्छा थी अपने परिवार के लिए, अपने समाज के लिए, अपने देश के लिए, विशेषकर महिलाओं के लिए, महिलाओं के प्रति वो संवेदनशील जरूर है और इस संवेदनशीलता को लेते हुए वो ये जरूर प्रयास करेगी कि वो अपने देश के लिए, अपने समाज और विशेषकर उन बहनों की समस्याओं को चिंतन मनन करते हुए, देखते हुए, अपने अनुभव के आधार पे वो जितनी भी कार्य हैं महिलाओं को आगे बढ़ाने के प्रति, वो जरूर जागरूक होंगी, संवेदनशील रहेगी और अपने कार्यों के प्रति कर्तव्यनिष्ठ भी रहेंगी। जिस प्रकार उसने राज्यपाल के कार्यकाल के दरमियान भी बाखूबी अपने कर्तव्यों को, जिम्मेवारियों को निभाया, उसी तरह आने वाले समय में भी वे इस पद पे रहते हुए, विशेषकर हमारे समाज में जो भी कमियां रह गई हैं उत्थान के लिए, समाज के लिए या कल्याणकारी योजनाओं के लिए, इस पे ये पहल करेगी और प्रयास ये करेगी कि हमारे आदिवासी समुदाय के लोग आगे बढ़ पाए, उनकी पहचान बनने पाए और निरंतर ये प्रगति के। मेरी यही है मैडम से कि आने वाले समय में उनके कार्यों से, उनके गरिमा की वजह से हमारी समाज का नाम रोशन होगा। ᱥᱟᱨᱦᱟᱣ, ᱡᱟᱦᱟᱸ ᱞᱮᱠᱟ ᱢᱮᱰᱟᱢ ᱮ ᱞᱟᱹᱭ ᱠᱮᱜᱼᱟ᱾ ᱱᱤᱛᱚᱜ ᱠᱨᱤᱥᱱᱟ ᱦᱟᱸᱥᱫᱟ ᱜᱚᱢᱠᱮ ᱴᱷᱮᱱ ᱪᱟᱞᱟᱜᱼᱟ᱾ ᱠᱨᱤᱥᱱᱟ ᱦᱟᱸᱥᱫᱟ ᱜᱚᱢᱠᱮ, ᱢᱮᱱ ᱜᱟᱱᱚᱜᱼᱟ ᱡᱮ ᱡᱟᱦᱟᱸ ᱞᱮᱠᱟᱱᱟᱜ ᱪᱤᱛᱟᱹᱨ ᱱᱚᱝᱠᱟᱱᱟᱜ ᱧᱮᱞ ᱧᱟᱢᱚᱜ ᱠᱟᱱᱟ, ᱟᱨ ᱱᱤᱛᱚᱜ ᱡᱟᱦᱟᱸ ᱞᱮᱠᱟᱱᱟᱜ ᱮᱴᱠᱮᱴᱚᱬᱮ ᱧᱮᱞ ᱧᱟᱢᱚᱜ ᱠᱟᱱᱟ ᱡᱮ ᱱᱚᱣᱟ ᱡᱟᱦᱟᱸ ᱛᱤᱱᱟᱹᱜ ᱜᱮ ᱟᱹᱫᱤᱢ ᱦᱚᱲ ᱠᱚ ᱢᱮᱱᱟᱜ ᱠᱟᱜ ᱠᱚᱣᱟ, ᱩᱱᱠᱩ ᱟᱹᱫᱤᱢ ᱦᱚᱲ ᱠᱚᱣᱟᱜ ᱱᱚᱣᱟ ᱟᱸᱥ ᱢᱮᱱᱟᱜ ᱠᱟᱫᱟ ᱡᱮ ᱡᱟᱦᱟᱸ ᱛᱤᱱᱟᱹᱜ ᱜᱮ ᱮᱴᱠᱮᱴᱚᱬᱮ ᱢᱮᱱᱟᱜ ᱠᱟᱫᱟ, ᱟᱞᱮ ᱰᱟᱭᱨᱮᱠᱴ ᱢᱟᱱᱮ ᱫᱤᱥᱚᱢ ᱨᱮᱱ ᱢᱟᱹᱞᱤᱠ, ᱢᱮᱱ ᱜᱟᱱᱚᱜᱼᱟ ᱡᱮ ᱫᱤᱥᱚᱢ ᱨᱮᱱ ᱨᱟᱥᱴᱨᱚᱯᱚᱛᱤ ᱴᱷᱮᱱ ᱱᱚᱣᱟ ᱠᱚ ᱥᱟᱱᱟᱢ ᱮᱴᱠᱮᱴᱚᱬᱮ ᱥᱚᱫᱚᱨ ᱟᱠᱚ᱾ ᱱᱚᱣᱟ ᱜᱟᱞᱢᱟᱨᱟᱣ ᱱᱤᱛᱚᱜ ᱛᱚᱸᱜᱮ ᱨᱮᱜᱮ ᱛᱟᱦᱮᱱᱟ᱾ ᱱᱤᱛᱚᱜ ᱦᱩᱭᱩᱜ ᱠᱟᱱᱟ ᱦᱩᱰᱤᱧ ᱢᱟᱪᱷᱟ ᱡᱤᱨᱟᱹᱣ, ᱡᱤᱨᱟᱹᱣ ᱛᱟᱭᱚᱢ ᱛᱮ ᱫᱚᱦᱲᱟ ᱛᱤᱧ ᱦᱤᱡᱩᱜᱼᱟ ᱟᱨ ᱥᱟᱢᱮᱞᱟᱭ ᱥᱟᱹᱦᱤᱡ ᱛᱮ ᱟᱨᱚ ᱵᱚᱱ ᱜᱟᱞᱢᱟᱨᱟᱜᱼᱟ᱾ ᱡᱤᱨᱟᱹᱣ ᱛᱟᱭᱚᱢ ᱫᱚᱦᱲᱟ ᱛᱮ ᱟᱯᱮ ᱥᱟᱱᱟᱢ ᱠᱚ ᱥᱟᱹᱜᱩᱱ ᱫᱟᱨᱟᱢ᱾ ᱤᱧ ᱫᱚ ᱱᱤᱛᱚᱜ ᱠᱨᱤᱥᱱᱟ ᱦᱟᱸᱥᱫᱟ ᱜᱚᱢᱠᱮ ᱴᱷᱮᱱ ᱪᱟᱞᱟᱜᱼᱟ᱾ ᱠᱨᱤᱥᱱᱟ ᱦᱟᱸᱥᱫᱟ ᱜᱚᱢᱠᱮ, ᱢᱮᱱ ᱜᱟᱱᱚᱜᱼᱟ ᱡᱮ ᱠᱷᱟᱥ ᱠᱟᱨᱠᱮ ᱡᱟᱦᱟᱸ ᱛᱤᱱᱟᱹᱜ ᱜᱮ ᱮᱴᱠᱮᱴᱚᱬᱮ ᱨᱮᱭᱟᱜ ᱪᱤᱛᱟᱹᱨ ᱧᱮᱞᱚᱜ ᱠᱟᱱᱟ, ᱠᱷᱟᱱ ᱫᱚ ᱡᱟᱹᱥᱛᱤ ᱠᱟᱭᱛᱮ ᱫᱚ ᱟᱹᱫᱤᱢ ᱠᱚᱣᱟᱜ ᱦᱟᱥᱟ ᱡᱟᱹᱥᱛᱤ ᱠᱟᱭᱛᱮ ᱨᱮᱡᱚᱜ ᱠᱟᱱᱟ᱾ ᱢᱮᱱ ᱜᱟᱱᱚᱜᱼᱟ ᱡᱮ ᱰᱤᱥᱯᱞᱮᱥᱢᱮᱱᱴ ᱡᱟᱹᱥᱛᱤ ᱠᱟᱭᱛᱮ ᱦᱩᱭᱩᱜ ᱠᱟᱱᱟ᱾ ᱛᱮᱦᱮᱧ ᱡᱩᱫᱤ ᱵᱚᱱ ᱜᱟᱞᱢᱟᱨᱟᱣᱟ, ᱡᱟᱦᱟᱸ ᱞᱮᱠᱟ ᱦᱚᱞᱟ ᱫᱚᱨᱵᱟᱨ ᱟᱠᱷᱲᱟ ᱨᱮ ᱥᱟᱯᱲᱟᱣ ᱦᱩᱭ ᱞᱮᱱᱟ, ᱡᱷᱟᱲᱠᱷᱚᱸᱰ ᱯᱚᱱᱚᱛ ᱨᱮᱭᱟᱜ ᱯᱩᱨᱵᱤ ᱥᱤᱝᱵᱷᱩᱢ ᱨᱮᱭᱟᱜ ᱡᱟᱦᱟᱸ ᱜᱩᱫᱽᱨᱟᱹᱵᱟᱱᱫᱟ ᱡᱟᱦᱟᱸ ᱢᱮᱱᱟᱜ ᱟᱠᱟᱫᱟ, ᱚᱱᱟ ᱴᱚᱴᱷᱟ ᱨᱮ ᱡᱟᱦᱟᱸ ᱞᱮᱠᱟ ᱟᱠᱚᱣᱟᱜ ᱵᱟᱝ ᱢᱟᱹᱨᱡᱤ ᱠᱷᱟᱹᱛᱤᱨ ᱛᱮᱜᱮ ᱚᱱᱟ ᱦᱟᱥᱟ ᱠᱚ ᱫᱚᱠᱷᱚᱞ ᱟᱠᱟᱫ ᱠᱚ, ᱯᱤᱞᱟᱨ ᱠᱚ ᱵᱤᱫ ᱟᱠᱟᱫᱟ, ᱚᱱᱟ ᱞᱟᱛᱟᱨ ᱨᱮ ᱢᱮᱱᱟᱜ ᱟᱠᱟᱫᱟ ᱯᱟᱱᱱᱟ, ᱡᱟᱦᱟᱸ ᱫᱷᱤᱨᱤ ᱢᱮᱱᱟᱜ ᱟᱠᱟᱫᱟ, ᱯᱟᱱᱱᱟ ᱢᱮᱱᱟᱜ ᱟᱠᱟᱫᱟ᱾ ᱛᱚ ᱱᱚᱣᱟ ᱞᱟᱹᱜᱤᱫ ᱛᱮ ᱢᱮᱱ ᱜᱟᱱᱚᱜᱼᱟ ᱡᱮ ᱟᱹᱫᱤᱵᱟᱹᱥᱤ ᱠᱚᱣᱟᱜ ᱡᱟᱦᱟᱸ ᱦᱟᱥᱟ ᱥᱮᱫᱟᱭ ᱠᱷᱚᱱ, ᱦᱟᱯᱲᱟᱢ ᱠᱷᱚᱱ ᱠᱚ ᱡᱟᱦᱟᱸ ᱠᱚ ᱵᱟᱧᱪᱟᱣ ᱟᱹᱜᱩ ᱟᱠᱟᱫᱟ, ᱛᱚ ᱱᱚᱝᱠᱟ ᱟᱠᱚ ᱵᱟᱝ ᱠᱩᱞᱤ ᱠᱩᱠᱞᱤ ᱛᱟᱭᱚᱢ ᱜᱮ ᱚᱱᱟ ᱨᱮ ᱪᱮᱠᱟᱛᱮ ᱩᱱᱠᱩ ᱯᱤᱞᱟᱨ ᱠᱚ ᱵᱤᱫ ᱟᱠᱚᱣᱟ? ᱜᱚᱢᱠᱮ, ᱱᱚᱣᱟ ᱨᱮ ᱟᱹᱰᱤ ᱜᱟᱱ ᱠᱩᱠᱞᱤ ᱨᱟᱠᱟᱵᱚᱜ ᱠᱟᱱᱟ᱾ ᱱᱚᱣᱟ ᱨᱮ ᱱᱚᱝᱠᱟ ᱟᱠᱟᱱᱟ ᱵᱟᱯᱤ ᱜᱚᱢᱠᱮ, ᱡᱟᱦᱟᱸ ᱟᱵᱮᱱ ᱠᱩᱠᱞᱤ ᱵᱮᱱ ᱫᱚᱦᱚᱭᱮᱫᱼᱟ ᱛᱮᱦᱮᱧ ᱰᱤᱥᱯᱞᱮᱥᱢᱮᱱᱴ ᱨᱮᱱᱟᱜ, ᱵᱷᱟᱨᱚᱛ ᱨᱮ ᱠᱮᱵᱚᱞ ᱟᱹᱫᱤᱵᱟᱹᱥᱤ ᱜᱮ ᱰᱤᱥᱯᱞᱮᱥᱢᱮᱱᱴ ᱪᱮᱫᱟᱜ? ᱥᱟᱣᱟᱞ ᱱᱚᱣᱟ ᱦᱤᱡᱩᱜ ᱠᱟᱱᱟ᱾ ᱟᱫᱚ ᱟᱹᱞᱤᱧᱟᱜ ᱫᱚ ᱱᱚᱣᱟ ᱜᱮ ᱢᱮᱱ ᱡᱮ ᱛᱮᱦᱮᱧ ᱠᱷᱚᱱ ᱫᱚ ᱚᱱᱟ ᱰᱤᱥᱯᱞᱮᱥᱢᱮᱱᱴ ᱫᱚ ᱵᱟᱭ ᱦᱩᱭᱩᱜ ᱠᱟᱱᱟ᱾ ᱥᱟᱫᱷᱤᱱ ᱯᱚᱨᱮ ᱠᱷᱚᱱ ᱠᱮᱵᱚᱞ ᱟᱹᱫᱤᱵᱟᱹᱥᱤ ᱴᱟᱨᱜᱮᱴᱮᱰ, ᱟᱹᱫᱤᱵᱟᱹᱥᱤ ᱮᱨᱤᱭᱟ ᱨᱮᱜᱮ, ᱯᱷᱤᱯᱛᱷ ᱥᱤᱰᱩᱞ ᱮᱨᱤᱭᱟ ᱨᱮᱜᱮ ᱢᱟᱭᱱᱤᱝ ᱢᱮᱱᱟᱜᱼᱟ, ᱢᱤᱱᱟᱨᱟᱞᱥ ᱢᱮᱱᱟᱜᱼᱟ᱾ ᱟᱨ ᱢᱤᱱᱟᱨᱟᱞᱥ ᱠᱮ ᱢᱟᱭᱱᱤᱝ ᱞᱟᱹᱜᱤᱫ ᱛᱮ ᱱᱚᱰᱮ ᱡᱟᱦᱟᱸ ᱜᱮ ᱤᱱᱵᱷᱮᱥᱴᱟᱨ ᱢᱮᱱᱟᱜ ᱠᱚᱣᱟ ᱭᱟ ᱱᱩᱠᱩ ᱯᱩᱸᱡᱤᱯᱟᱹᱛᱤ ᱢᱮᱱᱟᱜ ᱠᱚᱣᱟ, ᱱᱩᱠᱩ ᱡᱟᱦᱟᱸ ᱠᱚᱨᱯᱳᱨᱮᱴ ᱢᱮᱱᱟᱜ ᱠᱚᱣᱟ, ᱱᱩᱠᱩᱣᱟᱜ ᱯᱩᱭᱥᱟᱹ ᱯᱚᱞᱤᱴᱤᱥᱤᱭᱟᱱ ᱴᱷᱮᱱ ᱞᱟᱜᱟᱣ ᱟᱠᱟᱱᱟ᱾ ᱛᱚ ᱯᱚᱞᱤᱴᱤᱥᱤᱭᱟᱱ ᱴᱷᱮᱱ ᱞᱟᱜᱟᱣ ᱟᱠᱟᱱ ᱠᱷᱟᱱ ᱱᱩᱠᱩ ᱫᱚ ᱤᱱᱟᱹ ᱠᱷᱟᱱ ᱪᱤᱠᱟᱭ ᱵᱤᱨᱳᱫᱟᱭ? ᱪᱮ ᱵᱟᱠᱚ ᱵᱟᱲᱟᱭᱟ ᱡᱮ ᱱᱚᱣᱟ ᱜᱩᱲᱟᱵᱟᱱᱫᱟ, ᱡᱮ ᱱᱚᱣᱟ ᱯᱩᱨᱵᱤ ᱥᱤᱝᱵᱷᱩᱢ ᱜᱩᱲᱟᱵᱟᱱᱫᱟ ᱨᱮ ᱯᱟᱱᱱᱟ ᱧᱟᱢᱚᱜ ᱠᱟᱱᱟ? ᱯᱟᱱᱱᱟ ᱡᱩᱫᱤ ᱧᱟᱢᱚᱜ ᱠᱟᱱᱟ, ᱴᱷᱤᱠ ᱜᱮᱭᱟ, ᱠᱷᱟᱱᱟᱱ ᱢᱟᱠᱚ᱾ ᱟᱹᱞᱤᱧᱟᱜ ᱥᱟᱣᱟᱞ ᱫᱚ ᱦᱩᱭᱩᱜ ᱠᱟᱱᱟ, LAR, Land Acquisition and Resettlement Act ᱛᱟᱦᱟᱛ ᱨᱮ, 2013 ᱮᱠᱴ ᱨᱮ ᱪᱮᱫ ᱮ ᱢᱮᱱᱮᱜᱼᱟ? ᱱᱚᱣᱟ ᱮᱠᱴ ᱛᱟᱦᱟᱛ ᱨᱮ ᱚᱸᱰᱮᱱᱟᱜ ᱠᱷᱟᱱᱟᱱ ᱢᱟᱠᱚ, ᱢᱟᱱᱟ ᱫᱚ ᱵᱟᱹᱱᱩᱜ ᱟᱱᱟ᱾ ᱵᱤᱠᱟᱥ ᱤᱧ ᱦᱚᱧ ᱪᱟᱦᱟᱣᱮᱜᱼᱟ, ᱟᱹᱫᱤᱵᱟᱹᱥᱤ ᱦᱚᱸ ᱵᱤᱠᱟᱥ ᱮ ᱧᱟᱢ ᱠᱟᱱᱟ, ᱞᱮᱠᱤᱱ 74 ᱥᱟᱞ ᱠᱷᱚᱱ ᱟᱹᱫᱤᱵᱟᱹᱥᱤ ᱵᱤᱠᱟᱥ ᱧᱩᱛᱩᱢ ᱛᱮ ᱠᱮᱵᱚᱞ ᱟᱢᱮᱢ ᱵᱤᱥᱛᱷᱟᱯᱤᱛ ᱮᱭᱟ, ᱱᱚᱣᱟ ᱫᱚ ᱡᱟᱥᱴᱤᱥ ᱵᱟᱝ ᱠᱟᱱᱟ᱾ ᱱᱚᱣᱟ ᱨᱮᱱᱟᱜ ᱪᱮᱫᱟᱜ ᱵᱟᱠᱚ ᱢᱮᱱᱮᱜᱼᱟ? ᱟᱹᱵᱤᱱ ᱨᱮᱛᱮᱫ ᱨᱮ ᱡᱟᱦᱟᱸ ᱵᱤᱱ ᱫᱮᱠᱷᱟᱣ ᱮᱫᱟ, ᱱᱩᱠᱩ ᱜᱚᱢᱠᱮ ᱠᱚ ᱟᱹᱞᱤᱧᱟᱜ ᱢᱤᱫ ᱫᱤᱱ ᱦᱚᱸ ᱢᱤᱫᱴᱤᱡ ᱵᱟᱭᱟᱱ ᱵᱟᱠᱚ ᱮᱢ ᱫᱟᱲᱮᱭᱟᱜᱼᱟ ᱡᱮ ᱪᱮᱫᱟᱜ ᱟᱹᱫᱤᱵᱟᱹᱥᱤ ᱠᱮ ᱵᱤᱥᱛᱷᱟᱯᱚᱱ ᱦᱩᱭᱩᱜ ᱠᱟᱱᱟ᱾ ᱨᱟᱡᱽᱡᱚᱯᱟᱞ ᱵᱮᱱᱟᱣᱮᱱ ᱨᱮᱦᱚᱸᱭ, ᱨᱟᱡᱽᱡᱚᱯᱟᱞ ᱟᱹᱫᱤᱵᱟᱹᱥᱤ ᱵᱮᱱᱟᱜ ᱠᱟᱱ ᱨᱮᱦᱚᱸᱭ, ᱟᱹᱫᱤᱵᱟᱹᱥᱤ ᱜᱮ ᱵᱤᱥᱛᱷᱟᱯᱤᱛ᱾ ᱪᱷᱚᱛᱤᱥᱜᱚᱲ ᱨᱮ ᱚᱱᱩᱥᱩᱭᱟ ᱩᱭᱠᱮ ᱢᱮᱱᱟᱭᱟ, ᱟᱹᱰᱤ ᱚᱞ ᱯᱟᱲᱦᱟᱣᱤᱡ ᱠᱟᱱᱟ, ᱩᱱᱤ ᱦᱚᱸ ᱟᱹᱰᱤ ᱮᱠᱫᱚᱢ ᱤᱢᱟᱱᱫᱟᱨᱟᱭ ᱢᱮᱱ ᱞᱮᱠᱷᱟᱱ ᱜᱟᱱᱚᱜᱼᱟ᱾ ᱞᱮᱠᱤᱱ ᱛᱮᱦᱮᱧ 1007 ᱮᱠᱚᱲ ᱦᱟᱥᱟ ᱵᱩᱨᱩ ᱚᱸᱰᱮᱱᱟᱜ, ᱡᱩᱫᱤ ᱚᱸᱰᱮ ᱵᱤᱨ ᱵᱩᱨᱩ ᱨᱮᱱᱟᱜ ᱵᱩᱨᱩ ᱚᱱᱟ ᱫᱟᱨᱮ ᱠᱚ ᱨᱟᱹᱯᱩᱫᱚᱜᱼᱟ, ᱢᱟᱜᱟᱠᱚ, ᱤᱱᱟᱹᱠᱷᱟᱱ ᱯᱚᱨᱭᱟᱵᱚᱨᱚᱱ ᱛᱤᱱᱟᱹᱜ ᱚᱥᱚᱱᱛᱩᱞᱤᱛᱚᱜᱼᱟ, ᱱᱚᱣᱟ ᱫᱚ ᱪᱤᱠᱟ ᱵᱟᱠᱚ ᱴᱷᱤᱠᱟᱹᱭᱮᱫᱟ? ᱱᱩᱠᱩ ᱵᱟᱠᱚ ᱴᱷᱤᱠᱟᱹ ᱫᱟᱲᱮᱭᱟᱜ ᱠᱟᱱᱟ᱾ ᱛᱚ ᱟᱹᱞᱤᱧ ᱮᱱᱟᱝ ᱨᱮᱜᱮ ᱞᱤᱧ ᱢᱮᱱ ᱠᱮᱜᱼᱟ, ᱱᱚᱣᱟ ᱡᱤᱱᱤᱥ ᱫᱚ ᱚᱱᱟᱛᱮ ᱱᱚᱰᱮ ᱢᱮᱱᱟᱜᱼᱟ, ILO Convention 169 and ILO Convention 107᱾ ᱱᱚᱣᱟ ᱮᱜᱽᱨᱤᱢᱮᱱᱴ, ᱱᱚᱜᱼᱚ ᱱᱚᱣᱟ 107 ᱥᱟᱭᱤᱱ ᱠᱷᱟᱹᱛᱤᱨ ᱛᱮᱜᱮ ᱵᱷᱟᱨᱚᱛ ᱨᱮᱱ ᱟᱹᱫᱤᱵᱟᱹᱥᱤ ᱠᱚᱫᱚ ᱵᱤᱥᱛᱷᱟᱯᱤᱛ ᱮᱫ ᱠᱚᱣᱟ ᱠᱚ᱾ ᱟᱨ ᱱᱩᱭ ᱟᱹᱞᱤᱧ ᱦᱚᱸ ᱨᱟᱹᱥᱠᱟᱹ ᱥᱟᱶᱛᱮ ᱱᱩᱭ ᱨᱟᱥᱴᱨᱚᱯᱚᱛᱤ ᱪᱮᱛᱟᱱ ᱨᱮ ᱟᱹᱞᱤᱧᱟᱜ ᱥᱟᱣᱟᱞ ᱛᱟᱦᱮᱱᱟ, ᱱᱩᱭ ᱦᱚᱸ ᱯᱟᱞᱮᱫ ᱵᱟᱭ ᱵᱟᱧᱪᱟᱣ ᱫᱟᱲᱮᱭᱟᱵᱚᱱᱟᱭ ᱵᱤᱥᱛᱷᱟᱯᱚᱱ ᱠᱷᱚᱱ ᱫᱚ᱾ ᱪᱮᱫᱟᱜ ᱥᱮ ᱱᱚᱰᱮ ᱟᱰᱟᱱᱤ, ᱵᱟᱰᱟᱱᱤ, ᱟᱢᱵᱟᱱᱤ ᱱᱩᱠᱩᱣᱟᱜ ᱤᱱᱵᱷᱮᱥᱴ ᱢᱮᱱᱟᱜᱼᱟ ᱱᱚᱰᱮ, ᱟᱨ ᱩᱱᱠᱩᱣᱟᱜ ᱯᱩᱭᱥᱟᱹ ᱛᱮ ᱫᱤᱥᱚᱢ ᱪᱟᱞᱟᱜ ᱠᱟᱱᱟ᱾ ᱤᱱᱟᱹ ᱠᱷᱟᱱ ᱫᱚ ᱟᱹᱵᱤᱱ ᱟᱥᱟᱭ ᱢᱟ, ᱟᱹᱵᱤᱱ ᱱᱚᱣᱟ ᱨᱮᱜᱮ ᱢᱟ ᱧᱮᱞ ᱵᱮᱱ, ᱠᱟᱞᱠᱩᱞᱮᱥᱚᱱ ᱵᱤᱱ, ᱤᱱᱟᱹ ᱠᱷᱟᱱ ᱚᱠᱟ ᱞᱮᱠᱟᱛᱮ ᱟᱹᱵᱤᱱ ᱟᱹᱫᱤᱢ ᱵᱤᱱ ᱵᱟᱧᱪᱟᱜᱼᱟ? ᱯᱟᱪᱷᱮᱫ ᱟᱹᱫᱤᱵᱟᱹᱥᱤ ᱫᱚ ᱢᱚᱦᱨᱟ ᱜᱮᱵᱚᱱ ᱵᱮᱱᱟᱜ ᱠᱟᱱᱟ᱾ ᱟᱹᱞᱤᱧ ᱫᱚ ᱨᱟᱹᱥᱠᱟᱹ ᱥᱟᱶᱛᱮ ᱥᱟᱣᱟᱞ ᱞᱤᱧ, ᱱᱚᱣᱟ ᱞᱤᱧ ᱨᱟᱠᱟᱵᱮᱜᱼᱟ᱾ ᱟᱨ ᱫᱤᱥᱚᱢ ᱦᱚᱲ ᱵᱚᱱ ᱵᱤᱪᱟᱹᱨ ᱢᱟ ᱡᱮ ᱡᱷᱟᱲᱠᱷᱚᱸᱰ ᱯᱚᱱᱚᱛ ᱨᱮ ᱨᱟᱡᱽᱡᱚᱯᱟᱞᱮ ᱛᱟᱦᱮᱸ ᱠᱟᱱᱟ ᱟᱵᱚ ᱫᱨᱚᱯᱚᱫᱤ ᱢᱩᱨᱢᱩ, ᱤᱱᱟᱹᱠᱷᱟᱱ ᱱᱚᱣᱟ ᱠᱚᱢᱟ ᱨᱟᱫ ᱠᱟᱜ ᱫᱚᱨᱠᱟᱨ ᱠᱟᱱᱟ᱾ ᱱᱚᱣᱟ ᱥᱩᱯᱨᱤᱢ ᱠᱳᱨᱴ ᱟᱜ ᱟᱫᱮᱥᱟᱜ ᱠᱷᱤᱞᱟᱯ ᱨᱮ ᱦᱩᱭᱩᱜ ᱠᱟᱱᱟ, ᱥᱩᱯᱨᱤᱢ ᱠᱳᱨᱴ ᱟᱜ ᱟᱫᱮᱥᱟᱜ ᱱᱚᱣᱟ ᱵᱷᱟᱭᱳᱞᱮᱥᱚᱱ ᱦᱩᱭᱩᱜ ᱠᱟᱱᱟ᱾ ᱦᱮᱸ, ᱱᱚᱣᱟ ᱯᱟᱨᱞᱟᱢᱮᱱᱴ ᱨᱮᱱᱟᱜ ᱮᱠᱴ ᱠᱟᱱᱟ, ᱞᱮᱱᱰ ᱮᱠᱩᱡᱤᱥᱚᱱ ᱮᱠᱴ, ᱵᱷᱩᱢᱤ ᱚᱫᱷᱤᱜᱨᱚᱦᱚᱱ ᱠᱟᱹᱱᱩᱱ 2013 ᱨᱮ ᱵᱮᱱᱟᱣ ᱟᱠᱟᱱᱟ᱾ ᱛᱚ ᱤᱱᱟᱹᱠᱷᱟᱱ ᱨᱟᱡᱽᱡᱚᱯᱟᱞ ᱚᱞ ᱯᱟᱲᱦᱟᱣᱤᱡ ᱠᱟᱱᱟᱭ ᱟᱨ ᱵᱟᱭ ᱯᱨᱚᱴᱮᱠᱴ ᱫᱟᱲᱮᱭᱟᱵᱚᱱᱟᱭ, ᱵᱤᱥᱛᱷᱟᱯᱚᱱ ᱵᱟᱭ ᱫᱟᱲᱮᱭᱟᱵᱚᱱᱟᱭ, ᱟᱹᱫᱤᱵᱟᱹᱥᱤ ᱜᱮ ᱠᱷᱟᱱᱟᱱ ᱨᱮᱱᱟᱜ ᱚᱫᱷᱤᱠᱟᱨ ᱮ ᱮᱢ ᱫᱟᱲᱮᱭᱟᱠᱚᱣᱟ᱾ ᱚᱱᱟᱨᱮ ᱜᱨᱟᱢ ᱥᱚᱵᱷᱟ ᱠᱟᱛᱮ ᱩᱱᱤ ᱞᱤᱡ ᱮ ᱮᱢᱟᱭ ᱢᱟᱭ, ᱟᱨ ᱜᱨᱟᱢ ᱥᱚᱵᱷᱟ ᱰᱤᱥᱟᱭᱤᱰᱟᱭ ᱚᱠᱚᱭ ᱤᱧᱤᱧ ᱮᱢᱟᱭᱟ ᱱᱚᱣᱟ ᱯᱟᱱᱱᱟ, ᱛᱤᱱᱟᱹᱜ ᱛᱤᱧ ᱟᱹᱠᱷᱨᱤᱧᱟ, ᱫᱟᱢ ᱩᱱᱤ ᱛᱟᱭᱟ, ᱛᱚᱵᱮ ᱮᱱᱟᱝ ᱟᱹᱫᱤᱵᱟᱹᱥᱤ ᱱᱚᱰᱮ ᱞᱟᱦᱟ ᱫᱟᱲᱮᱭᱟᱜᱼᱟᱭ᱾ ᱟᱨ ᱵᱟᱝᱠᱷᱟᱱ ᱫᱚ ᱱᱚᱣᱟ ᱠᱚᱫᱚ ᱮᱲᱮ ᱮᱲᱮ ᱜᱮ ᱪᱟᱞᱟᱜ ᱠᱟᱱᱟ ᱫᱤᱥᱚᱢ ᱨᱮ, ᱯᱩᱨᱟᱹ ᱮᱲᱮ ᱮᱲᱮ ᱜᱮ ᱪᱟᱞᱟᱜ ᱠᱟᱱᱟ᱾ ᱠᱟᱹᱱᱩᱱ ᱠᱚ ᱵᱮᱱᱟᱣ ᱟᱠᱟᱫ ᱟᱠᱚ ᱟᱨ ᱠᱟᱹᱱᱩᱱ ᱵᱟᱠᱚ ᱯᱟᱞᱚᱱᱟ᱾ ᱟᱨ ᱱᱚᱰᱮ ᱚᱱᱟᱨᱮ ᱫᱳᱥᱤᱫᱟᱨ ᱢᱮᱱᱟᱭᱟ, ᱩᱯᱟᱭᱩᱠᱛ ᱦᱚᱸ ᱫᱳᱥᱤᱫᱟᱨ ᱢᱮᱱᱟᱭᱟ, ᱟᱨ ᱥᱟᱱᱟᱢ ᱠᱮᱵᱤᱱᱮᱴ ᱫᱳᱥᱤᱫᱟᱨ ᱢᱮᱱᱟᱜ ᱠᱚᱣᱟ, TSA ᱫᱳᱥᱤᱫᱟᱨ ᱢᱮᱱᱟᱜ ᱠᱚᱣᱟ, ᱜᱚᱵᱷᱚᱨᱱᱚᱨ ᱢᱟ ᱫᱳᱥᱤᱫᱟᱨᱮ ᱛᱟᱦᱮᱸ ᱠᱟᱱ ᱜᱮᱭᱟᱭ᱾ ᱛᱚ ᱟᱹᱞᱤᱧᱟᱜ ᱢᱮᱱ ᱫᱚ ᱚᱱᱟᱛᱮ ᱠᱞᱤᱭᱟᱨ ᱠᱟᱴ ᱜᱮᱭᱟ᱾ ᱫᱮᱠᱷᱚ, ᱵᱟᱵᱚᱱ ᱟᱞᱚᱯ ᱠᱚᱣᱟ ᱦᱚᱲ ᱠᱚ, ᱫᱤᱥᱚᱢ ᱨᱮᱱ ᱦᱚᱲ ᱜᱮ ᱚᱠᱚᱭ ᱦᱚᱸ ᱵᱟᱠᱚ ᱴᱷᱤᱠᱟᱹ ᱫᱟᱲᱮᱭᱟᱜ ᱠᱟᱱᱟ ᱟᱭᱤᱱ ᱪᱮᱫ ᱮ ᱢᱮᱱᱮᱜᱼᱟ᱾ ILO convention ᱚᱠᱚᱭ ᱯᱚᱞᱤᱴᱤᱥᱤᱭᱟᱱ ᱵᱟᱠᱚ ᱵᱟᱲᱟᱭᱟ ᱪᱮᱫ ᱠᱟᱱᱟ, what is the meaning of the ILO Convention 107 and 1069? ᱦᱮᱸ, ILO Convention 169, what is the meaning of 169? UNO ᱨᱮ ᱡᱟᱦᱟᱸ ᱱᱚᱣᱟ ILO ᱢᱮᱱᱟᱜᱼᱟ, ᱱᱚᱣᱟ ᱨᱮᱱᱟᱜ ᱢᱤᱱᱤᱝ ᱪᱮᱫ ᱠᱟᱱᱟ, ᱚᱠᱚᱭ ᱦᱚᱸ ᱟᱹᱫᱤᱵᱟᱹᱥᱤ ᱯᱟᱞᱮᱫ ᱵᱟᱠᱚ ᱵᱟᱲᱟᱭᱟ᱾ ᱟᱨ ᱭᱟᱦᱤ ᱠᱟᱨᱚᱱ ᱥᱮ, ᱱᱚᱜᱼᱚ ᱱᱚᱣᱟ ᱠᱟᱨᱚᱱ ᱛᱮᱜᱮ ᱟᱹᱫᱤᱵᱟᱹᱥᱤ ᱫᱚᱠᱚ ᱵᱤᱥᱛᱷᱟᱯᱤᱛᱚᱜ ᱠᱟᱱᱟ᱾ 107 ᱥᱟᱭᱤᱱ ᱟᱠᱟᱫ ᱟᱭ, ᱵᱷᱟᱨᱚᱛ ᱨᱤᱱᱤᱡ ᱯᱨᱚᱫᱷᱟᱱ ᱢᱚᱱᱛᱨᱤ, ᱟᱨ ᱯᱨᱚᱫᱷᱟᱱ ᱢᱚᱱᱛᱨᱤ ᱥᱟᱭᱤᱱ ᱠᱟᱛᱮ ᱮ ᱢᱮᱱ ᱟᱠᱟᱫ ᱡᱮ ᱵᱷᱟᱨᱚᱛ ᱨᱮ ᱟᱹᱫᱤᱵᱟᱹᱥᱤ ᱜᱮ ᱵᱟᱹᱱᱩᱜ ᱠᱚᱣᱟ᱾ ᱤᱱᱟᱹᱠᱷᱟᱱ ᱛᱮᱦᱮᱧ ᱱᱩᱭ ᱟᱹᱫᱤᱵᱟᱹᱥᱤᱭᱟᱜ ᱪᱮᱫ ᱱᱚᱣᱟ ᱰᱷᱤᱸᱰᱳᱨᱟ ᱠᱚ ᱯᱤᱴᱟᱹᱣᱮᱫᱼᱟ कि आदिवासी को हम राष्ट्रपति बना के इज्जत दे रहा है? तुम 169 में साइन करके आओ ना, इज्जत मिल जाएगा, आदिवासी को अपने से अधिकार मिल जाएगा। 169 में ऑस्ट्रेलिया जिस तरह साइन किया, अमेरिका जिस तरह साइन किया, वैसे साइन करे। ᱱᱚᱣᱟ ᱠᱮᱯᱟᱥᱤᱴᱤ ᱛᱟᱠᱚ ᱢᱮᱱᱟᱜᱼᱟ? ᱠᱮᱵᱤᱱᱮᱴ, ᱠᱮᱱᱫᱨᱚ ᱨᱮᱱ ᱥᱚᱨᱠᱟᱨᱟᱜ ᱱᱚᱣᱟ ᱤᱭᱟᱹ ᱢᱮᱱᱟᱜ ᱛᱟᱠᱚᱣᱟ? ᱵᱟᱹᱱᱩᱜ ᱟᱱᱟ᱾ ᱟᱫᱚ ᱱᱚᱣᱟ ᱛᱮᱜᱮ ᱴᱷᱤᱠᱟᱹᱜ ᱠᱟᱱᱟ, ᱱᱟ ᱠᱚᱝᱜᱨᱮᱥ ᱱᱟ ᱵᱤᱡᱮᱯᱤ ᱟᱹᱫᱤᱵᱟᱹᱥᱤᱭᱟᱜ ᱦᱤᱛ ᱞᱟᱹᱜᱤᱫ 169 ᱨᱮᱠᱚ ᱥᱟᱭᱤᱱ ᱢᱟ ᱦᱟᱸᱰᱮ ᱤᱭᱩᱮᱱᱳ ᱨᱮ, ᱛᱚᱵᱮ ᱮᱱᱟᱝ ᱟᱹᱫᱤᱵᱟᱹᱥᱤ ᱠᱮ ᱱᱚᱣᱟ ᱵᱤᱥᱛᱷᱟᱯᱚᱱ ᱠᱷᱚᱱ ᱠᱚ ᱵᱟᱧᱪᱟᱜᱼᱟ ᱟᱨ ᱟᱹᱫᱤᱵᱟᱹᱥᱤ ᱠᱮ ᱱᱮᱭᱟᱭ ᱦᱚᱸᱠᱚ ᱧᱟᱢᱟ᱾ ᱥᱚᱥᱟᱥᱚᱱ ᱵᱮᱵᱚᱥᱛᱷᱟ ᱞᱟᱹᱜᱩᱜᱼᱟ᱾ ᱱᱚᱣᱟ ᱥᱟᱥᱚᱱ ᱵᱮᱵᱚᱥᱛᱷᱟ ᱯᱷᱤᱯᱛᱷ ᱥᱤᱰᱩᱞ ᱵᱟᱝ ᱞᱟᱹᱜᱩ ᱨᱮᱱᱟᱜ ᱠᱟᱨᱚᱱ ᱫᱚ ᱦᱩᱭᱩᱜ ᱠᱟᱱᱟ ᱟᱭᱮᱞᱳ ᱠᱚᱱᱵᱷᱮᱱᱥᱚᱱ 107᱾ ᱮᱠᱟᱞ᱾ ᱤᱱᱟᱹᱠᱷᱟᱱ ᱱᱚᱣᱟ ᱡᱤᱱᱤᱥ ᱫᱚ ᱛᱤᱱᱟᱹᱜ ᱯᱚᱞᱤᱴᱤᱥᱤᱭᱟᱱ ᱠᱚ ᱵᱟᱲᱟᱭᱟ? ᱟᱨ ᱱᱩᱠᱩ ᱚᱠᱟ ᱠᱷᱚᱱᱮ ᱵᱟᱲᱟᱭᱟ? ᱟᱵᱚ ᱢᱟ ᱱᱚᱝᱠᱟᱱ ᱠᱳᱣᱟᱞᱤᱴᱤ ᱯᱚᱞᱤᱴᱤᱥᱤᱭᱟᱱ ᱵᱚᱱ ᱵᱟᱪᱷᱚᱱ ᱠᱚᱣᱟ, ᱡᱟᱦᱟᱸᱛᱮ ᱟᱵᱚ, ᱢᱟᱱᱮ ᱟᱹᱵᱤᱱ ᱟᱥᱟ ᱵᱟᱹᱵᱤᱱ ᱫᱟᱲᱮᱭᱟᱜᱼᱟ ᱱᱩᱭ ᱠᱚᱱᱥᱴᱤᱴᱤᱭᱩᱥᱚᱱᱟᱞ ᱭᱟ ᱟᱹᱵᱤᱱᱟᱜ ᱯᱟᱨᱞᱟᱢᱮᱱᱴᱟᱨᱤ ᱡᱟᱦᱟᱸ ᱜᱮ ᱮᱠᱴ ᱢᱮᱱᱟᱜᱼᱟ, ᱱᱚᱣᱟ ᱤᱢᱯᱞᱤᱢᱮᱱᱴ ᱫᱟᱲᱮᱭᱟᱜᱼᱟᱭ ᱟᱵᱚ ᱪᱮᱛᱟᱱ ᱨᱮ᱾ ᱛᱚ ᱤᱱᱟᱹ ᱠᱷᱟᱱ ᱟᱹᱫᱤᱵᱟᱹᱥᱤ ᱵᱤᱱ ᱵᱤᱥᱛᱷᱟᱯᱤᱛᱚᱜ ᱜᱮᱭᱟ᱾ ᱟᱨ ᱟᱹᱫᱤᱵᱟᱹᱥᱤ ᱵᱟᱭ ᱴᱷᱤᱠᱟᱹ ᱫᱟᱲᱮᱭᱟᱜ ᱠᱟᱱᱟ ᱡᱮ ᱯᱚᱞᱤᱴᱤᱠᱥ ᱛᱮ ᱛᱮᱦᱮᱧ ᱫᱤᱥᱚᱢ ᱪᱟᱞᱟᱜ ᱠᱟᱱᱟ, ᱟᱨ ᱚᱱᱟ ᱯᱚᱞᱤᱴᱤᱥᱤᱭᱟᱱ ᱩᱱᱤ ᱟᱹᱠᱷᱨᱤᱧᱮᱫ ᱢᱮᱭᱟᱭ, ᱟᱨ ᱟᱢᱮᱢ ᱟᱹᱠᱷᱨᱤᱧᱚᱜ ᱠᱟᱱᱟ, ᱟᱨ ᱩᱱᱤ ᱠᱤᱨᱤᱧᱮᱫ ᱢᱮᱭᱟ, ᱦᱟᱺᱰᱤ ᱯᱟᱹᱨᱣᱟᱹ, ᱪᱟᱠᱷᱱᱟ ᱦᱟᱺᱰᱤ, ᱫᱷᱩᱛᱤ ᱥᱟᱹᱲᱤ ᱟᱨ ᱯᱷᱩᱴᱵᱚᱞ ᱡᱟᱹᱨᱥᱤ ᱛᱮ ᱟᱹᱠᱷᱨᱤᱧᱮᱫ ᱢᱮᱭᱟᱭ᱾ ᱤᱱᱟᱹ ᱠᱷᱟᱱ ᱫᱚᱥᱤᱫᱟᱨ ᱫᱚ ᱡᱟᱱᱛᱟ ᱦᱚᱸ ᱫᱚᱥᱤᱫᱟᱨ ᱠᱟᱱᱟ ᱵᱚᱱ᱾ ᱮᱣᱟᱨᱱᱮᱥ ᱵᱟᱹᱱᱩᱜ ᱛᱟᱵᱚᱱᱟ ᱵᱟᱝᱜᱟᱞ ᱨᱮᱱ ᱦᱚᱲ ᱞᱮᱠᱟ, ᱪᱟᱦᱮ ᱩᱲᱤᱥᱥᱟ ᱨᱮᱱ ᱦᱚᱲ ᱞᱮᱠᱟ᱾ ᱱᱤᱡᱮᱨᱟᱜ ᱠᱷᱟᱛᱨᱟ ᱵᱚᱱ ᱧᱮᱞᱮᱜᱼᱟ, ᱞᱮᱠᱤᱱ ᱥᱚᱢᱟᱫᱷᱟᱱ ᱵᱟᱵᱚᱱ ᱯᱟᱱᱛᱮ ᱫᱟᱲᱮᱭᱟᱜ᱾ ᱥᱚᱢᱟᱫᱷᱟᱱ ᱞᱟᱹᱞᱟᱹᱭ ᱦᱚᱲ ᱩᱱᱤ ᱵᱟᱵᱚᱱ ᱠᱩᱥᱤᱭᱟᱠᱚᱣᱟ᱾ ᱱᱚᱰᱮ ᱵᱚᱱ ᱚᱱᱠᱟ ᱟᱠᱟᱱᱟ᱾ ᱛᱚ ᱡᱮᱛᱮ ᱜᱮ ᱱᱚᱰᱮ ᱫᱚ ᱠᱷᱩᱪᱨᱟᱹ ᱛᱮ ᱟᱹᱠᱷᱨᱤᱧᱚᱜ ᱠᱟᱱᱟᱭ, ᱡᱟᱱᱛᱟ ᱠᱷᱩᱪᱨᱟᱹ ᱛᱮ ᱟᱹᱠᱷᱨᱤᱧᱚᱜ ᱠᱟᱱᱟ, ᱦᱟᱺᱰᱤ ᱯᱟᱹᱨᱣᱟᱹ ᱟᱨ ᱪᱟᱠᱷᱱᱟ ᱫᱷᱩᱛᱤ ᱥᱟᱹᱲᱤ ᱛᱮ, ᱯᱷᱩᱴᱵᱚᱞ ᱡᱟᱹᱨᱥᱤ ᱛᱮ ᱟᱹᱠᱷᱨᱤᱧᱚᱜ ᱠᱟᱱᱟ, ᱟᱨ ᱱᱮᱛᱟ ᱱᱚᱰᱮ ᱠᱚ ᱟᱹᱠᱷᱨᱤᱧᱚᱜ ᱠᱟᱱᱟ ᱯᱮᱴᱤ ᱯᱮᱴᱤ ᱛᱮ, ᱮᱴᱮᱪᱤ ᱛᱮ᱾ ᱛᱚ ᱤᱱᱟᱹ ᱠᱷᱟᱱ ᱟᱹᱫᱤᱢ ᱚᱠᱟ ᱠᱷᱚᱱᱮᱢ ᱵᱟᱧᱪᱟᱜᱼᱟ? ᱟᱢᱟᱜ ᱯᱟᱱᱱᱟ ᱠᱷᱟᱫᱟᱱᱮᱢ ᱵᱟᱧᱪᱟᱣ ᱫᱟᱲᱮᱭᱟᱜᱼᱟ, ᱪᱮ ᱟᱨ ᱪᱷᱚᱛᱛᱤᱥᱜᱚᱲ ᱨᱮᱱᱟᱜ ᱱᱚᱣᱟ ᱟᱨᱚᱱᱭᱟ, ᱱᱚᱣᱟ ᱵᱩᱨᱩᱢ ᱵᱟᱧᱪᱟᱣ ᱫᱟᱲᱮᱭᱟᱜᱼᱟ? ᱛᱚ ᱮᱣᱟᱨᱱᱮᱥ ᱞᱮᱵᱮᱞ ᱚᱱᱟ ᱞᱟᱹᱜᱤᱫ ᱛᱮ ᱟᱹᱰᱤ ᱱᱤᱦᱟᱹᱛᱤ ᱞᱟᱹᱠᱛᱤ ᱠᱟᱱᱟ᱾ ᱟᱨ ᱟᱵᱚᱨᱮᱱ ᱯᱚᱞᱤᱴᱤᱥᱤᱭᱟᱱ ᱤᱢᱟᱱᱫᱟᱨ ᱵᱟᱹᱱᱩᱜ ᱠᱚᱣᱟ᱾ ᱚᱠᱚᱭ ᱤᱢᱟᱱᱫᱟᱨᱤ ᱛᱮ ᱨᱚᱲᱟᱭ ᱡᱮ ᱵᱟᱝᱟ, ᱯᱟᱱᱱᱟ ᱠᱷᱟᱫᱟᱱ ᱱᱚᱰᱮ ᱵᱟᱭ ᱦᱩᱭ ᱫᱟᱲᱮᱭᱟᱜᱼᱟ? ᱟᱹᱫᱤᱵᱟᱹᱥᱤ ᱜᱨᱟᱢ ᱥᱚᱵᱷᱟᱢ ᱠᱩᱞᱤ ᱟᱠᱟᱫᱮᱭᱟ, ᱥᱚᱥᱟᱥᱚᱱ ᱯᱷᱤᱯᱛᱷ ᱥᱤᱰᱩᱞ ᱨᱮᱱᱟᱜ ᱤᱢᱯᱞᱤᱢᱮᱱᱴᱮᱥᱚᱱ ᱞᱮᱭᱟ ᱚᱸᱰᱮ? ᱯᱷᱤᱯᱛᱷ ᱥᱤᱰᱩᱞ ᱱᱚᱣᱟ ᱫᱚ ᱮᱨᱤᱭᱟ ᱠᱟᱱᱟ, ᱱᱚᱰᱮ ᱫᱚ ᱵᱚᱨᱡᱤᱛ ᱜᱮᱭᱟ᱾ ᱟᱨᱴᱤᱠᱮᱞ 19 ᱨᱮᱱᱟᱜ ᱯᱟᱨᱟ 5 ᱟᱨ ᱯᱟᱨᱟ 6 ᱱᱚᱰᱮ ᱧᱮᱞ ᱢᱟᱠᱚ᱾ ᱟᱫᱚ ᱱᱚᱣᱟ ᱟᱨᱴᱤᱠᱮᱞ 19 ᱨᱮᱱᱟᱜ ᱫᱚ ᱱᱚᱰᱮ ᱫᱚ ᱢᱳᱣᱞᱤᱠ ᱚᱫᱷᱤᱠᱟᱨ ᱠᱟᱱᱟ, ᱟᱨ ᱱᱚᱣᱟ ᱢᱳᱣᱞᱤᱠ ᱚᱫᱷᱤᱠᱟᱨ ᱫᱚ ᱯᱟᱸᱪᱣᱤ ᱚᱱᱩᱥᱩᱪᱤ ᱥᱟᱶ ᱮᱢ ᱧᱮᱞ ᱠᱷᱟᱱ ᱫᱚ ᱱᱚᱣᱟ ᱫᱚ ᱵᱚᱨᱡᱤᱛ ᱮᱨᱤᱭᱟ ᱦᱩᱭᱩᱜ ᱠᱟᱱᱟ᱾ ᱡᱟᱦᱟᱸ ᱡᱮ 1935 ᱨᱮᱱᱟᱜ ᱜᱚᱵᱷᱚᱨᱱᱢᱮᱱᱴ ᱚᱯᱷ ᱤᱱᱰᱤᱭᱟ ᱮᱠᱴ ᱛᱟᱦᱟᱛ ᱨᱮ 91 ᱨᱮ ᱱᱚᱣᱟᱭ ᱮᱢ ᱟᱠᱟᱫ, ᱡᱟᱦᱟᱸ ᱡᱮ ᱱᱚᱣᱟ excluded and partly excluded area᱾ ᱱᱚᱣᱟ ᱢᱟ ᱯᱟᱨᱴᱞᱤ ᱮᱠᱥᱠᱞᱩᱰᱮᱰ ᱮᱨᱤᱭᱟ ᱠᱟᱱᱟ, ᱡᱟᱦᱟᱸ ᱡᱮ ᱯᱷᱤᱯᱛᱷ ᱥᱤᱰᱩᱞ ᱮᱨᱤᱭᱟ ᱨᱮᱱᱟᱜ ᱢᱮᱱᱚᱜᱚᱜ ᱠᱟᱱᱟ᱾ ᱛᱚ ᱱᱚᱣᱟ ᱫᱚ 1935 ᱨᱮᱱᱟᱜ ᱮᱠᱴ ᱜᱮ ᱱᱚᱣᱟ ᱫᱚᱠᱚ ᱢᱚᱰᱤᱯᱷᱟᱭᱤᱰ ᱟᱠᱟᱫᱼᱟ, ᱚᱱᱟᱜᱮ ᱤᱱᱰᱤᱭᱟᱱ ᱠᱚᱱᱥᱴᱤᱴᱤᱭᱩᱥᱚᱱ ᱠᱚ ᱢᱮᱱᱟ, ᱡᱟᱦᱟᱸ ᱨᱮ ᱟᱹᱵᱤᱱᱟᱜ ᱟᱨᱴᱤᱠᱮᱞ 19 ᱨᱮ ᱱᱚᱣᱟᱭ ᱚᱞ ᱟᱠᱟᱫᱼᱟ ᱡᱮ ᱱᱚᱰᱮ ᱫᱚ ᱵᱟᱦᱨᱮ ᱨᱮᱱ ᱦᱚᱲ ᱫᱚ ᱱᱚᱰᱮ ᱫᱚ ᱫᱟᱬᱟᱱ ᱢᱟᱱᱟ ᱢᱮᱱᱟᱜᱼᱟ᱾ ᱤᱱᱟᱹ ᱠᱷᱟᱱ ᱚᱠᱚᱭ ᱦᱚᱲ ᱚᱸᱰᱮ ᱫᱚ ᱯᱟᱱᱱᱟ ᱠᱷᱟᱫᱟᱱ ᱨᱮᱱᱟᱜ ᱱᱚᱰᱮ ᱞᱤᱡᱽ ᱠᱚ ᱮᱢᱟᱫ ᱫᱮᱭᱟ? ᱥᱟᱣᱟᱞ ᱱᱚᱣᱟ ᱦᱤᱡᱩᱜ ᱠᱟᱱᱟ᱾ ᱚᱠᱚᱭ ᱩᱱᱠᱩ ᱱᱮᱛᱟ ᱪᱮᱫᱟᱜ ᱵᱟᱠᱚ ᱢᱮᱱᱮᱜᱼᱟ? ᱱᱚᱰᱮ ᱜᱩᱲᱟᱵᱟᱱᱫᱟ ᱨᱮᱱ, ᱪᱟᱦᱮ ᱜᱷᱟᱴᱥᱤᱞᱟ ᱵᱤᱫᱷᱟᱱ ᱥᱚᱵᱷᱟ ᱨᱮᱱ ᱵᱤᱫᱷᱟᱭᱚᱠ, ᱪᱟᱦᱮ ᱟᱹᱵᱤᱱᱟᱜ ᱵᱟᱦᱨᱟᱜᱚᱲᱟ ᱵᱤᱫᱷᱟᱭᱚᱠ, ᱩᱱᱤ ᱵᱟᱭ ᱵᱟᱲᱟᱭᱟᱭ ᱡᱮ ᱱᱚᱣᱟ ᱫᱚ ᱯᱷᱤᱯᱛᱷ ᱥᱤᱰᱩᱞ ᱮᱨᱤᱭᱟ ᱠᱟᱱᱟ, ᱱᱚᱰᱮ ᱫᱚ ᱵᱟᱦᱨᱮ ᱨᱮᱱ ᱦᱚᱲ ᱫᱟᱬᱟᱱ ᱢᱟᱱᱟ ᱢᱮᱱᱟᱜᱼᱟ, ᱫᱤᱠᱩ ᱢᱟᱱᱟ ᱢᱮᱱᱟᱜᱼᱟ, ᱵᱟᱦᱨᱮ ᱨᱮᱱ ᱫᱤᱠᱩ ᱦᱚᱲ ᱫᱟᱬᱟᱱ ᱢᱟᱱᱟ ᱢᱮᱱᱟᱜᱼᱟ, ᱵᱤᱡᱽᱱᱮᱥ ᱵᱮᱯᱟᱨ ᱢᱟᱱᱟ ᱢᱮᱱᱟᱜᱼᱟ᱾ ᱤᱱᱟᱹ ᱠᱷᱟᱱ ᱱᱚᱰᱮ ᱚᱠᱚᱭ ᱞᱤᱡᱽ ᱠᱚ ᱮᱢᱟᱫ ᱫᱮᱭᱟ ᱟᱨ ᱪᱮᱫ ᱞᱮᱠᱟᱨᱮ ᱧᱟᱢ ᱠᱮᱜᱼᱟ ᱵᱤᱱᱟᱹ ᱜᱨᱟᱢ ᱥᱚᱵᱷᱟ ᱚᱱᱩᱢᱚᱛᱤ ᱟᱨ ᱚᱱᱩᱢᱚᱛᱤ ᱛᱮ? ᱥᱚᱦᱢᱚᱛᱤ ᱱᱚᱰᱮ ᱠᱚ ᱦᱟᱛᱟᱣᱮᱜᱼᱟ᱾ ᱱᱚᱰᱮ ᱜᱮᱢ ᱪᱮᱫ ᱠᱚ ᱠᱷᱮᱞᱮᱜᱼᱟ ᱜᱚᱢᱠᱮ, ᱡᱮ ᱚᱱᱩᱢᱚᱛᱤ ᱦᱟᱛᱟᱣ ᱡᱟᱭᱜᱟ ᱨᱮ ᱥᱚᱦᱢᱚᱛᱤ ᱠᱚ ᱦᱟᱛᱟᱣᱮᱜᱼᱟ᱾ ᱟᱨ ᱱᱚᱰᱮ ᱯᱷᱮᱠ ᱜᱨᱟᱢ ᱥᱚᱵᱷᱟ ᱵᱮᱱᱟᱣ ᱠᱟᱛᱮᱫ ᱡᱤᱞᱟ ᱯᱨᱚᱥᱟᱥᱚᱱ ᱟᱨ ᱟᱵᱚᱨᱮᱱ ᱞᱳᱠᱟᱞ ᱯᱚᱞᱤᱴᱤᱥᱤᱭᱟᱱ ᱢᱮᱥᱟ ᱠᱟᱛᱮᱫ ᱟᱵᱚ ᱟᱹᱫᱤᱢ ᱠᱚ ᱟᱹᱛᱩ ᱚᱲᱟᱜ ᱨᱮᱱ ᱠᱚ ᱵᱩᱲᱵᱟᱹᱠ ᱠᱚ ᱵᱮᱱᱟᱣᱮᱫ ᱠᱚᱣᱟ᱾ ᱚᱱᱟ ᱠᱷᱟᱹᱛᱤᱨ ᱛᱮ ᱟᱵᱚ ᱵᱚᱱ ᱵᱤᱥᱛᱷᱟᱯᱤᱛ ᱦᱚᱪᱚᱜ ᱠᱟᱱᱟ ᱯᱷᱮᱠ ᱜᱨᱟᱢ ᱥᱚᱵᱷᱟ ᱨᱮ ᱥᱚᱦᱢᱚᱛᱤ ᱦᱟᱛᱟᱣ ᱠᱟᱛᱮᱫ, ᱚᱱᱩᱢᱚᱛᱤ ᱫᱚ ᱵᱟᱝᱟ, ᱥᱚᱦᱢᱚᱛᱤ᱾ ᱛᱚ ᱱᱚᱣᱟ ᱯᱷᱤᱯᱛᱷ ᱥᱤᱰᱩᱞ ᱨᱮᱱᱟᱜ ᱵᱷᱟᱭᱳᱞᱮᱥᱚᱱ᱾ ᱛᱚ ᱡᱟᱦᱟᱸᱭ ᱠᱚᱱᱥᱴᱤᱴᱤᱭᱩᱥᱚᱱ ᱟᱨ ᱡᱟᱦᱟᱸ ᱮᱠᱴ ᱵᱷᱟᱭᱳᱞᱮᱥᱚᱱ ᱟᱭ, ᱤᱱᱟᱹᱠᱷᱟᱱ ᱩᱱᱤ ᱢᱟ ᱫᱮᱥ ᱫᱨᱳᱦᱚ ᱦᱩᱱᱟᱹᱝ ᱢᱮ ᱦᱩᱭᱩᱜ ᱫᱚᱨᱠᱟᱨ᱾ ᱤᱱᱟᱹᱠᱷᱟᱱ ᱛᱮᱦᱮᱧ ᱫᱚ ᱦᱩᱱᱟᱹᱝ ᱯᱩᱨᱟᱹᱯᱩᱨᱤ ᱱᱩᱠᱩ ᱡᱟᱦᱟᱸ ᱛᱤᱱᱟᱹᱜ ᱵᱤᱭᱩᱨᱳᱠᱨᱮᱴᱥ ᱢᱮᱱᱟᱜ ᱠᱚᱣᱟ ᱩᱱᱠᱩ ᱟᱨ ᱡᱟᱦᱟᱸ ᱛᱤᱱᱟᱹᱜ ᱜᱮ ᱯᱚᱞᱤᱴᱤᱥᱤᱭᱟᱱ ᱢᱮᱱᱟᱜ ᱠᱚᱣᱟ, ᱱᱩᱠᱩ ᱪᱮᱛᱟᱱ ᱨᱮ ᱫᱮᱥ ᱫᱨᱳᱦᱚ ᱦᱩᱱᱟᱹᱝ ᱦᱩᱭᱩᱜ ᱫᱚᱨᱠᱟᱨ᱾ ᱚᱠᱚᱭᱮ ᱯᱷᱟᱭᱤᱞᱟᱭ ᱱᱚᱣᱟ ᱫᱚ? ᱟᱫᱚ ᱱᱚᱰᱮ ᱫᱚᱠᱚ ᱡᱟᱸᱪᱟ ᱟᱢ ᱪᱮᱫ ᱪᱩᱱᱟᱣ ᱨᱮ ᱟᱢ ᱮᱯᱷᱤᱰᱮᱵᱷᱤᱴ ᱮᱢ ᱮᱢ ᱟᱠᱟᱜᱼᱟ, ᱚᱱᱟ ᱮᱯᱷᱤᱰᱮᱵᱷᱤᱴ ᱨᱮᱱᱟᱜ ᱠᱚ ᱡᱟᱸᱪᱟ᱾ ᱟᱨ ᱟᱵᱤᱱ ᱥᱤᱨᱟᱹ ᱢᱚᱱᱛᱨᱤ ᱪᱟᱦᱮ ᱡᱟᱦᱟᱸᱭ ᱢᱚᱱᱛᱨᱤ ᱜᱮ, ᱢᱟᱱᱮ ᱩᱱᱤ ᱠᱞᱟᱪ ᱨᱮᱠᱚ ᱫᱚᱦᱚ ᱠᱟᱭᱟ᱾ ᱱᱚᱣᱟ ᱜᱮ ᱪᱟᱞᱟᱜ ᱠᱟᱱᱟ ᱫᱤᱥᱚᱢ ᱨᱮ ᱠᱷᱮᱞ᱾ ᱟᱢ ᱯᱚᱞᱤᱴᱤᱥᱤᱭᱟᱱ ᱫᱚ ᱡᱟᱦᱟᱸᱭ ᱜᱮ ᱠᱚᱨᱯᱳᱨᱮᱴ ᱟᱜ ᱠᱷᱤᱞᱟᱯ ᱨᱮ ᱨᱚᱲ ᱵᱟᱭ ᱫᱟᱲᱮᱭᱟᱜᱼᱟ, ᱪᱮᱫᱟᱜ ᱥᱮ ᱠᱚᱨᱯᱳᱨᱮᱴ ᱟᱜ ᱤᱱᱵᱷᱮᱥᱴᱢᱮᱱᱴ ᱢᱮᱱᱟᱜᱼᱟ ᱱᱚᱰᱮ᱾ ᱮᱠᱟᱞ, ᱡᱷᱟᱲᱠᱷᱚᱸᱰ ᱪᱟᱞᱟᱜ ᱠᱟᱱᱟ ᱴᱟᱴᱟ ᱠᱳᱢᱯᱟᱱᱤᱭᱟᱜ ᱯᱩᱭᱥᱟᱹ ᱛᱮ᱾ ᱡᱟᱦᱟᱸ ᱞᱮᱠᱟ ᱟᱢᱮᱢ ᱢᱮᱱ ᱜᱟᱱᱚᱜ ᱠᱟᱱᱟ, ᱡᱟᱦᱟᱸ ᱞᱮᱠᱟ ᱱᱤᱛᱚᱜ ᱡᱟᱦᱟᱸ ᱞᱮᱠᱟ ᱧᱮᱞᱚᱜ ᱠᱟᱱᱟ, ᱡᱟᱦᱟᱸ ᱞᱮᱠᱟ ᱢᱮᱱ ᱜᱟᱱᱚᱜᱼᱟ ᱡᱮ ᱡᱟᱦᱟᱸ ᱞᱮᱠᱟ ᱟᱹᱫᱤᱢ ᱠᱚ ᱥᱮᱫᱟᱭ ᱠᱷᱚᱱ ᱢᱮᱱ ᱜᱟᱱᱚᱜᱼᱟ, ᱛᱤᱦᱤᱧ ᱟᱹᱫᱤᱵᱟᱹᱥᱤ ᱮᱢᱯᱤ ᱢᱮᱱᱟᱜ ᱠᱟᱜ ᱠᱚᱣᱟ, ᱟᱹᱫᱤᱵᱟᱹᱥᱤ ᱮᱢᱮᱞᱮ ᱢᱮᱱᱟᱜ ᱠᱟᱜ ᱠᱚᱣᱟ, ᱢᱮᱱᱠᱷᱟᱱ ᱟᱹᱫᱤᱵᱟᱹᱥᱤᱭᱟᱜ ᱰᱮᱵᱷᱞᱚᱯᱢᱮᱱᱴ ᱞᱟᱹᱜᱤᱫ ᱛᱮ ᱠᱟᱹᱢᱤ ᱵᱟᱝ ᱦᱩᱭᱩᱜ ᱠᱟᱱᱟ᱾ ᱛᱚ ᱫᱟᱨᱟᱭ ᱠᱟᱱ ᱫᱤᱱ ᱨᱮ ᱡᱟᱦᱟᱸ ᱞᱮᱠᱟ ᱫᱨᱚᱯᱚᱫᱤ ᱢᱮᱰᱟᱢ ᱨᱟᱥᱴᱨᱚᱯᱚᱛᱤ ᱵᱮᱱᱟᱣ ᱞᱮᱱᱠᱷᱟᱱ ᱪᱮᱫ ᱟᱹᱫᱤᱵᱟᱹᱥᱤ ᱠᱚᱣᱟᱜ ᱩᱛᱱᱟᱹᱣ ᱦᱩᱭᱩᱜᱼᱟ? ᱤᱧ ᱢᱮᱰᱟᱢ ᱴᱷᱮᱱ ᱪᱟᱞᱟᱜ ᱠᱟᱱᱟ᱾ ᱢᱮᱰᱟᱢ, ᱢᱮᱱ ᱜᱟᱱᱚᱜᱼᱟ ᱡᱟᱦᱟᱸ ᱞᱮᱠᱟ ᱱᱮᱛᱟᱨᱦᱟᱴ ᱯᱷᱤᱞᱰ ᱯᱷᱟᱭᱨᱤᱝ ᱨᱮᱭᱟᱜ ᱡᱟᱦᱟᱸ ᱠᱟᱛᱷᱟ ᱡᱩᱫᱤ ᱦᱤᱡᱩᱜ ᱠᱟᱱᱟ, 1862 ᱨᱮ ᱡᱟᱦᱟᱸ ᱞᱮᱠᱟ ᱱᱳᱴᱤᱯᱷᱤᱠᱮᱥᱚᱱ ᱡᱟᱹᱨᱤ ᱠᱟᱱ ᱛᱟᱦᱮᱱᱟ, ᱤᱱᱟᱹ ᱛᱟᱭᱚᱢ ᱚᱱᱟ ᱨᱮᱭᱟᱜ ᱡᱟᱦᱟᱸ ᱚᱵᱫᱷᱤ ᱛᱟᱦᱮᱸ ᱠᱟᱱᱟ, ᱡᱟᱦᱟᱸ ᱢᱩᱪᱟᱹᱫ ᱡᱟᱦᱟᱸ ᱰᱮᱴ ᱛᱟᱦᱮᱸ ᱠᱟᱱᱟ, ᱚᱱᱟ ᱫᱚ ᱠᱟᱱᱟ 11 ᱢᱟᱭ 2022 ᱦᱟᱹᱵᱤᱡ᱾ ᱢᱮᱱ ᱜᱟᱱᱚᱜᱼᱟ ᱡᱮ ᱚᱱᱟ ᱱᱮᱛᱟᱨᱦᱟᱴ ᱯᱷᱤᱞᱰ ᱯᱷᱟᱭᱨᱤᱝ ᱮᱨᱤᱭᱟ ᱨᱮ ᱡᱟᱦᱟᱸ ᱛᱤᱱᱟᱹᱜ ᱜᱮ ᱟᱹᱫᱤᱵᱟᱹᱥᱤ ᱟᱹᱛᱩ ᱢᱮᱱᱟᱜ ᱠᱟᱫᱟ, ᱢᱮᱱ ᱜᱟᱱᱚᱜᱼᱟ ᱡᱮ 400 ᱠᱷᱚᱱ ᱡᱟᱹᱥᱛᱤ ᱜᱷᱟᱨᱚᱸᱡᱽ ᱢᱮᱱᱟᱜ ᱠᱟᱫᱟ᱾ ᱱᱤᱛ ᱦᱚᱸ ᱚᱱᱟ ᱱᱮᱛᱟᱨᱦᱟᱴ ᱯᱷᱤᱞᱰ ᱯᱷᱟᱭᱨᱤᱝ ᱨᱮᱭᱟᱜ ᱡᱟᱦᱟᱸ ᱮᱴᱠᱮᱴᱚᱬᱮ ᱢᱮᱱᱟᱜ ᱠᱟᱫᱟ, ᱡᱟᱦᱟᱸ ᱵᱚᱱᱫᱷᱩᱠ, ᱡᱟᱦᱟᱸ ᱫᱚ ᱜᱩᱞᱤᱵᱟᱨᱤ ᱯᱨᱮᱠᱴᱤᱥ ᱞᱟᱹᱜᱤᱫ ᱛᱮ ᱦᱤᱡᱩᱜ ᱠᱟᱱᱟ, ᱡᱟᱦᱟᱸ ᱠᱷᱟᱹᱛᱤᱨ ᱛᱮ ᱚᱠᱚᱭᱟᱜ ᱥᱟᱹᱲᱤᱢ ᱨᱮ, ᱚᱠᱚᱭᱟᱜ ᱨᱟᱪᱟ ᱨᱮ, ᱚᱠᱚᱭᱟᱜ ᱚᱠᱟᱨᱮ ᱧᱩᱨᱩᱜ ᱠᱟᱱᱟ ᱚᱱᱟ ᱜᱩᱞᱤ, ᱱᱚᱣᱟ ᱢᱮᱱ ᱢᱩᱥᱠᱤᱞ ᱜᱮᱭᱟ᱾ ᱛᱚ ᱱᱤᱛ ᱦᱟᱹᱵᱤᱡ ᱛᱮ ᱚᱱᱟ ᱡᱟᱦᱟᱸ ᱱᱳᱴᱤᱯᱷᱤᱠᱮᱥᱚᱱ ᱡᱟᱹᱨᱤ ᱠᱟᱱ ᱛᱟᱦᱮᱱᱟ, ᱚᱱᱟ ᱱᱤᱛ ᱦᱟᱹᱵᱤᱡ ᱛᱮ ᱵᱟᱝ ᱵᱟᱹᱛᱤᱞ ᱟᱠᱟᱱᱟ᱾ ᱛᱚ ᱱᱚᱝᱠᱟᱱᱟᱜ ᱮᱴᱠᱮᱴᱚᱬᱮ ᱟᱨ ᱦᱟᱨᱠᱮᱛ ᱨᱮ ᱱᱤᱛ ᱦᱚᱸ ᱟᱹᱫᱤᱵᱟᱹᱥᱤ ᱢᱮᱱᱟᱜ ᱠᱟᱜ ᱠᱚᱣᱟ᱾ ᱪᱮᱫ ᱱᱩᱠᱩ ᱟᱹᱫᱤᱵᱟᱹᱥᱤ ᱠᱚ ᱞᱟᱦᱟᱱᱛᱤ ᱰᱟᱦᱟᱨ ᱥᱮᱫ ᱤᱫᱤ ᱞᱟᱹᱜᱤᱫ, ᱪᱮᱫ ᱱᱩᱠᱩ ᱟᱹᱫᱤᱵᱟᱹᱥᱤ ᱠᱚ ᱩᱛᱱᱟᱹᱣ ᱞᱟᱹᱜᱤᱫ ᱛᱮ ᱱᱚᱝᱠᱟᱱᱟᱜ ᱡᱟᱦᱟᱱ ᱥᱤᱥᱴᱮᱢ ᱵᱟᱝ ᱵᱮᱱᱟᱜ ᱞᱟᱹᱠᱛᱤ ᱠᱟᱱᱟ, ᱢᱮᱰᱟᱢ? ᱱᱤᱛᱚᱜ ᱫᱚ ᱱᱚᱣᱟ ᱟᱵᱚ ᱟᱹᱫᱤᱵᱟᱹᱥᱤ ᱞᱟᱹᱜᱤᱫ ᱛᱮ ᱡᱟᱦᱟᱸ ᱩᱛᱛᱷᱟᱱ ᱞᱟᱹᱜᱤᱫ ᱛᱮ ᱱᱤᱭᱚᱢ ᱡᱟᱦᱟᱸᱭ ᱵᱚᱱ ᱵᱮᱱᱟᱣᱮᱫᱼᱟ, ᱱᱤᱭᱚᱢ ᱡᱟᱦᱟᱸ ᱵᱮᱱᱟᱣ ᱟᱠᱟᱱᱟ, ᱪᱟᱦᱮ ᱟᱵᱚᱣᱟᱜ ᱥᱚᱢᱟᱡᱽ ᱨᱮ, ᱪᱟᱦᱮ ᱟᱵᱚᱣᱟᱜ ᱥᱚᱝᱵᱤᱫᱷᱟᱱ ᱨᱮ, ᱚᱱᱟ ᱱᱤᱭᱚᱢ ᱟᱨ ᱠᱟᱹᱱᱩᱱ ᱫᱚ ᱱᱤᱛᱚᱜ ᱫᱷᱟᱹᱵᱤᱡ ᱡᱟᱦᱟᱸ ᱞᱮᱠᱟ ᱞᱟᱹᱜᱩ ᱦᱩᱭᱩᱜᱼᱟ, ᱚᱱᱟ ᱫᱚ ᱵᱟᱭ ᱞᱟᱹᱜᱩ ᱟᱠᱟᱱᱟ᱾ ᱚᱱᱟ ᱠᱷᱟᱹᱛᱤᱨ ᱛᱮᱜᱮ ᱡᱟᱦᱟᱸ ᱚᱫᱷᱤᱠᱟᱨ, ᱡᱟᱦᱟᱸᱭ ᱥᱟᱞᱟᱜ ᱜᱮ ᱱᱚᱝᱠᱟ ᱜᱷᱚᱴᱱᱟ ᱫᱩᱨᱜᱷᱚᱴᱱᱟ ᱦᱩᱭ ᱟᱠᱟᱱᱟ, ᱩᱱᱤ ᱫᱚ ᱚᱱᱟ ᱤᱭᱟᱹᱛᱮ ᱵᱟᱭ ᱚᱰᱚᱠ ᱫᱟᱲᱮᱭᱟᱱᱟ᱾ मेरे कहने का मतलब यही है कि आज जो भी कानून बने हुए हैं, चाहे वो समाज के लिए, महिलाओं के लिए, वो कानून सही मायने में जो विक्टिम है, उन विक्टिम को नहीं मिल पाया। यदि जो कानून हमने बनाया या हमारे संविधान में जो भी कानून बने हुए हैं, अगर सही तरीके से वो कानून का पालन कर जिनके साथ इस तरह की दुर्व्यवहार या घटनाएं हो रही हैं, उन्हें कानून का लाभ दिया जाए, तो वो महिला या वो विक्टिम उस घटना से उबर सकती है। पर आज जिसके साथ भी इस तरह की घटनाएं हो रही है, यदि हम नेतरहाट की ही बात कहें, जब ये घटनाएं हुई और इन घटनाओं में पब्लिक के साथ साथ महिलाएं भी इससे जूझी, पर उन महिलाओं को क्या इस कानून का लाभ मिल पाया? यदि कानून का लाभ मिल पाता और सही मायने में इस पे कार्य किया जाता, तो आज उन महिलाओं के साथ जो इस तरह की घटना घटी, वो महिलाएं अपने आप को गौरवान्वित महसूस करने पाती। पर सही मायने में ये नहीं होने के कारण जिन महिलाओं के साथ में इस तरह की घटनाएं घटी, उन्होंने अपने आप को समाज में सिर ऊंचा कर जीने के लायक भी नहीं समझा। पर आज जरूरत है हम सबों को कि यदि इस तरह की घटनाएं पुनरावृत्ति होती है या दोहराव होती है, तो आज जरूरत है हम सबों को मिलकर उन महिलाओं को कानून का हक सही मायने में दिलाया जाए। हम सबों को एकजुटता का परिचय देने की जरूरत है और एकजुटता की परिचय यदि हम दें, तभी हम सही मायने में उस विक्टिम को या उस पीड़िता को उसका न्याय दिला सकते हैं। और यदि हम अपने समाज के उत्थान की बात कहें, तो आज जरूरत है हम सबों को एकजुटता का परिचय देते हुए और जिनके साथ इस तरह की घटनाएं घट रही है, अपने आप को उनके समक्ष रखते हुए जरूरत है कि हम सभी उस पीड़िता को या विक्टिम को उनका अधिकार दिलाएं। सभी को अपनी मानसिकता और सोच को बदलने की जरूरत है। पिछले समय हमारे साथ, हमारे आदिवासी समुदाय के साथ में काफी छल कपट किया गया है और उस छल कपट और अनुभव को देखते हुए आज हम सबों को चेतने की जरूरत है, जागरूक होने की जरूरत है, दूसरे को भी जागरूक करने की जरूरत है, ताकि जिस किसी के साथ भी इस तरह की घटना या दुर्व्यवहार होती है, हम सभी मिलकर इससे लड़ने का और साथ में न्याय उपलब्ध कराने का प्रयास करेंगे। ᱟᱹᱰᱤ ᱟᱹᱰᱤ ᱥᱟᱨᱦᱟᱣ ᱢᱮᱰᱟᱢ᱾ ᱡᱟᱦᱟᱸ ᱞᱮᱠᱟ ᱢᱮᱰᱟᱢ ᱮ ᱞᱟᱹᱭ ᱠᱮᱜᱼᱟ ᱡᱮ ᱱᱚᱣᱟ ᱡᱟᱦᱟᱸ ᱮᱴᱠᱮᱴᱚᱬᱮ ᱢᱮᱱᱟᱜ ᱠᱟᱫᱟ, ᱢᱮᱱ ᱜᱟᱱᱚᱜᱼᱟ ᱡᱟᱦᱟᱸ ᱞᱮᱠᱟᱱᱟᱜ ᱪᱤᱛᱟᱹᱨ ᱱᱤᱛᱚᱜ ᱧᱮᱞ ᱧᱟᱢᱚᱜ ᱠᱟᱱᱟ, ᱚᱱᱟᱨᱮ ᱢᱮᱱ ᱜᱟᱱᱚᱜᱼᱟ ᱥᱮᱪᱮᱫᱚᱜ ᱫᱚ ᱮᱠᱟᱞ ᱞᱟᱹᱠᱛᱤ ᱠᱟᱱᱟ᱾ ᱤᱧ ᱫᱚᱦᱲᱟ ᱛᱮ ᱠᱨᱤᱥᱱᱟ ᱦᱟᱸᱥᱫᱟ ᱜᱚᱢᱠᱮ ᱴᱷᱮᱱ ᱪᱟᱞᱟᱜᱼᱟ᱾ ᱠᱨᱤᱥᱱᱟ ᱦᱟᱸᱥᱫᱟ ᱜᱚᱢᱠᱮ, ᱡᱩᱫᱤ ᱨᱟᱥᱴᱨᱚᱯᱚᱛᱤ ᱫᱨᱚᱯᱚᱫᱤ ᱢᱩᱨᱢᱩ ᱵᱮᱱᱟᱣ ᱮᱱᱟ, ᱛᱚ ᱪᱮᱫ ᱞᱮᱠᱟᱱᱟᱜ ᱥᱴᱮᱯ ᱦᱟᱛᱟᱣ ᱞᱟᱹᱠᱛᱤ ᱠᱟᱱᱟ ᱡᱟᱛᱮ ᱟᱹᱫᱤᱵᱟᱹᱥᱤ ᱠᱚᱣᱟᱜ ᱡᱟᱦᱟᱸ ᱱᱤᱛᱚᱜ ᱫᱟᱹᱵᱤ ᱢᱮᱱᱟᱜ ᱠᱟᱫᱟ, ᱚᱱᱟ ᱫᱟᱹᱵᱤ ᱯᱩᱨᱟᱹᱜ ᱢᱟ ᱟᱨ ᱡᱟᱦᱟᱸ ᱦᱚᱠ ᱢᱮᱱᱟᱜ ᱠᱟᱫᱟ, ᱚᱱᱟ ᱠᱚ ᱧᱟᱢ ᱫᱟᱲᱮᱭᱟᱜ ᱢᱟ? ᱜᱚᱢᱠᱮ᱾ ᱟᱹᱞᱤᱧ ᱫᱚ ᱵᱟᱯᱤ ᱜᱚᱢᱠᱮ ᱱᱚᱣᱟ ᱜᱮᱞᱤᱧ ᱢᱮᱱᱟ ᱟᱹᱵᱤᱱᱟᱜ ᱱᱚᱣᱟ ᱪᱮᱱᱮᱞ ᱢᱟᱫᱽᱫᱷᱚᱢ ᱛᱮ, ᱡᱮ ᱨᱟᱥᱴᱨᱚᱯᱚᱛᱤ ᱵᱮᱱᱟᱜ ᱢᱟᱭ, ᱚᱱᱟ ᱞᱟᱹᱜᱤᱫ ᱫᱚ ᱟᱹᱞᱤᱧ ᱫᱚ ᱵᱟᱹᱞᱤᱧ ᱵᱤᱨᱳᱫᱷᱮᱜᱼᱟ᱾ ᱥᱟᱣᱟᱞ ᱦᱩᱭᱩᱜ ᱠᱟᱱᱟ, ᱨᱟᱥᱴᱨᱚᱯᱚᱛᱤ ᱵᱮᱱᱟᱣ ᱠᱟᱛᱮ ᱪᱮᱫ ᱯᱷᱤᱯᱛᱷ ᱥᱤᱰᱩᱞ ᱮᱨᱤᱭᱟ ᱨᱮᱱ ᱥᱟᱱᱟᱢ ᱱᱩᱠᱩ ᱨᱟᱡᱽᱡᱚᱯᱟᱞ ᱠᱚ ᱯᱨᱚᱛᱮᱠ 2 ᱢᱟᱹᱦᱱᱟᱹ ᱨᱮ ᱱᱩᱠᱩ ᱟᱡ ᱨᱤᱯᱳᱨᱴ ᱮ ᱠᱚᱭ ᱫᱟᱲᱮᱭᱟᱠᱚᱣᱟᱭ? ᱯᱟᱸᱪᱣᱤ ᱚᱱᱩᱥᱩᱪᱤ ᱪᱷᱮᱛᱨᱚ ᱨᱮ ᱡᱟᱦᱟᱸ ᱛᱤᱱᱟᱹᱜ ᱟᱹᱫᱤᱵᱟᱹᱥᱤ ᱠᱚ ᱦᱤᱛ ᱨᱮ ᱠᱟᱹᱱᱩᱱ ᱟᱨ ᱥᱚᱝᱵᱤᱫᱷᱟᱱ ᱚᱫᱷᱤᱠᱟᱨ ᱮ ᱮᱢᱮᱜᱼᱟ, ᱱᱚᱣᱟ ᱚᱱᱩᱯᱟᱞᱚᱱ ᱞᱟᱹᱜᱤᱫ ᱥᱩᱱᱤᱥᱪᱤᱛ ᱫᱟᱲᱮᱭᱟᱜᱼᱟᱭ, ᱟᱫᱮᱥ ᱮ ᱮᱢ ᱫᱟᱲᱮᱭᱟᱜᱼᱟᱭ? ᱟᱹᱞᱤᱧᱟᱜ ᱱᱚᱣᱟ ᱢᱮᱱ ᱠᱟᱱᱟ᱾ ᱛᱚ ᱟᱡ ᱛᱮᱦᱮᱧ ᱚᱱᱟᱨᱮ ᱫᱩᱲᱩᱵ ᱟᱠᱟᱱᱟᱭ ᱚᱠᱚᱭ? ᱛᱮᱦᱮᱧ ᱚᱠᱚᱭ ᱫᱩᱲᱩᱵ ᱟᱠᱟᱱᱟᱭ? ᱚᱱᱟ ᱨᱮᱫᱚ ᱥᱟᱱᱟᱢ ᱟᱹᱵᱤᱱ ᱛᱮᱦᱮᱧ ᱢᱟ ᱱᱚᱝᱠᱟᱭᱮᱱᱟ ᱛᱚ, ᱟᱹᱵᱤᱱ ᱵᱤᱞ ᱠᱚ ᱵᱟᱠᱚ ᱢᱮᱱᱟ, ᱯᱩᱥᱤ ᱟᱹᱵᱤᱱ ᱵᱤᱱ ᱨᱚᱠᱠᱷᱟ ᱦᱚᱪᱚᱭᱮ ᱠᱟᱱᱟ ᱢᱤᱫᱴᱤᱡ ᱚᱱᱟ ᱛᱚᱣᱟ ᱨᱮᱱᱟᱜ ᱜᱤᱱᱟᱹ᱾ ᱢᱤᱫᱴᱤᱡ ᱛᱚᱣᱟ ᱨᱮᱱᱟᱜ ᱜᱤᱱᱟᱹ ᱵᱤᱱ ᱨᱚᱠᱠᱷᱟ ᱦᱚᱪᱚᱭᱮ ᱠᱟᱱᱟ ᱢᱤᱫᱴᱤᱡ ᱯᱩᱥᱤ᱾ ᱟᱫᱚ ᱟᱹᱵᱤᱱ ᱱᱚᱣᱟ ᱛᱮ ᱟᱹᱵᱤᱱ ᱩᱭᱦᱟᱹᱨ ᱵᱤᱱ ᱡᱮ ᱚᱠᱟ ᱞᱮᱠᱟᱨᱮ ᱱᱮᱭᱟᱭ ᱵᱤᱱ ᱧᱟᱢᱟ? ᱦᱮᱸ? ᱚᱠᱟ ᱞᱮᱠᱟᱨᱮ ᱱᱮᱭᱟᱭ ᱵᱤᱱ ᱧᱟᱢᱟ? ᱛᱮᱦᱮᱧ ᱚᱱᱟ ᱨᱮᱜᱮ ᱟᱵᱚ ᱟᱹᱰᱤ ᱫᱩᱨᱵᱷᱟᱜᱽᱭᱚ ᱢᱮᱱᱟᱜᱼᱟ, ᱟᱹᱰᱤ ᱪᱤᱱᱛᱟᱹ ᱨᱮᱱᱟᱜ ᱠᱟᱛᱷᱟ ᱠᱟᱱᱟ᱾ ᱟᱫᱚ ᱟᱹᱞᱤᱧ ᱫᱚ ᱱᱚᱣᱟ ᱜᱮᱞᱤᱧ ᱢᱮᱱᱟ, ᱨᱟᱥᱴᱨᱚᱯᱚᱛᱤ ᱵᱮᱱᱟᱜ ᱢᱟᱭ, ᱟᱨ ᱚᱠᱚᱭ ᱜᱚᱲᱚᱣᱟᱭ ᱠᱟᱱᱟ, ᱵᱟᱭ ᱜᱚᱲᱚᱣᱟᱭ ᱠᱟᱱᱟ, ᱩᱱᱤ ᱢᱟ ᱮᱱᱰᱤᱮ ᱠᱷᱚᱱᱮ ᱵᱮᱱᱟᱜ ᱠᱟᱱ ᱜᱮᱭᱟᱭ᱾ ᱦᱮᱸ, ᱚᱱᱟ ᱢᱮᱴᱟᱨ ᱫᱚ ᱵᱟᱝ ᱠᱟᱱᱟ ᱦᱮᱢᱟᱱᱛ ᱥᱚᱨᱮᱱ ᱛᱤᱱᱟᱹᱜ ᱮ ᱜᱚᱲᱚᱣᱟᱭᱟ, ᱵᱟᱭ ᱜᱚᱲᱚᱣᱟᱭᱟ᱾ ᱟᱨ ᱚᱱᱟ ᱢᱩᱫᱽᱫᱟ ᱦᱚᱸ ᱵᱮᱱᱟᱜ ᱫᱚ ᱵᱟᱝ ᱫᱚᱨᱠᱟᱨ ᱠᱟᱱᱟ, ᱪᱮᱫᱟᱜ ᱥᱮ ᱮᱱᱰᱤᱮ ᱟᱜ ᱫᱚ ᱥᱟᱯᱳᱨᱴ ᱡᱟᱹᱥᱛᱤ ᱜᱮᱭᱟ᱾ ᱮᱱᱰᱤᱮ ᱟᱜ ᱩᱱᱤᱭᱟᱜ ᱛᱟ ᱵᱷᱳᱴ ᱛᱟᱭ ᱡᱟᱹᱥᱛᱤ ᱜᱮᱭᱟ᱾ ᱟᱨ ᱱᱩᱭ ᱟᱹᱫᱤᱵᱟᱹᱥᱤ ᱠᱩᱲᱤ ᱵᱮᱱᱟᱣ ᱠᱟᱛᱮ ᱟᱹᱞᱤᱧ ᱫᱚ ᱱᱚᱣᱟ ᱦᱚᱸ ᱱᱟᱦᱟᱜ ᱵᱟᱹᱞᱤᱧ ᱢᱮᱱᱟ ᱡᱮ ᱟᱵᱚ ᱥᱟᱱᱟᱢ ᱠᱚ ᱟᱹᱫᱤᱵᱟᱹᱥᱤ ᱠᱚ ᱟᱵᱚᱣᱟᱜ ᱡᱟᱦᱟᱸ ᱜᱮ ᱦᱚᱠ ᱟᱨ ᱟᱹᱭᱫᱟᱹᱨᱤ ᱢᱮᱱᱟᱜᱼᱟ, ᱱᱚᱣᱟ ᱠᱚ ᱱᱟᱦᱟᱜ ᱵᱚᱱ ᱧᱟᱢ ᱩᱛᱟᱹᱨ ᱜᱮᱭᱟ᱾ ᱚᱱᱟ ᱠᱚᱦᱚᱸ ᱟᱹᱞᱤᱧ ᱫᱚ ᱯᱟᱹᱛᱭᱟᱹᱣ ᱵᱟᱹᱱᱩᱜ ᱟᱱᱟᱝ, ᱪᱮᱫᱟᱜ ᱥᱮ ᱮᱣᱟᱨᱱᱮᱥ ᱛᱟᱵᱚᱱ ᱵᱟᱹᱱᱩᱜ ᱟᱱᱟᱝ, ᱫᱩᱥᱢᱟᱱ ᱵᱟᱵᱚᱱ ᱴᱷᱤᱠᱟᱹ ᱟᱠᱟᱫ ᱠᱚᱣᱟ, ᱥᱚᱞᱩᱥᱚᱱ ᱵᱟᱵᱚᱱ ᱯᱟᱱᱛᱮᱭᱮᱜᱼᱟ᱾ ᱦᱮᱸ, ᱟᱹᱞᱤᱧ ᱫᱚᱞᱤᱧ ᱢᱮᱱᱮᱫᱼᱟ, ᱯᱨᱚᱫᱷᱟᱱ ᱢᱚᱱᱛᱨᱤ ᱠᱚ ᱵᱮᱱᱟᱣ ᱢᱟ ᱥᱮ, ᱚᱱᱟ ᱠᱷᱚᱱ ᱵᱮᱥᱚᱜᱚᱜᱼᱟ ᱟᱹᱫᱤᱵᱟᱹᱥᱤ᱾ ᱯᱨᱚᱫᱷᱟᱱ ᱢᱚᱱᱛᱨᱤ ᱵᱮᱱᱟᱣ ᱠᱟᱛᱮ ᱤᱭᱩᱮᱱᱳ ᱨᱮ ᱥᱮᱱ ᱠᱟᱛᱮ ᱟᱭᱮᱞᱳ ᱠᱚᱱᱵᱷᱮᱱᱥᱚᱱ 169 ᱨᱮ ᱥᱟᱭᱤᱱ ᱠᱟᱛᱮ ᱦᱤᱡᱩᱜ ᱢᱟᱭ, ᱥᱚᱢᱚᱥᱥᱟ ᱥᱚᱢᱟᱫᱷᱟᱱᱚᱜᱼᱟ᱾ ᱨᱟᱥᱴᱨᱚᱯᱚᱛᱤ ᱠᱷᱚᱱ ᱫᱚ ᱵᱮᱥᱚᱜᱼᱟ ᱯᱨᱚᱫᱷᱟᱱ ᱢᱚᱱᱛᱨᱤ ᱵᱮᱱᱟᱜ ᱫᱚᱨᱠᱟᱨ᱾ ᱟᱹᱞᱤᱧᱟᱜ ᱢᱮᱱ ᱫᱚ ᱱᱚᱣᱟ ᱠᱟᱱᱟ, ᱯᱨᱚᱫᱷᱟᱱ ᱢᱚᱱᱛᱨᱤ ᱵᱮᱱᱟᱣ ᱞᱮᱱᱠᱷᱟᱱ ᱱᱩᱭ ᱫᱚ ᱥᱮᱱ ᱫᱟᱲᱮᱭᱟᱜᱼᱟᱭ ᱚᱸᱰᱮ ᱥᱚᱨᱠᱟᱨ ᱴᱷᱮᱱ, ᱟᱨ ᱥᱚᱨᱠᱟᱨ ᱴᱷᱮᱱ ᱥᱮᱱ ᱠᱟᱛᱮ ᱟᱭᱮᱞᱳ ᱠᱚᱱᱵᱷᱮᱱᱥᱚᱱ 169 ᱨᱮ ᱥᱟᱭᱤᱱ ᱢᱟᱭ, आदिवासी को उनके हिसाब से जीने दो, हमको कोई जरूरत नहीं है आपके मुताबिक आपका धारा में जाने का। ये हमको उसका धारा में ले जा रहा है। कौन सा धारा? मनुवाद की धारा, जो प्रकृति से विपरीत है। ᱚᱱᱟᱛᱮ ᱯᱨᱚᱠᱨᱤᱛᱤ ᱫᱚ ᱛᱮᱦᱮᱧ ᱠᱚ ᱱᱩᱠᱥᱟᱱᱮᱜᱼᱟ, ᱱᱚᱣᱟ ᱠᱨᱳᱱᱳᱞᱚᱡᱤ ᱵᱩᱡᱷᱟᱹᱣ ᱦᱩᱭᱩᱜᱼᱟ᱾ ᱛᱮᱦᱮᱧ यदि वन और जल, जंगल, जमीन को यदि नुकसान पहुंचा रहा है, तो उसके लिए वो उसका धारा है, वो उसी धारा के लोग हैं, और वो करेगा ही, उस करेगा ही, ᱚᱱᱟ ᱠᱚᱨᱟᱣ ᱜᱮᱭᱟᱭ᱾ ये आप नहीं रोक सकते हैं। उसके रोकने के लिए आपको, आप बता रहे हैं कि ये हमारे द्रौपदी जी यदि राष्ट्रपति बन ही रहे हैं, तो मेरे से ये बहुत बड़ा एक सवाल खड़े रहेंगे और हम ये देखेंगे कि सही मायने में क्या आदिवासी को न्याय मिल पाएंगे, क्या रूपा तिर्की जैसे हमारे जो आदिवासी जो न्याय के लिए भीख मांग रहे हैं उनके परिवार के लोग, क्या हमारे राज्यपाल ने, जो तत्कालीन राज्यपाल थी, क्या उसके लिए न्याय दिला पाए? सवाल ये उठता है, क्या राष्ट्रपति कोविंद रहते हुए दलितों को ये हाथरस जैसे कांड में दलितों को न्याय मिल पाया? तो ये बहुत बड़ी सवाल है इज्जत। और मैं इतिहास को, ऐसे इतिहास मुझे अच्छा नहीं लगता है। यदि कोई किसी का समाज का, किसी का बलात्कार हो या किसी का हत्या हो, ऐसा इतिहास बनाना मुझे ऐसे पसंद नहीं। ᱜᱚᱢᱠᱮ, ᱡᱟᱦᱟᱸ ᱞᱮᱠᱟ ᱜᱚᱢᱠᱮ ᱞᱟᱹᱭ ᱠᱮᱜᱼᱟ, ᱢᱮᱱ ᱜᱟᱱᱚᱜᱼᱟ ᱡᱮ ᱡᱟᱦᱟᱸ ᱞᱮᱠᱟ ᱱᱤᱛᱚᱜ ᱡᱟᱦᱟᱸ ᱛᱤᱱᱟᱹᱜ ᱜᱮ ᱟᱹᱫᱤᱢ ᱦᱚᱲ ᱢᱮᱱᱟᱜ ᱠᱟᱜ ᱠᱚᱣᱟ, ᱟᱹᱰᱤ ᱜᱟᱱ ᱦᱚᱲ ᱠᱚ ᱱᱚᱣᱟ ᱠᱩᱥᱤᱜ ᱠᱟᱱᱟ ᱡᱮ ᱫᱟᱨᱟᱭ ᱠᱟᱱ ᱫᱤᱱ ᱨᱮ ᱢᱤᱫᱴᱟᱝ ᱟᱹᱫᱤᱵᱟᱹᱥᱤ ᱢᱤᱫᱴᱟᱝ ᱨᱟᱥᱴᱨᱚᱯᱚᱛᱤ ᱛᱮᱭᱟᱨᱚᱜᱼᱟ᱾ ᱢᱮᱱᱠᱷᱟᱱ ᱱᱚᱣᱟ ᱨᱟᱹᱥᱠᱟᱹ ᱥᱟᱶᱛᱮ ᱱᱚᱣᱟ ᱡᱤᱱᱤᱥ ᱢᱮᱱᱟᱜ ᱠᱟᱫᱟ ᱡᱮ ᱩᱱᱠᱩ ᱠᱚᱣᱟᱜ ᱫᱟᱹᱵᱤ ᱦᱚᱸ ᱢᱮᱱᱟᱜ ᱠᱟᱫᱟ ᱡᱮ ᱟᱠᱚᱣᱟᱜ ᱡᱟᱦᱟᱸ ᱛᱤᱱᱟᱹᱜ ᱮᱴᱠᱮᱴᱚᱬᱮ, ᱢᱮᱱᱫᱚ ᱱᱤᱛ ᱦᱟᱹᱵᱤᱡ ᱛᱮ ᱡᱟᱦᱟᱸ ᱞᱮᱠᱟ ᱫᱷᱚᱨᱚᱢ ᱠᱳᱰ ᱥᱟᱶᱛᱮ ᱟᱨᱦᱚᱸ ᱟᱹᱰᱤ ᱜᱟᱱ ᱦᱟᱥᱟ ᱥᱟᱶᱛᱮ ᱵᱩᱨᱩ ᱴᱚᱴᱷᱟ ᱥᱟᱶᱛᱮ ᱱᱚᱝᱠᱟᱱ ᱟᱹᱰᱤ ᱜᱟᱱ ᱮᱴᱠᱮᱴᱚᱬᱮ ᱢᱮᱱᱟᱜ ᱠᱟᱫᱟ, ᱡᱟᱦᱟᱸ ᱥᱚᱞᱦᱮ ᱨᱮᱭᱟᱜ, ᱥᱚᱞᱦᱮ ᱦᱚᱪᱚ ᱨᱮᱭᱟᱜ ᱡᱟᱦᱟᱸ ᱟᱸᱥ ᱠᱚ ᱫᱚᱦᱚ ᱠᱟᱫᱟ, ᱱᱚᱣᱟ ᱫᱟᱨᱟᱭ ᱠᱟᱱ ᱫᱤᱱ ᱨᱮ ᱯᱩᱨᱟᱹᱜᱼᱟ ᱥᱮ ᱵᱟᱝ ᱯᱩᱨᱟᱹᱜᱼᱟ, ᱚᱱᱟ ᱧᱮᱞ ᱨᱮᱭᱟᱜ ᱠᱟᱛᱷᱟ ᱠᱟᱱᱟ᱾ ᱛᱮᱦᱮᱧᱟᱜ ᱫᱚᱨᱵᱟᱨ ᱨᱮ ᱵᱟᱱᱟᱨ ᱯᱮᱲᱟ ᱜᱮ ᱴᱨᱟᱭᱤᱵᱽ ᱴᱤᱵᱷᱤ ᱯᱟᱦᱴᱟ ᱠᱷᱚᱱᱟᱜ ᱟᱹᱰᱤ ᱜᱟᱱ ᱫᱟᱢᱟᱱ ᱠᱟᱛᱷᱟ ᱠᱚ ᱞᱟᱹᱭ ᱞᱟᱹᱜᱤᱫ ᱛᱮ ᱟᱹᱰᱤ ᱟᱹᱰᱤ ᱥᱟᱨᱦᱟᱣ᱾ ᱡᱚᱦᱟᱨ᱾ ᱟᱹᱰᱤ ᱟᱹᱰᱤ ᱡᱚᱦᱟᱨ᱾ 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 ᱧᱮᱞ ᱠᱮᱜᱼᱟ ᱵᱚᱱ, ᱡᱟᱦᱟᱸ ᱞᱮᱠᱟ ᱠᱨᱤᱥᱱᱟ ᱦᱟᱸᱥᱫᱟ ᱜᱚᱢᱠᱮ ᱢᱮᱱ ᱠᱮᱜᱼᱟᱭ, ᱱᱚᱣᱟ ᱫᱚ ᱛᱟᱺᱜᱤ ᱨᱮᱜᱮ ᱢᱮᱱᱟᱜ ᱟᱠᱟᱫ ᱞᱮᱭᱟ᱾ ᱪᱮᱫᱟᱜ ᱥᱮ ᱡᱟᱦᱟᱸ ᱞᱮᱠᱟᱱᱟᱜ ᱢᱮᱱ ᱜᱟᱱᱚᱜᱼᱟ, ᱡᱟᱦᱟᱸ ᱛᱤᱱᱟᱹᱜ ᱴᱚᱴᱷᱟ ᱨᱮ ᱧᱮᱞ ᱜᱟᱱᱚᱜᱼᱟ ᱡᱮ ᱟᱹᱫᱤᱵᱟᱹᱥᱤ ᱠᱚᱣᱟᱜ ᱦᱟᱥᱟ ᱵᱟᱝ ᱟᱹᱫᱤᱵᱟᱹᱥᱤ ᱠᱚ ᱥᱟᱶᱛᱮ ᱮᱴᱠᱮᱴᱚᱬᱮ, ᱱᱚᱝᱠᱟᱱᱟᱜ ᱪᱤᱛᱟᱹᱨ ᱵᱟᱨ ᱵᱟᱨ ᱦᱤᱡᱩᱜ ᱠᱟᱱᱟ᱾ ᱛᱚ ᱱᱚᱣᱟ ᱠᱚ ᱡᱟᱦᱟᱸ ᱛᱤᱱᱟᱹᱜ ᱮᱴᱠᱮᱴᱚᱬᱮ ᱧᱮᱞ ᱧᱟᱢᱚᱜ ᱠᱟᱱᱟ, ᱚᱱᱟ ᱮᱴᱠᱮᱴᱚᱬᱮ ᱠᱷᱚᱱ ᱪᱮᱫ ᱫᱟᱨᱟᱭ ᱠᱟᱱ ᱫᱤᱱ ᱨᱮ ᱡᱟᱦᱟᱸ ᱨᱟᱥᱴᱨᱚᱯᱚᱛᱤ ᱛᱮᱭᱟᱨᱚᱜᱼᱟ ᱫᱨᱚᱯᱚᱫᱤ ᱢᱮᱰᱟᱢ, ᱡᱟᱦᱟᱸ ᱞᱮᱠᱟ ᱚᱱᱟ ᱠᱚ ᱮᱴᱠᱮᱴᱚᱬᱮ ᱠᱷᱚᱱ ᱩᱱᱠᱩ ᱠᱚ ᱚᱣᱟᱨ ᱨᱟᱠᱟᱵ ᱠᱚᱣᱟ, ᱥᱮ ᱵᱟᱠᱚ ᱚᱣᱟᱨ ᱨᱟᱠᱟᱵ ᱠᱚᱣᱟ? ᱱᱚᱝᱠᱟᱱᱟᱜ ᱠᱩᱠᱞᱤ ᱟᱹᱰᱤᱜᱟᱱ ᱨᱟᱠᱟᱵᱚᱜ ᱠᱟᱱᱟ᱾ ᱚᱱᱟ ᱞᱟᱹᱜᱤᱫ ᱛᱮ ᱢᱮᱱ ᱜᱟᱱᱚᱜᱼᱟ, ᱟᱹᱰᱤᱜᱟᱱ ᱟᱹᱫᱤᱵᱟᱹᱥᱤ ᱠᱚᱣᱟᱜ ᱡᱟᱦᱟᱸ ᱨᱟᱹᱥᱠᱟᱹ ᱛᱤᱦᱤᱧ ᱢᱮᱱᱟᱜ ᱟᱠᱟᱫᱟ ᱜᱚᱴᱟ ᱫᱤᱥᱚᱢ ᱨᱮᱱ, ᱢᱤᱫᱴᱟᱝ ᱱᱟᱜᱟᱢ ᱚᱞ ᱞᱟᱹᱜᱤᱫ ᱛᱮ ᱫᱨᱚᱯᱚᱫᱤ ᱢᱮᱰᱟᱢ ᱢᱟᱲᱟᱝ ᱥᱮᱫ ᱞᱟᱦᱟ ᱟᱠᱟᱱᱟᱭ᱾ ᱟᱨ ᱛᱤᱦᱤᱧ ᱚᱱᱟ ᱱᱟᱜᱟᱢ ᱚᱞ ᱞᱮᱠᱷᱟᱱ ᱪᱮᱫ ᱟᱹᱫᱤᱵᱟᱹᱥᱤ ᱠᱚᱣᱟᱜ ᱩᱛᱱᱟᱹᱣ ᱢᱮᱱᱟᱜ ᱟᱠᱟᱫᱟ, ᱱᱚᱣᱟ ᱠᱚ ᱥᱟᱱᱟᱢ ᱥᱟᱢᱤᱞ ᱥᱮ ᱛᱮᱵᱚᱱ ᱛᱟᱭᱚᱢ ᱛᱮᱵᱚᱱ ᱵᱟᱲᱟᱭᱟ᱾ ᱟᱨ ᱱᱤᱛᱚᱜ ᱫᱚᱨᱵᱟᱨ ᱱᱚᱰᱮ ᱜᱤᱧ ᱛᱷᱩᱠᱩᱢᱮᱫ ᱠᱟᱱᱟ᱾ ᱟᱨ ᱴᱨᱟᱭᱤᱵᱽ ᱴᱤᱵᱷᱤ ᱨᱮ ᱮᱴᱟᱜ ᱠᱟᱹᱢᱤ ᱦᱚᱨᱟ ᱧᱮᱞ ᱞᱟᱹᱜᱤᱫ ᱡᱚᱯᱲᱟᱣ ᱛᱟᱦᱮᱱ ᱯᱮ ᱴᱨᱟᱭᱤᱵᱽ ᱴᱤᱵᱷᱤ ᱨᱮ᱾ ᱢᱟ ᱠᱷᱟᱱ ᱥᱟᱱᱟᱢ ᱠᱚᱜᱮ ᱡᱚᱦᱟᱨ᱾